ᱡᱚᱦᱟᱨ ᱥᱟᱱᱟᱢ ᱠᱚᱜᱮ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱠᱟᱫᱤᱧᱟ ᱤᱧ ᱞᱚᱫᱚᱢ᱾ ᱮᱱᱛᱮᱠᱷᱟᱱ 100 ᱥᱮᱨᱢᱟ ᱯᱩᱨᱟᱹᱣ ᱟᱠᱟᱱᱟ ᱱᱟᱨᱟᱭᱚᱱ ᱥᱚᱨᱮᱱ ᱛᱚᱲᱮ ᱥᱩᱛᱟᱹᱢ, ᱢᱤᱫᱴᱟᱝ ᱚᱱᱚᱞᱤᱭᱟᱹ ᱥᱟᱱᱛᱟᱲᱤ ᱥᱟᱶᱦᱮᱫ ᱨᱮ, ᱡᱟᱦᱟᱸᱭ ᱫᱚ ᱥᱟᱱᱛᱟᱲᱤ ᱥᱟᱶᱦᱮᱫ ᱦᱟᱨᱟ ᱵᱩᱨᱩᱭ ᱨᱮ ᱟᱭᱢᱟ ᱮᱱᱮᱢ ᱢᱮᱱᱟᱜ ᱟᱠᱟᱫ ᱛᱟᱭᱟ, ᱚᱥᱟᱢᱵᱷᱮᱲ ᱮᱱᱮᱢ᱾ ᱟᱨ ᱚᱱᱟ ᱮᱱᱮᱢ ᱪᱮᱛᱟᱱ ᱨᱮ ᱴᱮᱦᱟᱴ ᱠᱟᱛᱮᱫ ᱜᱮ ᱛᱤᱦᱤᱧ ᱥᱟᱱᱛᱟᱲᱤ ᱥᱟᱶᱦᱮᱫ ᱟᱨᱦᱚᱸ ᱞᱟᱯᱷᱟᱝ ᱥᱮᱫ ᱨᱮ ᱞᱟᱦᱟ ᱪᱟᱞᱟᱣ ᱟᱠᱟᱱᱟ᱾ ᱛᱤᱦᱤᱧ ᱱᱚᱣᱟ 100 ᱥᱮᱨᱢᱟ ᱩᱱᱤᱭᱟᱜ ᱡᱟᱱᱟᱢ ᱢᱟᱦᱟ ᱯᱩᱨᱟᱹᱣ ᱨᱮ ᱟᱭᱢᱟ ᱴᱷᱟᱶ ᱨᱮ ᱟᱭᱢᱟ ᱞᱮᱠᱟᱱᱟᱜ ᱠᱟᱹᱢᱤ ᱦᱚᱨᱟ ᱥᱟᱵ ᱟᱠᱟᱱᱟ᱾ ᱢᱮᱱᱫᱚ 1922, ᱵᱤᱛᱚᱨᱠᱤᱛᱚ 23 ᱢᱤᱫᱴᱟᱝ ᱢᱮᱱᱚᱜᱚᱜᱼᱟ, ᱡᱟᱦᱟᱸ 28 ᱚᱠᱴᱳᱵᱚᱨ ᱦᱤᱞᱳᱜ ᱡᱟᱱᱟᱢ ᱦᱩᱭ ᱞᱮᱱ ᱛᱟᱭᱟ᱾ ᱟᱨ ᱛᱤᱦᱤᱧ ᱦᱟᱹᱵᱤᱡ ᱛᱮ 100 ᱥᱮᱨᱢᱟ ᱯᱩᱨᱟᱹᱣ ᱮᱱᱟ, ᱡᱟᱦᱟᱸ ᱫᱚ, ᱟᱨ ᱱᱚᱣᱟ 100 ᱥᱮᱨᱢᱟ, 28 ᱚᱠᱴᱳᱵᱚᱨ, ᱢᱮᱱᱫᱚ ᱯᱟᱨᱚᱢᱮᱱ 28 ᱚᱠᱴᱳᱵᱚᱨ ᱨᱮ 100 ᱥᱮᱨᱢᱟ ᱯᱩᱨᱟᱹᱣ ᱮᱱᱟ᱾ ᱚᱱᱟ ᱞᱮᱥᱟᱲᱦᱮᱫ ᱛᱮ ᱟᱭᱢᱟ ᱴᱷᱟᱶ ᱨᱮ ᱟᱭᱢᱟ ᱞᱮᱠᱟᱱᱟᱜ ᱠᱟᱹᱢᱤ ᱦᱚᱨᱟ ᱠᱚ ᱥᱟᱵ ᱟᱠᱟᱱᱟ᱾ ᱴᱷᱤᱠ ᱱᱚᱝᱠᱟ ᱜᱮ ᱟᱨ ᱢᱤᱫᱴᱟᱝ ᱠᱟᱹᱢᱤ ᱦᱚᱨᱟ ᱥᱟᱵ ᱞᱮᱱ ᱛᱟᱦᱮᱸᱫ, ᱢᱮᱱᱫᱚ ᱱᱟᱨᱟᱭᱚᱱ ᱥᱚᱨᱮᱱ ᱛᱚᱲᱮ ᱥᱩᱛᱟᱹᱢ ᱵᱟᱵᱚᱫ ᱛᱮ ᱜᱟᱞᱚᱪ ᱟᱠᱷᱲᱟ ᱦᱚᱸ ᱛᱟᱦᱮᱸ ᱠᱟᱱᱟ᱾ ᱥᱟᱱᱛᱟᱞᱤ ᱨᱟᱭᱴᱟᱨᱥ ᱮᱥᱳᱥᱤᱭᱮᱥᱚᱱ ᱯᱟᱦᱴᱟ ᱥᱮᱫ ᱠᱷᱚᱱ ᱠᱚ ᱥᱟᱹᱛ ᱥᱟᱯᱲᱟᱣ ᱟᱠᱟᱫ ᱛᱟᱦᱮᱸᱫ᱾ ᱥᱟᱶ ᱨᱮᱠᱚ ᱛᱟᱦᱮᱸ ᱠᱟᱱᱟ ᱜᱚᱲᱚ ᱥᱚᱯᱚᱦᱚᱫ ᱨᱮ ᱠᱷᱮᱨᱣᱟᱞ ᱢᱟᱨᱥᱟᱞ ᱜᱟᱶᱛᱟ ᱡᱷᱤᱞᱤᱢᱤᱞᱤ᱾ ᱚᱱᱟ ᱵᱟᱵᱚᱫ ᱛᱮᱜᱮ ᱧᱮᱞ ᱞᱮᱜᱮ ᱵᱚᱱ ᱢᱤᱫᱴᱟᱝ ᱦᱩᱰᱤᱧ ᱢᱟᱪᱷᱟ ᱨᱮᱛᱮᱫ, ᱚᱱᱟ ᱛᱟᱭᱚᱢ ᱵᱚᱱ ᱜᱟᱞᱢᱟᱨᱟᱣᱟ᱾ ᱱᱚᱣᱟ ᱵᱷᱟᱨᱚᱛ ᱫᱤᱥᱚᱢ ᱨᱮ ᱡᱟᱦᱟᱸ ᱞᱮᱠᱟ ᱥᱟᱱᱛᱟᱲ ᱥᱟᱶᱛᱟ ᱨᱤᱱ ᱵᱤᱨ ᱵᱟᱱᱴᱟ ᱠᱚᱣᱟᱜ ᱮᱱᱮᱢ ᱢᱮᱱᱟᱜ ᱟᱠᱟᱫᱼᱟ, ᱚᱱᱠᱟ ᱞᱮᱠᱟ ᱜᱮ ᱥᱟᱶᱛᱟ ᱟᱹᱱ ᱟᱹᱨᱤ ᱠᱮᱴᱮᱡ ᱞᱟᱹᱜᱤᱫ ᱦᱚᱸ ᱚᱱᱚᱞᱤᱭᱟᱹ ᱚᱱᱚᱲᱦᱤᱭᱟᱹ ᱠᱚᱣᱟᱜ ᱟᱭᱢᱟ ᱜᱮ ᱮᱱᱮᱢ ᱢᱮᱱᱟᱜ ᱟᱠᱟᱫᱼᱟ᱾ ᱪᱮᱫᱟᱜ ᱥᱮ ᱱᱚᱣᱟ ᱚᱠᱛᱚ ᱨᱮ ᱚᱱᱚᱞᱤᱭᱟᱹ ᱚᱱᱚᱲᱦᱤᱭᱟᱹ ᱠᱚ ᱵᱟᱝ ᱠᱚ ᱛᱟᱦᱮᱸ ᱞᱮᱱᱠᱷᱟᱱ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱠᱷᱚᱱ ᱮᱛᱚᱦᱚᱵ ᱠᱟᱛᱮᱫ ᱯᱟᱨᱟᱵᱽ ᱯᱩᱱᱟᱹᱭ ᱨᱮᱱᱟᱜ ᱜᱟᱹᱦᱤᱨ ᱵᱩᱴᱟᱹ ᱠᱟᱛᱷᱟ ᱵᱟᱝ ᱠᱚ ᱚᱞ ᱛᱚᱞ ᱫᱚᱦᱚ ᱫᱟᱲᱮᱭᱟᱜ ᱠᱮᱭᱟ᱾ ᱡᱟᱦᱟᱸ ᱠᱷᱟᱹᱛᱤᱨ ᱱᱚᱣᱟ ᱵᱷᱟᱨᱚᱛ ᱫᱤᱥᱚᱢ ᱨᱮ ᱩᱱᱠᱩ ᱚᱱᱚᱞᱤᱭᱟᱹ ᱚᱱᱚᱲᱦᱤᱭᱟᱹ ᱠᱚᱣᱟᱜ ᱡᱟᱱᱟᱢ ᱢᱟᱦᱟ ᱥᱮ ᱵᱚᱸᱜᱟ ᱛᱟᱞᱟ ᱟᱠᱟᱱ ᱢᱟᱦᱟ ᱢᱟᱹᱦᱤᱛ ᱠᱚᱦᱚᱸ ᱟᱹᱰᱤ ᱨᱟᱹᱥᱠᱟᱹ ᱥᱟᱛᱞᱟᱜ ᱵᱚᱱ ᱢᱟᱱᱟᱣ ᱵᱟᱛᱟᱣ ᱜᱮᱭᱟ᱾ ᱟᱨ ᱚᱱᱠᱟ ᱞᱮᱠᱟ ᱜᱮ ᱛᱮᱦᱮᱧ ᱢᱤᱫ ᱚᱱᱚᱞᱤᱭᱟᱹ ᱦᱟᱜ ᱡᱟᱱᱟᱢ ᱢᱟᱦᱟ ᱛᱟᱦᱮᱸ ᱠᱟᱱᱟ, ᱡᱟᱦᱟᱸᱭ ᱫᱚ ᱵᱟᱝ ᱩᱱᱤ ᱫᱚ ᱱᱟᱨᱟᱭᱚᱱ ᱥᱚᱨᱮᱱ, ᱡᱟᱦᱟᱸᱭ ᱫᱚ ᱛᱚᱲᱮ ᱥᱩᱛᱟᱹᱢ ᱢᱮᱱᱛᱮ ᱵᱚᱱ ᱵᱟᱰᱟᱭᱮᱭᱟ ᱥᱮᱵᱚᱱ ᱩᱨᱩᱢᱮᱭᱟ᱾ ᱩᱱᱤᱭᱟᱜ ᱡᱟᱱᱟᱢ ᱢᱟᱦᱟ ᱜᱮ 100 ᱥᱮᱨᱢᱟ ᱯᱩᱨᱟᱹ ᱛᱮᱦᱮᱧ ᱥᱟᱱᱛᱟᱲᱤ ᱨᱟᱭᱴᱟᱨᱥ ᱮᱥᱳᱥᱤᱭᱮᱥᱚᱱ ᱟᱜ ᱠᱩᱨᱩᱢᱩᱴᱩ ᱟᱨ ᱡᱷᱤᱞᱤᱢᱤᱞᱤ ᱟᱧᱪᱚᱞᱤᱠ ᱠᱷᱮᱨᱣᱟᱞ ᱢᱟᱨᱥᱟᱞ ᱜᱟᱶᱛᱟ ᱦᱟᱜ ᱜᱚᱲᱚ ᱥᱚᱦᱚᱫ ᱛᱮ ᱡᱷᱤᱞᱤᱢᱤᱞᱤ ᱦᱟᱭ ᱥᱠᱩᱞ ᱨᱮ ᱩᱱᱤᱭᱟᱜ ᱡᱟᱱᱟᱢ ᱢᱟᱦᱟ ᱠᱚ ᱢᱟᱱᱟᱣ ᱠᱮᱫᱼᱟ᱾ ᱛᱮᱦᱮᱧ ᱟᱞᱮ ᱱᱚᱰᱮ ᱟᱵᱚ ᱥᱟᱱᱛᱟᱲᱤ ᱥᱟᱶᱦᱮᱫ ᱨᱮ ᱧᱩᱢ ᱦᱟᱞᱟᱝ ᱚᱱᱚᱲᱦᱤᱭᱟᱹ, ᱚᱱᱚᱞᱤᱭᱟᱹ, ᱥᱟᱶᱦᱮᱫᱤᱭᱟᱹ ᱱᱟᱨᱟᱭᱚᱱ ᱥᱚᱨᱮᱱ ᱛᱚᱲᱮ ᱵᱟᱠᱷᱨᱟᱛᱮ ᱛᱮᱦᱮᱧ ᱱᱚᱰᱮ ᱟᱡᱟᱜ ᱡᱮ ᱠᱟᱹᱢᱤ ᱦᱚᱨᱟ ᱥᱮ ᱫᱤᱥ ᱦᱩᱫᱤᱥ ᱪᱮᱫ ᱞᱮᱠᱟ ᱟᱵᱚ ᱥᱟᱶᱛᱟ ᱛᱟᱞᱟᱨᱮ ᱥᱮ ᱪᱮᱫ ᱞᱮᱠᱟ ᱠᱟᱛᱮ ᱩᱛᱱᱟᱹᱣ ᱠᱟᱱᱟ, ᱪᱮᱫ ᱞᱮᱠᱟ ᱟᱵᱚ ᱠᱚ ᱛᱟᱞᱟᱨᱮ ᱪᱮᱫ ᱞᱮᱠᱟ ᱠᱟᱛᱮ ᱥᱚᱫᱚᱨ ᱟᱠᱟᱱᱟ, ᱚᱱᱟ ᱠᱚ ᱵᱟᱵᱚᱫ ᱛᱮ ᱱᱟᱨᱟᱭᱚᱱ ᱥᱚᱨᱮᱱ ᱛᱚᱲᱮ ᱥᱩᱛᱟᱹᱢ ᱫᱚ ᱚᱠᱚᱭ ᱠᱟᱱᱟᱭ, ᱱᱚᱣᱟ ᱠᱚ ᱵᱟᱠᱷᱨᱟᱛᱮ ᱵᱟᱰᱟᱭ ᱥᱮ ᱥᱟᱸᱫᱮᱥ ᱟᱨ ᱦᱩᱰᱤᱧ ᱢᱟᱹᱭ ᱵᱟᱹᱵᱩ ᱛᱟᱠᱚ ᱴᱷᱮᱱ ᱱᱚᱣᱟ ᱟᱵᱚᱨᱮᱱ ᱥᱟᱱᱟᱢ ᱠᱚᱴᱷᱮᱱ ᱱᱚᱣᱟ ᱥᱟᱶᱦᱮᱫ ᱤᱡᱮ ᱞᱟᱜᱟᱱ ᱛᱮ ᱛᱮᱦᱮᱧ ᱟᱞᱮ ᱱᱚᱣᱟ ᱡᱷᱤᱞᱤᱢᱤᱞᱤ ᱦᱟᱭ ᱥᱠᱩᱞ ᱨᱮ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱟᱱᱟᱢ ᱢᱟᱦᱟ ᱫᱤᱥᱟᱹ ᱠᱟᱛᱮ ᱱᱚᱰᱮ ᱞᱮ ᱥᱮᱴᱮᱨ ᱟᱠᱟᱱᱟ᱾ ᱡᱟᱦᱟᱸ ᱨᱮ ᱟᱭᱢᱟ ᱚᱱᱚᱞᱤᱭᱟᱹ ᱜᱮ ᱢᱮᱱᱫᱚ ᱜᱚᱱᱮᱥ ᱴᱷᱟᱹᱠᱩᱨ ᱦᱟᱸᱥᱫᱟᱜ, ᱥᱟᱨᱚᱫᱟ ᱯᱨᱚᱥᱟᱫᱽ ᱠᱤᱥᱠᱩ, ᱜᱚᱢᱚᱥᱛᱟ ᱯᱨᱚᱥᱟᱫᱽ ᱥᱚᱨᱮᱱ, ᱢᱚᱦᱟᱫᱮᱵ ᱦᱟᱸᱥᱫᱟᱜ ᱞᱮᱠᱟᱱ ᱟᱭᱢᱟ ᱥᱚᱢᱟᱡᱽ ᱥᱩᱥᱟᱹᱨᱤᱭᱟᱹ ᱜᱮ ᱥᱮ ᱯᱟᱴᱷᱚᱠ ᱯᱟᱴᱷᱚᱠᱤᱭᱟᱹ ᱜᱮ ᱚᱱᱟ ᱢᱟᱱᱟᱣ ᱵᱟᱛᱟᱣ ᱴᱷᱟᱶ ᱨᱮᱠᱚ ᱥᱚᱦᱚᱨ ᱥᱮᱴᱮᱨ ᱛᱟᱦᱮᱸ ᱠᱟᱱᱟ᱾ ᱵᱟᱰᱟᱭ ᱧᱟᱢ ᱟᱠᱟᱱᱟ ᱵᱟᱝᱢᱟ ᱱᱮᱣᱛᱟ ᱯᱮᱲᱟ ᱠᱚ ᱚᱱᱟ ᱴᱷᱟᱶ ᱨᱮ ᱯᱟᱴᱷᱚᱠ ᱯᱟᱴᱷᱚᱠᱤᱭᱟᱹ ᱥᱮ ᱛᱷᱟᱹᱱᱤᱠ ᱦᱚᱲ ᱠᱚ ᱨᱩ ᱨᱟᱦᱟ ᱛᱟᱞᱟ ᱛᱮᱠᱚ ᱟᱛᱟᱝ ᱫᱟᱨᱟᱢ ᱠᱮᱫ ᱠᱚᱣᱟ᱾ ᱟᱨ ᱛᱮᱦᱮᱧ ᱫᱚ ᱱᱟᱨᱟᱭᱚᱱ ᱧᱩᱛᱩᱢᱟᱱ ᱚᱱᱚᱞᱤᱭᱟᱹ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱟᱱᱟᱢ 100 ᱥᱮᱨᱢᱟ ᱟᱨ ᱱᱚᱰᱮ ᱯᱟᱞᱟᱣ ᱦᱩᱭᱩᱜ ᱠᱟᱱᱟ᱾ ᱟᱨ ᱱᱚᱰᱮ ᱫᱚ ᱟᱞᱮ ᱱᱤᱭᱟᱹ ᱵᱟᱨ ᱫᱚ ᱜᱚᱲᱚ ᱞᱮ ᱧᱟᱢ ᱟᱠᱟᱫ ᱠᱚᱣᱟ ᱥᱟᱱᱛᱟᱲ ᱨᱟᱭᱴᱟᱨᱥ ᱮᱥᱳᱥᱤᱭᱮᱥᱚᱱ ᱱᱤᱭᱩ ᱫᱤᱞᱞᱤ᱾ ᱟᱨ ᱱᱤᱭᱟᱹ ᱢᱟᱲᱟᱝ ᱫᱚ ᱢᱟᱨᱥᱟᱞ ᱜᱟᱶᱛᱟ ᱫᱚ ᱟᱡ ᱞᱮᱠᱟᱛᱮ ᱟᱯᱱᱟᱨᱟᱜ ᱵᱩᱡᱽ ᱛᱮ ᱟᱵᱚᱨᱮᱱ ᱡᱟᱦᱟᱸ ᱛᱤᱱᱟᱹᱜ ᱧᱩᱛᱩᱢᱟᱱ ᱚᱱᱚᱞᱤᱭᱟᱹ ᱠᱚ ᱢᱮᱱᱟᱜ ᱠᱚᱣᱟ, ᱵᱚᱸᱜᱟ ᱛᱟᱞᱟ ᱟᱠᱟᱱ, ᱩᱱᱠᱩ ᱩᱭᱦᱟᱹᱨ ᱛᱮ ᱟᱠᱚᱣᱟᱜ ᱡᱟᱱᱟᱢ ᱢᱟᱦᱟ ᱥᱮ ᱜᱩᱨ ᱢᱟᱦᱟ ᱫᱚ ᱢᱟᱨᱥᱟᱞ ᱜᱟᱶᱛᱟ ᱟᱡ ᱞᱮᱠᱟᱛᱮ ᱤᱫᱤᱭᱟ ᱥᱮ ᱫᱤᱥᱟᱹ ᱨᱩᱣᱟᱹᱲ ᱠᱚᱣᱟ᱾ ᱚᱱᱟ ᱦᱤᱥᱟᱹᱵ ᱛᱮᱜᱮ ᱱᱩᱭ ᱦᱚᱸ ᱱᱚᱣᱟ ᱟᱠᱷᱲᱟ ᱫᱚᱞᱮ ᱥᱟᱵ ᱥᱩᱨ ᱟᱠᱟᱫᱟ᱾ ᱦᱮᱸ, ᱱᱚᱰᱮ ᱫᱚ ᱛᱮᱦᱮᱧᱟᱜ ᱱᱚᱣᱟ ᱟᱠᱷᱲᱟ ᱨᱮ ᱢᱟᱨᱟᱝ ᱯᱮᱲᱟ ᱢᱮᱱᱟᱭᱟ ᱧᱩᱛᱩᱢᱟᱱ ᱚᱱᱚᱞᱤᱭᱟᱹ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ, ᱢᱟᱹᱱᱟᱱ ᱯᱮᱲᱟ ᱞᱮᱠᱟᱛᱮ ᱢᱮᱱᱟᱜ ᱟᱠᱟᱫᱮᱭᱟ ᱢᱚᱦᱟᱫᱮᱵ ᱵᱟᱹᱵᱩ, ᱢᱚᱦᱟᱫᱮᱵ ᱦᱟᱸᱥᱫᱟ, ᱚᱨᱩᱱ ᱥᱚᱨᱮᱱ, ᱥᱟᱶᱛᱮ ᱟᱞᱮ ᱱᱚᱣᱟ ᱯᱤᱲ ᱨᱮᱱ ᱯᱟᱨᱜᱟᱱᱟ, ᱢᱟᱹᱡᱷᱤ ᱵᱟᱵᱟ, ᱥᱟᱵᱟᱵᱛᱤ ᱠᱚᱦᱚᱸ ᱧᱮᱞ ᱜᱚᱲᱚ ᱥᱮ ᱫᱩᱲᱩᱵ ᱜᱚᱲᱚ ᱞᱮᱠᱟ ᱫᱚ ᱥᱮᱴᱮᱨ ᱢᱮᱱᱟᱜ ᱠᱚᱣᱟ᱾ ᱱᱚᱰᱮ ᱫᱚ ᱯᱳᱭᱞᱳ ᱨᱮ ᱯᱮᱲᱟ ᱠᱚ ᱫᱟᱨᱟᱢ, ᱚᱱᱟ ᱛᱟᱭᱚᱢ ᱩᱱᱠᱩᱣᱟᱜ ᱢᱟᱱᱚᱛᱟᱱ ᱚᱱᱚᱞᱤᱭᱟᱹ ᱛᱚᱲᱮ ᱥᱩᱛᱟᱹᱢᱟᱜ ᱟᱭᱟᱜ ᱡᱤᱭᱚᱱ ᱞᱟᱹᱭ ᱩᱪᱷᱟᱹᱱ ᱠᱚ ᱟᱸᱡᱚᱢ ᱠᱮᱫᱟ, ᱵᱟᱲᱟᱭ ᱦᱚᱪᱚ ᱦᱩᱭᱱᱟ᱾ ᱚᱱᱟ ᱛᱟᱭᱚᱢ ᱱᱤᱛᱚᱜ ᱚᱱᱚᱞᱤᱭᱟᱹᱣᱟᱜ ᱚᱱᱚᱬᱦᱮ ᱥᱮᱨᱮᱧ ᱱᱚᱰᱮ ᱠᱚ ᱥᱮᱨᱮᱧ ᱥᱚᱫᱚᱨ ᱮᱫᱟ᱾ ᱟᱨ ᱱᱟᱨᱟᱭᱚᱱ ᱥᱚᱨᱮᱱᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱛᱟᱞᱟᱛᱮ ᱟᱠᱚᱣᱟᱜ ᱥᱟᱶᱛᱟ ᱟᱹᱨᱤ ᱨᱮᱱᱟᱜ ᱠᱟᱹᱢᱤ ᱦᱚᱨᱟ ᱫᱚ ᱞᱟᱦᱟᱱᱛᱤ ᱰᱟᱦᱟᱨ ᱥᱮᱱ ᱠᱚ ᱞᱟᱦᱟ ᱤᱫᱤ ᱠᱮᱜᱼᱟ᱾ ᱵᱟᱰᱟᱭ ᱧᱟᱢ ᱟᱠᱟᱱᱟ ᱵᱟᱝᱢᱟ ᱚᱱᱟ ᱠᱟᱹᱢᱤ ᱦᱚᱨᱟ ᱫᱚ ᱛᱤᱠᱤᱱ ᱵᱮᱲᱟ 2 ᱴᱟᱲᱟᱝ ᱥᱮᱱ ᱠᱚ ᱛᱚᱨᱟᱣ ᱟᱠᱟᱜᱼᱟ᱾ ᱢᱤᱫ ᱢᱟᱨᱟᱝ ᱚᱱᱚᱬᱦᱮ ᱯᱩᱛᱷᱤ ᱥᱤᱨᱡᱚᱱ ᱨᱮᱭᱟᱜ ᱠᱟᱛᱷᱟ ᱜᱟᱜ ᱜᱟᱵᱟᱱ ᱟᱠᱟᱱᱟ, ᱚᱱᱟ ᱫᱚ 1977᱾ ᱟᱨ ᱠᱤᱨᱛᱚᱱ ᱠᱟᱞᱤ ᱧᱩᱛᱩᱢ ᱛᱮ ᱚᱱᱚᱬᱦᱮ, ᱚᱱᱟ ᱨᱮᱫᱚ 1973 ᱨᱮᱫᱚ ᱯᱟᱹᱦᱤᱞ ᱦᱟᱹᱴᱤᱧ ᱟᱨ 2003 ᱨᱮ ᱫᱚᱥᱟᱨ ᱦᱟᱹᱴᱤᱧ ᱠᱤᱨᱛᱚᱱ ᱠᱟᱞᱤ, ᱡᱟᱦᱟᱸ ᱨᱮᱫᱚ 111, 111 ᱜᱚᱴᱮᱱ ᱚᱱᱚᱬᱦᱮ ᱢᱮᱱᱟᱜᱼᱟ᱾ ᱚᱱᱟ ᱠᱚᱫᱚ ᱪᱷᱟᱯᱟ ᱥᱚᱫᱚᱨ, ᱟᱨ ᱵᱟᱝ ᱥᱚᱫᱚᱨᱟᱜ ᱠᱚᱫᱚ ᱦᱚᱲ ᱥᱚᱢᱵᱟᱫ ᱨᱮ ᱪᱷᱟᱯᱟ ᱞᱮᱱ ᱛᱟᱦᱮᱱᱟ᱾ ᱩᱱᱤᱭᱟᱜ ᱡᱟᱦᱟᱸ ᱫᱚ ᱜᱟᱢᱟᱢ ᱥᱮ ᱩᱯᱚᱱᱱᱟᱥ ᱢᱟᱴᱷᱟ ᱥᱩᱲᱟᱹ ᱠᱤᱢᱤᱱᱤᱧ, ᱟᱨ ᱚᱱᱚᱞ ᱠᱚᱫᱚ ᱟᱹᱰᱤᱜᱮ ᱥᱟᱸᱜᱮ, ᱦᱟᱯᱲᱟᱢ ᱯᱟᱸᱡᱟ ᱧᱩᱛᱩᱢᱟᱱ ᱛᱟᱦᱮᱱᱟ, ᱟᱨ ᱦᱮᱱᱟᱜᱼᱟ ᱠᱟᱹᱦᱱᱤ ᱛᱚ ᱪᱩᱨᱩᱡ ᱪᱟᱣᱞᱮ, ᱟᱨ ᱟᱭᱢᱟ ᱞᱮᱠᱟᱱ ᱱᱚᱝᱠᱟ ᱢᱮᱱᱟᱜ ᱠᱟᱫᱟ᱾ ᱚᱱᱚᱬᱦᱮ ᱦᱚᱸ ᱟᱹᱰᱤ ᱩᱛᱟᱹᱨᱮ ᱧᱩᱛᱩᱢ ᱠᱟᱫᱟ, ᱩᱱᱟᱹᱜ ᱜᱟᱱ ᱯᱩᱛᱷᱤ ᱦᱩᱭ ᱫᱟᱲᱮ ᱠᱚᱜᱼᱟ, ᱦᱩᱭᱩᱜᱼᱟ ᱩᱱᱟᱹᱜ ᱚᱞᱵᱮᱞ, ᱢᱮᱱᱠᱷᱟᱱ ᱟᱡ ᱵᱟᱭ ᱪᱷᱟᱯᱟ ᱥᱚᱫᱚᱨ ᱫᱟᱲᱮᱭᱟᱫᱟ᱾ ᱟᱨ ᱛᱮᱦᱮᱧ ᱦᱚᱸ ᱚᱱᱟ ᱠᱚᱫᱚ ᱚᱠᱚᱭ ᱦᱚᱸ ᱵᱟᱠᱚ ᱪᱷᱟᱯᱟ ᱥᱚᱫᱚᱨ ᱟᱠᱟᱫ ᱛᱟᱵᱚᱱᱟ᱾ ᱢᱤᱫ ᱵᱟᱨ ᱫᱚ ᱯᱚᱛᱨᱤᱠᱟ ᱠᱚᱨᱮ ᱩᱪᱷᱟᱹᱱ ᱞᱮᱱ ᱦᱚᱛᱮᱡ ᱛᱮ ᱧᱟᱢᱚᱜ ᱠᱟᱱᱟ᱾ ᱱᱩᱱᱟᱹᱜ ᱜᱮᱛᱟᱭ ᱩᱱᱤᱭᱟᱜ ᱚᱞ ᱵᱮᱞ᱾ ᱪᱮᱫᱟᱜ ᱵᱟᱝᱢᱟ ᱱᱤᱛ ᱚᱠᱛᱚ ᱨᱮ ᱥᱟᱱᱛᱟᱲ ᱥᱟᱶᱛᱟ ᱨᱮ ᱱᱩᱠᱩ ᱚᱱᱚᱞᱤᱭᱟᱹ ᱠᱷᱟᱹᱛᱤᱨ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱠᱷᱚᱱ ᱮᱛᱚᱦᱚᱵ ᱠᱟᱛᱮᱫ ᱥᱮᱪᱮᱫ ᱨᱮᱱᱟᱜ ᱯᱚᱨᱤᱠᱟᱴᱷᱟᱢᱳ ᱦᱚᱸ ᱠᱮᱴᱮᱡᱚᱜ ᱠᱟᱱᱟ᱾ ᱪᱮᱫᱟᱜ ᱥᱮ ᱥᱮᱫᱟᱭ ᱚᱠᱛᱚ ᱨᱮ ᱚᱱᱚᱞᱤᱭᱟᱹ ᱚᱱᱚᱲᱦᱤᱭᱟᱹ ᱠᱚ ᱛᱟᱦᱮᱸ ᱠᱟᱱ ᱨᱮᱦᱚᱸ ᱟᱯᱱᱟᱨᱟᱜ ᱚᱞ ᱟᱠᱟᱫ ᱯᱩᱛᱷᱤ ᱯᱚᱛᱚᱵ ᱥᱮ ᱜᱟᱢᱟᱢ ᱠᱚ ᱫᱤᱥᱚᱢ ᱦᱚᱲ ᱛᱟᱞᱟᱨᱮ ᱵᱟᱝ ᱠᱚ ᱩᱪᱷᱟᱹᱱ ᱥᱚᱫᱚᱨ ᱫᱟᱲᱮᱭᱟᱜ ᱠᱟᱱ ᱛᱟᱦᱮᱸ ᱠᱟᱱᱟ᱾ ᱢᱮᱱᱠᱷᱟᱱ ᱱᱤᱭᱟᱹ ᱚᱠᱛᱚ ᱨᱮ ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱡᱟᱦᱟᱸ ᱠᱷᱟᱹᱛᱤᱨ ᱮᱴᱟᱜ ᱜᱟᱛᱟᱠ ᱨᱤᱱ ᱚᱱᱚᱞᱤᱭᱟᱹ ᱚᱱᱚᱲᱦᱤᱭᱟᱹ ᱡᱟᱦᱟᱸ ᱞᱮᱠᱟ ᱟᱠᱚᱣᱟᱜ ᱯᱩᱛᱷᱤ ᱯᱚᱛᱚᱵ ᱠᱚ ᱩᱪᱷᱟᱹᱱ ᱥᱚᱫᱚᱨᱮᱜᱼᱟ ᱟᱨ ᱟᱠᱚ ᱜᱟᱛᱟᱠ ᱨᱤᱱ ᱯᱟᱴᱷᱚᱠ ᱯᱟᱴᱷᱚᱠᱤᱭᱟᱹ ᱠᱚ ᱥᱮᱪᱮᱫ ᱠᱟᱛᱮᱫ ᱞᱟᱦᱟᱱᱛᱤ ᱰᱟᱦᱟᱨ ᱥᱮᱱ ᱠᱚ ᱞᱟᱦᱟ ᱪᱟᱞᱟᱜ ᱠᱟᱱᱟ, ᱚᱱᱠᱟ ᱞᱮᱠᱟᱜᱮ ᱥᱟᱱᱛᱟᱲ ᱥᱟᱶᱛᱟ ᱨᱤᱱ ᱯᱟᱴᱷᱚᱠ ᱯᱟᱴᱷᱚᱠᱤᱭᱟᱹ ᱠᱚᱦᱚᱸ ᱟᱯᱱᱟᱨᱟᱜ ᱡᱟᱱᱟᱢ ᱯᱟᱹᱨᱥᱤ ᱛᱮ ᱥᱮᱪᱮᱫ ᱠᱟᱛᱮᱫ ᱥᱟᱱᱛᱟᱲ ᱥᱟᱶᱛᱟ ᱨᱤᱱ ᱚᱱᱚᱞᱤᱭᱟᱹ ᱚᱱᱚᱲᱦᱤᱭᱟᱹ ᱥᱮ ᱵᱤᱨ ᱵᱟᱱᱴᱟ ᱠᱚᱣᱟᱜ ᱱᱟᱜᱟᱢ ᱟᱜᱟᱢ ᱠᱚ ᱵᱟᱰᱟᱭ ᱫᱟᱲᱮᱭᱟᱜ ᱠᱟᱱᱟ᱾ ᱚᱱᱟ ᱠᱷᱟᱹᱛᱤᱨ ᱜᱮ ᱱᱩᱠᱩ ᱚᱱᱚᱞᱤᱭᱟᱹ ᱚᱱᱚᱲᱦᱤᱭᱟᱹ ᱠᱚᱣᱟᱜ ᱡᱟᱱᱟᱢ ᱢᱟᱦᱟ ᱫᱚ ᱜᱟᱶᱛᱟ ᱯᱟᱦᱴᱟ ᱥᱮᱱ ᱠᱷᱚᱱ ᱡᱟᱠ ᱡᱚᱢᱚᱠ ᱥᱟᱞᱟᱜ ᱠᱚ ᱢᱟᱱᱟᱣ ᱵᱟᱛᱟᱣ ᱟᱹᱜᱩᱭᱮᱫᱼᱟ᱾ ᱵᱟᱸᱠᱩᱲᱟ ᱠᱷᱚᱱ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱛᱤᱦᱤᱧ ᱞᱮᱠᱟᱱ ᱫᱤᱱ ᱨᱮ ᱟᱥᱚᱠᱟᱭᱛᱮ ᱳᱭᱮᱥᱴ ᱵᱮᱝᱜᱚᱞ ᱨᱮ, ᱱᱚᱣᱟ ᱵᱷᱟᱨᱚᱛ ᱫᱤᱥᱚᱢ ᱨᱮᱱᱟᱜ ᱳᱭᱮᱥᱴ ᱵᱮᱝᱜᱚᱞ ᱨᱮ ᱟᱥᱚᱠᱟᱭᱛᱮ ᱥᱟᱱᱛᱟᱲᱤ ᱛᱮ ᱚᱞ ᱯᱟᱲᱦᱟᱣ ᱮᱛᱚᱦᱚᱵ ᱟᱠᱟᱱᱟ, ᱡᱟᱦᱟᱸ ᱫᱚ ᱮᱠᱫᱚᱢ ᱦᱩᱰᱤᱧ ᱩᱢᱮᱨ ᱠᱷᱚᱱᱟᱜ, ᱢᱮᱱᱫᱚ ᱦᱩᱰᱤᱧ ᱪᱟᱱᱟᱪ ᱠᱷᱚᱱᱟᱜ, ᱯᱳᱭᱞᱳ ᱪᱟᱱᱟᱪ ᱠᱷᱚᱱᱟᱜ ᱤᱭᱩᱱᱤᱵᱷᱟᱨᱥᱤᱴᱤ ᱦᱟᱹᱵᱤᱡ ᱮ ᱚᱞ ᱯᱟᱲᱦᱟᱣ ᱫᱟᱲᱮᱭᱟᱜᱼᱟ ᱥᱟᱱᱛᱟᱲᱤ ᱥᱟᱵᱡᱮᱠᱴ ᱟᱛᱮᱫ, ᱥᱟᱱᱛᱟᱲᱤ ᱥᱟᱛᱟᱢ ᱟᱛᱮᱫ᱾ ᱢᱮᱱᱠᱷᱟᱱ ᱢᱤᱫᱴᱟᱝ ᱟᱱᱟᱴ ᱨᱮᱱᱟᱜ ᱠᱟᱛᱷᱟ ᱡᱟᱦᱟᱸ, ᱡᱮ ᱡᱩᱫᱤ ᱢᱤᱫ ᱫᱤᱱ ᱦᱤᱞᱳᱜ ᱱᱩᱠᱩ ᱚᱱᱚᱞᱤᱭᱟᱹ, ᱱᱩᱠᱩ ᱚᱱᱚᱬᱦᱤᱭᱟᱹ ᱟᱠᱚᱣᱟᱜ ᱚᱞ ᱵᱟᱝ ᱠᱚ ᱚᱞ ᱠᱮᱭᱟ, ᱮᱱᱛᱮᱠᱷᱟᱱ ᱥᱟᱱᱛᱟᱲᱤ ᱥᱟᱶᱦᱮᱫ ᱨᱮ ᱪᱮᱫ ᱛᱟᱦᱮᱸ ᱠᱚᱜᱼᱟ? ᱠᱷᱟᱹᱞᱤ ᱯᱟᱞᱮᱱ ᱩᱱ ᱫᱚ ᱦᱚᱲ ᱥᱟᱶᱦᱮᱫ ᱜᱮ ᱛᱟᱦᱮᱸ ᱠᱚᱜᱼᱟ, ᱢᱚᱪᱟ ᱢᱚᱪᱟ ᱛᱮᱜᱮ ᱛᱟᱦᱮᱸ ᱠᱚᱜᱼᱟ᱾ ᱚᱞ ᱛᱚᱞ ᱨᱮᱱᱟᱜ ᱥᱮ ᱥᱤᱨᱡᱚᱱ ᱥᱟᱶᱦᱮᱫ ᱱᱚᱣᱟ ᱫᱚ ᱵᱟᱝ ᱧᱟᱢ ᱠᱚᱜᱼᱟ ᱛᱤᱦᱤᱧ᱾ ᱟᱨ ᱛᱤᱦᱤᱧ ᱞᱮᱠᱟᱱ ᱫᱤᱱ ᱨᱮ ᱱᱚᱣᱟ ᱦᱚᱸ ᱢᱤᱫᱴᱟᱝ ᱟᱱᱟᱴ ᱧᱮᱞ ᱧᱟᱢᱚᱜᱚᱜ ᱠᱟᱱᱟ ᱡᱮ ᱦᱚᱸᱜᱼᱚᱭ ᱱᱚᱣᱟ ᱥᱤᱨᱡᱚᱱ ᱥᱟᱶᱦᱮᱫ ᱨᱮ ᱡᱟᱦᱟᱸᱭ ᱚᱱᱚᱞᱤᱭᱟᱹ ᱠᱚ ᱢᱮᱱᱟᱜ ᱟᱠᱟᱫ ᱠᱚᱣᱟ, ᱱᱩᱠᱩᱣᱟᱜ ᱚᱞ ᱵᱮᱞ ᱡᱟᱦᱟᱸ ᱠᱟᱱᱟ, ᱱᱚᱣᱟ ᱚᱞ ᱵᱮᱞ ᱦᱚᱸ ᱯᱟᱞᱮᱱ ᱵᱟᱹᱭ ᱵᱟᱹᱭ ᱛᱮ ᱱᱟᱥᱮ ᱱᱟᱥᱮ ᱠᱚᱢ ᱠᱚᱢ ᱧᱚᱜ ᱧᱮᱞᱚᱜᱚᱜ ᱠᱟᱱᱟ᱾ ᱡᱟᱦᱟᱸ ᱡᱟᱹᱥᱛᱤ ᱠᱟᱭᱛᱮ ᱥᱟᱶᱦᱮᱫ ᱪᱟᱨᱪᱟᱣ ᱨᱮᱱᱟᱜ ᱞᱟᱹᱠᱛᱤ ᱢᱮᱱᱟᱜ ᱟᱠᱟᱫᱟ ᱥᱮ ᱛᱟᱦᱮᱸ ᱟᱠᱟᱱ ᱛᱟᱦᱮᱸᱫ, ᱚᱱᱟ ᱟᱱᱟᱴ ᱱᱤᱛ ᱦᱚᱸ ᱢᱮᱱᱟᱜ ᱟᱠᱟᱫ ᱜᱮᱭᱟ᱾ ᱢᱮᱱᱠᱷᱟᱱ ᱱᱚᱣᱟ ᱟᱱᱟᱴ ᱯᱟᱞᱮᱱ ᱢᱤᱫ ᱫᱤᱱ ᱦᱤᱞᱳᱜ ᱯᱩᱨᱟᱹᱜᱼᱟ, ᱚᱱᱟ ᱛᱮᱛᱟᱝ ᱦᱚᱸ ᱢᱤᱫ ᱫᱤᱱ ᱦᱤᱞᱳᱜ ᱛᱤᱨᱯᱤᱫᱚᱜᱼᱟ᱾ ᱜᱟᱞᱢᱟᱨᱟᱣ ᱟᱵᱚᱱ ᱱᱚᱣᱟ ᱠᱚ ᱵᱟᱵᱚᱫ ᱛᱮᱜᱮ, ᱚᱲᱮ ᱚᱲᱯᱟᱛ ᱥᱮ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱤᱭᱚᱱ ᱠᱟᱹᱦᱱᱤ ᱥᱟᱱᱟᱢ᱾ ᱟᱨ ᱟᱵᱚ ᱥᱟᱞᱟᱜ ᱱᱚᱣᱟ ᱵᱟᱵᱚᱫ ᱛᱮ ᱜᱟᱞᱢᱟᱨᱟᱣ ᱞᱟᱹᱜᱤᱫ ᱛᱮ ᱱᱤᱛ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱭ ᱟᱠᱟᱫᱮᱭᱟ ᱢᱤᱫ ᱚᱱᱚᱞᱤᱭᱟᱹ ᱥᱟᱶ ᱥᱟᱶᱛᱮ ᱛᱮᱛᱨᱮ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ ᱥᱟᱶ ᱨᱮ ᱢᱮᱱᱟᱭ ᱟᱠᱟᱫᱮᱭᱟ᱾ ᱡᱚᱦᱟᱨ ᱜᱮ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱡᱚᱦᱟᱨ ᱵᱟᱹᱵᱩ, ᱥᱟᱱᱟᱢ ᱠᱚ ᱮᱠᱟᱞ ᱜᱩᱱ ᱢᱟᱱᱟᱣ ᱡᱚᱦᱟᱨ᱾ ᱯᱳᱭᱞᱳ ᱨᱮᱜᱮ ᱢᱤᱫᱴᱟᱝ ᱠᱩᱠᱞᱤ ᱟᱛᱮᱧ ᱪᱟᱞᱟᱜᱼᱟ, ᱱᱟᱨᱟᱭᱚᱱ ᱥᱚᱨᱮᱱ ᱛᱚᱲᱮ ᱥᱩᱛᱟᱹᱢ, ᱢᱮᱱᱫᱚ ᱯᱟᱨᱚᱢᱮᱱ 28ᱥᱮ ᱚᱠᱴᱳᱵᱚᱨ ᱦᱤᱞᱳᱜ ᱡᱟᱦᱟᱸᱭᱟᱜ 100 ᱥᱮᱨᱢᱟ ᱯᱩᱨᱚᱱ ᱟᱠᱟᱱ ᱛᱟᱭᱟ, ᱩᱱᱤᱭᱟᱜ ᱡᱟᱱᱟᱢ ᱢᱟᱦᱟ᱾ ᱟᱫᱚ ᱱᱚᱣᱟ ᱡᱟᱱᱟᱢ ᱢᱟᱦᱟ ᱞᱮᱥᱟᱲᱦᱮᱫ ᱛᱮᱜᱮ ᱟᱭᱢᱟ ᱞᱮᱠᱟᱱᱟᱜ ᱠᱟᱹᱢᱤ ᱦᱚᱨᱟ ᱥᱟᱹᱛ ᱥᱟᱯᱲᱟᱜ ᱠᱟᱱᱟ᱾ ᱯᱩᱨᱩᱞᱤᱭᱟᱹ ᱨᱮᱦᱚᱸ ᱥᱟᱱᱛᱟᱞᱤ ᱞᱤᱴᱟᱨᱟᱨᱤ ᱯᱷᱳᱨᱟᱢ ᱯᱟᱦᱴᱟ ᱠᱷᱚᱱ ᱥᱟᱯᱲᱟᱣ ᱟᱠᱟᱱ ᱛᱟᱦᱮᱸᱫ᱾ ᱱᱚᱰᱮ ᱠᱷᱮᱨᱣᱟᱞ ᱢᱟᱨᱥᱟᱞ ᱜᱟᱶᱛᱟ ᱡᱷᱤᱞᱤᱢᱤᱞᱤ ᱨᱮ ᱩᱱᱠᱩ ᱥᱟᱶ ᱥᱟᱶᱛᱮ ᱥᱟᱱᱛᱟᱞᱤ ᱨᱟᱭᱴᱟᱨᱥ ᱮᱥᱳᱥᱤᱭᱮᱥᱚᱱ ᱜᱚᱲᱚ ᱥᱚᱯᱚᱦᱚᱫ ᱢᱤᱫ ᱠᱟᱛᱮᱫ ᱱᱚᱣᱟ ᱡᱟᱱᱟᱢ ᱢᱟᱦᱟ ᱢᱟᱱᱟᱣ ᱵᱟᱛᱟᱣ ᱦᱩᱭᱱᱟ᱾ ᱢᱮᱱᱠᱷᱟᱱ ᱛᱤᱦᱤᱧ ᱡᱚᱠᱷᱚᱱ ᱜᱮ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱠᱟᱛᱷᱟ ᱦᱤᱡᱩᱜᱚᱜ ᱠᱟᱱᱟ, ᱯᱳᱭᱞᱳ ᱨᱮᱜᱮ ᱢᱤᱫᱴᱟᱝ ᱠᱩᱠᱞᱤᱧ ᱫᱚᱦᱚᱭᱟ, ᱧᱩᱛᱩᱢ ᱢᱟ ᱱᱟᱨᱟᱭᱚᱱ ᱥᱚᱨᱮᱱ ᱠᱟᱱ, ᱛᱚᱲᱮ ᱥᱩᱛᱟᱹᱢ ᱪᱮᱫ ᱞᱮᱠᱟᱨᱮ ᱡᱚᱯᱲᱟᱣ ᱟᱠᱟᱱ ᱛᱟᱦᱮᱸᱫ? ᱵᱟᱹᱵᱩ, ᱚᱱᱟ ᱫᱚ ᱥᱟᱶᱦᱮᱫᱤᱭᱟᱹ ᱨᱮᱱᱟᱜ ᱵᱟᱦᱱᱟ ᱧᱩᱛᱩᱢ ᱠᱟᱱᱟ᱾ ᱟᱭᱢᱟ ᱚᱱᱚᱞᱤᱭᱟᱹ ᱜᱮ ᱚᱱᱠᱟ ᱠᱚ ᱠᱟᱹᱢᱤᱭᱟ, ᱚᱞ ᱵᱤᱞ ᱨᱮ ᱟᱥᱚᱞ ᱧᱩᱛᱩᱢ ᱫᱟᱱᱟᱝ ᱨᱮ ᱫᱚᱦᱚ ᱠᱟᱛᱮ ᱟᱨ ᱢᱤᱫᱴᱮᱱ ᱵᱟᱦᱱᱟ ᱧᱩᱛᱩᱢ ᱠᱚ ᱵᱮᱣᱦᱟᱨᱟ᱾ ᱚᱠᱚᱭ ᱫᱚ ᱵᱟᱦᱱᱟ ᱧᱩᱛᱩᱢ ᱥᱩᱢᱩᱝ ᱜᱮ, ᱟᱥᱚᱞᱟᱜ ᱫᱚ ᱵᱟᱠᱚ ᱞᱟᱹᱭᱟ᱾ ᱟᱨ ᱚᱠᱚᱭ ᱠᱚᱫᱚ ᱟᱥᱚᱞ ᱧᱩᱛᱩᱢ ᱥᱟᱶᱛᱮ ᱵᱟᱦᱱᱟ ᱧᱩᱛᱩᱢ ᱛᱚᱸᱜᱮ ᱠᱟᱛᱮ ᱠᱚ ᱚᱞᱟ᱾ ᱱᱚᱝᱠᱟ ᱨᱮᱣᱟᱡᱽ ᱫᱚ ᱮᱴᱟᱜ ᱮᱴᱟᱜ ᱯᱟᱹᱨᱥᱤ ᱨᱮᱱ ᱥᱟᱶᱦᱮᱫᱤᱭᱟᱹ ᱠᱚᱣᱟᱜ ᱦᱚᱸ ᱢᱮᱱᱟᱜᱼᱟ᱾ ᱥᱟᱱᱛᱟᱲᱤ ᱨᱮ ᱡᱟᱦᱟᱸ ᱡᱚᱠᱷᱮᱱ ᱦᱚᱲ ᱥᱚᱝᱵᱟᱫ ᱮᱦᱚᱵ ᱮᱱᱟ 1947 ᱠᱷᱚᱱ, ᱵᱤᱦᱟᱨ ᱥᱚᱨᱠᱟᱨᱟᱜ ᱠᱟᱜᱚᱡᱽ, ᱚᱱᱟ ᱨᱮᱱ ᱚᱱᱚᱞᱤᱭᱟᱹ ᱠᱚᱣᱟᱜ ᱫᱚ ᱰᱷᱮᱨ ᱛᱮᱫ ᱜᱮ ᱦᱤᱱᱫᱤ ᱯᱟᱹᱨᱥᱤ ᱨᱮᱱ ᱚᱱᱚᱞᱤᱭᱟᱹ ᱠᱚ ᱞᱮᱠᱟ ᱟᱠᱚᱣᱟᱜ ᱧᱩᱛᱩᱢ ᱥᱟᱶᱛᱮ ᱚᱱᱟ ᱵᱟᱦᱱᱟ ᱧᱩᱛᱩᱢ ᱠᱚ ᱢᱮᱥᱟᱭᱮᱫ ᱛᱟᱦᱮᱱᱟ, ᱪᱷᱚᱫᱽᱫᱚᱱᱟᱢ᱾ ᱢᱮᱱᱠᱷᱟᱱ ᱱᱚᱛᱮ ᱮᱴᱟᱜ ᱠᱚᱨᱮ ᱫᱚ ᱰᱷᱮᱨ ᱛᱮᱫ ᱫᱚ ᱯᱚᱪᱷᱤᱢ ᱵᱟᱝᱞᱟ ᱨᱮᱫᱚ ᱵᱟᱝᱞᱟ ᱚᱱᱚᱞᱤᱭᱟᱹ ᱠᱚᱦᱚᱸ ᱧᱩᱛᱩᱢ ᱠᱚ ᱚᱞᱟ ᱟᱨ ᱵᱟᱝᱠᱷᱟᱱ ᱫᱚ ᱵᱟᱦᱱᱟ ᱧᱩᱛᱩᱢ ᱜᱮᱠᱚ ᱚᱞᱟ, ᱵᱟᱱᱟᱨ ᱫᱚ ᱢᱤᱫ ᱛᱮ ᱵᱟᱠᱚ ᱚᱞᱟ᱾ ᱟᱫᱚ ᱱᱚᱣᱟ ᱫᱚ ᱚᱸᱰᱮᱱᱟᱜ ᱞᱮᱠᱟᱛᱮ, ᱚᱱᱟ ᱵᱤᱫᱟᱹᱞ ᱨᱮᱭᱟᱜ ᱞᱮᱠᱟᱛᱮ ᱫᱚ ᱱᱟᱨᱟᱭᱚᱱ ᱥᱚᱨᱮᱱ ᱛᱟᱭ ᱟᱥᱚᱞ ᱧᱩᱛᱩᱢ, ᱢᱮᱱᱠᱷᱟᱱ ᱛᱚᱲᱮ ᱥᱩᱛᱟᱹᱢ ᱡᱟᱦᱟᱸ ᱵᱟᱦᱱᱟ ᱧᱩᱛᱩᱢ, ᱚᱱᱟ ᱢᱤᱫ ᱛᱮ ᱚᱞᱮᱫ ᱛᱟᱦᱮᱸᱫ᱾ ᱚᱠᱟ ᱥᱚᱢᱚᱭ ᱫᱚ ᱛᱚᱲᱮ ᱥᱩᱛᱟᱹᱢ ᱥᱩᱢᱩᱝ ᱦᱚᱸ ᱛᱟᱦᱮᱱᱟ, ᱱᱟᱨᱟᱭᱚᱱ ᱦᱚᱸ ᱛᱟᱦᱮᱱᱟ᱾ ᱮᱠᱟᱞ᱾ ᱟᱨ ᱡᱚᱛᱚ ᱠᱷᱚᱱ ᱮᱛᱚᱦᱚᱵ ᱨᱮᱭᱟᱜ ᱠᱟᱛᱷᱟ ᱡᱩᱫᱤ ᱵᱚᱱ ᱢᱮᱱᱟ, ᱩᱱᱤᱭᱟᱜ ᱡᱤᱭᱚᱱ ᱨᱮᱭᱟᱜ ᱯᱟᱹᱦᱤᱞ ᱩᱛᱟᱹᱨ ᱡᱟᱦᱟᱸ ᱚᱱᱚᱬᱦᱮ ᱪᱷᱟᱯᱟ ᱞᱮᱱ, 19 ᱢᱟᱨᱪ 1948, ᱩᱱ ᱫᱚ ᱱᱟᱨᱟᱭᱚᱱ ᱥᱚᱨᱮᱱ ᱧᱩᱛᱩᱢ ᱫᱚ ᱵᱟᱝ ᱛᱟᱦᱮᱸ ᱠᱟᱱᱟ᱾ ᱚᱱᱟ ᱚᱱᱚᱬᱦᱮ ᱨᱮᱫᱚ ᱩᱱᱤ ᱚᱞ ᱞᱮᱫ ᱛᱟᱦᱮᱸᱫ 900᱾ ᱟᱨ ᱚᱱᱚᱬᱦᱮ ᱨᱮᱭᱟᱜ ᱧᱩᱛᱩᱢ ᱦᱚᱸ ᱵᱟᱝ ᱛᱟᱦᱮᱸ ᱠᱟᱱᱟ᱾ ᱚᱱᱟ ᱫᱚ ᱢᱤᱫᱴᱮᱱ ᱪᱤᱱᱦᱟᱹ ᱛᱟᱦᱮᱸ ᱞᱮᱠᱟ, ᱠᱩᱠᱞᱤ ᱪᱤᱱᱦᱟᱹ ᱪᱮᱛᱟᱱ ᱨᱮ ᱛᱟᱦᱮᱸ ᱠᱟᱱᱟ᱾ ᱟᱨ ᱚᱱᱚᱬᱦᱮ ᱨᱮᱭᱟᱜ ᱞᱟᱛᱟᱨ ᱨᱮ, ᱢᱟᱱᱮ ᱢᱩᱪᱟᱹᱫ ᱩᱛᱟᱹᱨ ᱨᱮ 900 ᱚᱞ ᱛᱟᱦᱮᱸ ᱠᱟᱱᱟ᱾ ᱚᱞ ᱧᱟᱢ ᱠᱟᱛᱮ ᱚᱱᱟ ᱡᱚᱠᱷᱮᱡ ᱨᱮᱱ ᱡᱟᱦᱟᱸᱭ ᱦᱚᱲ ᱥᱚᱢᱟᱡᱽ ᱨᱮ ᱥᱟᱯᱲᱟᱣᱤᱡ ᱢᱟᱱᱚᱛᱟᱱ ᱰᱟᱠᱛᱟᱨ ᱰᱚᱢᱚᱱ ᱥᱟᱦᱩ ᱥᱚᱢᱤᱨ, ᱩᱱᱤ ᱧᱮᱞ ᱠᱟᱛᱮ ᱦᱟᱦᱟᱲᱟᱜ ᱩᱛᱟᱹᱨ ᱮᱱᱟᱭ, ᱱᱩᱱᱟᱹᱜ ᱢᱚᱡᱽ ᱢᱤᱫᱴᱮᱱ ᱚᱱᱚᱬᱦᱮ, ᱡᱟᱦᱟᱸᱭᱟᱜ ᱵᱟᱝ ᱠᱟᱱ, ᱱᱚᱣᱟ ᱫᱚ ᱪᱷᱟᱯᱟ ᱥᱚᱫᱚᱨ ᱦᱩᱭᱩᱜᱼᱟ᱾ ᱟᱨ ᱢᱤᱫᱴᱮᱱ ᱞᱟᱛᱟᱨ ᱨᱮ ᱢᱤᱫᱴᱮᱱ ᱚᱞ ᱟᱫᱟᱭ, ᱡᱮ ᱱᱳᱴ ᱚᱞ ᱟᱫᱟᱭ, "ᱮ ᱠᱚᱭᱮᱞ, ᱟᱢ ᱫᱚ ᱡᱟᱦᱟᱸ ᱛᱤᱱᱟᱹᱜ ᱫᱟᱨᱮ ᱰᱟᱹᱨ ᱞᱟᱯᱷᱟᱝ ᱨᱮ ᱛᱟᱦᱮᱱ ᱢᱮᱥᱮ, ᱟᱢᱟᱜ ᱚᱱᱟ ᱥᱤᱵᱤᱞ ᱟᱲᱟᱝ ᱫᱚ, ᱚᱱᱟ ᱫᱚ ᱛᱤᱥ ᱦᱚᱸ ᱫᱟᱱᱟᱝ ᱨᱮ ᱵᱟᱝ ᱛᱟᱦᱮᱱᱟ, ᱟᱢ ᱫᱚᱢ ᱥᱚᱫᱚᱨᱚᱜ ᱜᱮᱭᱟ᱾" ᱱᱚᱝᱠᱟ ᱢᱤᱫᱴᱮᱱ ᱚᱞᱟᱫ ᱛᱟᱦᱮᱱᱟᱭ᱾ ᱟᱨ ᱚᱱᱟ ᱛᱟᱭᱱᱚᱢ ᱜᱮ ᱛᱚᱲᱮ ᱥᱩᱛᱟᱹᱢ ᱫᱚ ᱟᱫᱚ ᱟᱥᱚᱞ ᱧᱩᱛᱩᱢ, ᱟᱭᱟᱜ ᱧᱩᱛᱩᱢ ᱥᱟᱶᱛᱮ ᱱᱟᱨᱟᱭᱚᱱ ᱥᱚᱨᱮᱱ ᱛᱚᱲᱮ ᱥᱩᱛᱟᱹᱢ ᱚᱱᱟᱭ ᱵᱮᱣᱦᱟᱨ ᱠᱮᱫᱟ ᱟᱨ ᱚᱞ ᱠᱳᱞ ᱠᱮᱫ ᱠᱷᱟᱱ ᱢᱤᱫ ᱛᱚᱸᱜᱮ ᱦᱚᱲ ᱥᱚᱢᱟᱡᱽ ᱨᱮ ᱟᱫᱚ ᱪᱷᱟᱯᱟᱭᱮᱱᱟ᱾ ᱮᱠᱟᱞ᱾ ᱟᱹᱰᱤ ᱫᱟᱢᱟᱱ ᱢᱤᱫᱴᱟᱝ ᱠᱟᱛᱷᱟ᱾ ᱦᱚᱸᱜᱼᱚᱭ ᱱᱚᱣᱟ ᱱᱟᱜᱟᱢ ᱫᱚ ᱦᱚᱭᱛᱳ ᱵᱟᱰᱟᱭ ᱵᱟᱹᱱᱩᱜ ᱟᱠᱟᱫᱟ ᱥᱮ ᱡᱟᱦᱟᱸ ᱛᱤᱱᱟᱹᱜ ᱜᱮ ᱱᱟᱨᱟᱭᱚᱱ ᱥᱚᱨᱮᱱ ᱛᱚᱲᱮ ᱥᱩᱛᱟᱹᱢ ᱵᱟᱵᱚᱫ ᱛᱮ, ᱩᱱᱤᱭᱟᱜ ᱡᱤᱭᱚᱱ ᱠᱟᱹᱦᱱᱤ ᱵᱟᱵᱚᱫ ᱛᱮ ᱧᱮᱞ ᱦᱩᱭ ᱟᱠᱟᱱᱟ, ᱯᱟᱞᱮᱱ ᱦᱚᱸᱜᱼᱚᱭ ᱱᱚᱣᱟ ᱡᱟᱦᱟᱸ ᱠᱟᱛᱷᱟᱢ ᱞᱟᱹᱭ ᱠᱮᱫ, ᱦᱚᱸᱜᱼᱚᱭ ᱱᱚᱣᱟ ᱫᱚ ᱩᱱᱟᱹᱜ ᱵᱟᱝ ᱚᱞ ᱩᱪᱷᱟᱹᱱ ᱟᱠᱟᱱᱟ, ᱵᱟᱝ ᱥᱚᱫᱚᱨ ᱟᱠᱟᱱᱟ ᱥᱮ ᱵᱟᱝ ᱧᱮᱞ ᱧᱟᱢ ᱟᱠᱟᱱ ᱛᱟᱦᱮᱸᱫ ᱥᱮ ᱵᱟᱰᱟᱭ ᱵᱷᱤᱛᱤᱨ ᱨᱮᱜᱮ ᱵᱟᱝ ᱛᱟᱦᱮᱸ ᱠᱟᱱᱟ ᱡᱟᱹᱥᱛᱤ ᱦᱚᱲ ᱴᱷᱮᱱ᱾ ᱟᱹᱰᱤ ᱱᱟᱯᱟᱭ ᱠᱟᱛᱷᱟ ᱢᱮᱱ ᱠᱟᱱᱟ᱾ ᱮᱱ ᱨᱮᱦᱚᱸ ᱱᱟᱨᱟᱭᱚᱱ ᱥᱚᱨᱮᱱ ᱛᱚᱲᱮ ᱥᱩᱛᱟᱹᱢ ᱵᱟᱵᱚᱫ ᱛᱮ ᱡᱚᱠᱷᱚᱱ ᱜᱮ ᱵᱟᱰᱟᱭ ᱦᱩᱭᱩᱜᱚᱜᱼᱟ, ᱮᱸᱰᱮᱠᱷᱟᱱ ᱩᱱᱤᱭᱟᱜ ᱦᱩᱰᱤᱧ ᱢᱟᱪᱷᱟ ᱢᱤᱫᱴᱟᱝ ᱩᱯᱨᱩᱢ ᱟᱢ ᱴᱷᱮᱱ ᱠᱷᱚᱱ ᱞᱮ ᱟᱥᱚᱜᱼᱟ ᱡᱮ ᱩᱱᱤᱭᱟᱜ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱢᱤᱫᱴᱟᱝ ᱦᱩᱰᱤᱧ ᱢᱟᱪᱷᱟ ᱩᱯᱨᱩᱢ ᱞᱟᱹᱭ ᱛᱟᱵᱚᱱ ᱢᱮ, ᱡᱟᱦᱟᱸ ᱨᱮᱫᱚ ᱩᱱᱤᱭᱟᱜ ᱡᱤᱭᱚᱱ, ᱮᱛᱚᱦᱚᱵ ᱡᱤᱭᱚᱱ ᱠᱷᱚᱱ ᱟᱨᱠᱤ᱾ ᱟᱹᱰᱤ ᱢᱚᱡᱽ ᱠᱟᱛᱷᱟᱢ ᱞᱟᱹᱭ ᱠᱮᱫ ᱛᱟᱵᱚᱱᱟ᱾ ᱵᱟᱹᱵᱩ ᱱᱟᱨᱟᱭᱚᱱ ᱥᱚᱨᱮᱱ ᱛᱚᱲᱮ ᱥᱩᱛᱟᱹᱢ ᱢᱟ ᱚᱞ ᱵᱮᱞ ᱡᱟᱦᱟᱸᱭ ᱠᱚ ᱯᱟᱲᱦᱟᱣ ᱟᱠᱟᱫᱼᱟ, ᱚᱱᱟ ᱫᱚ ᱮᱱᱟᱝ ᱨᱮᱱ ᱠᱚ ᱡᱟᱦᱟᱸᱭ ᱠᱚᱠᱚ ᱛᱟᱦᱮᱸ ᱠᱟᱱ, ᱢᱮᱱ ᱫᱮᱵᱽᱱᱟᱜᱽᱨᱤ ᱚᱠᱠᱷᱚᱨ ᱛᱮ ᱪᱷᱟᱯᱟ ᱞᱮᱱᱟ, ᱚᱱᱟ ᱢᱤᱫ ᱟᱱᱟᱴ, ᱮᱴᱟᱜ ᱠᱚᱨᱮᱱ ᱯᱟᱥᱮᱡ ᱚᱱᱠᱟ ᱵᱟᱝᱠᱚ ᱯᱟᱲᱦᱟᱣ ᱨᱮ ᱟᱹᱛ ᱵᱟᱠᱚ ᱧᱟᱢ ᱠᱟᱫᱟ᱾ ᱟᱨ ᱱᱤᱛ ᱢᱟ ᱫᱤᱱ ᱵᱚᱫᱚᱞ ᱟᱠᱟᱱᱟ, ᱮᱱᱟᱝ ᱨᱮᱱ ᱚᱱᱚᱞᱤᱭᱟᱹ ᱚᱱᱚᱬᱦᱤᱭᱟᱹ ᱠᱚ ᱟᱹᱰᱤ ᱦᱚᱲᱜᱮ ᱚᱱᱠᱟ ᱵᱟᱝᱠᱚ ᱫᱤᱥᱟᱹᱭᱮᱫ ᱠᱚ ᱛᱟᱵᱚᱱᱟ, ᱚᱱᱟ ᱞᱮᱠᱟ ᱛᱮᱦᱚᱸ ᱵᱟᱝᱠᱚ ᱞᱟᱹᱭ ᱫᱟᱲᱮᱭᱟᱜᱼᱟ ᱚᱠᱚᱭ ᱫᱚ ᱱᱟᱨᱟᱭᱚᱱ ᱥᱚᱨᱮᱱ ᱛᱚᱲᱮ ᱥᱩᱛᱟᱹᱢ ᱟᱨ ᱚᱠᱟᱨᱮ ᱛᱟᱭ ᱡᱟᱱᱟᱢ᱾ ᱛᱚ ᱟᱫᱚᱧ ᱞᱟᱹᱭᱟ ᱡᱮ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱟᱱᱟᱢ ᱫᱚ 1922 ᱥᱟᱞ ᱨᱮᱭᱟᱜ 28 ᱚᱠᱴᱳᱵᱚᱨ᱾ ᱱᱚᱣᱟ ᱤᱫᱤ ᱠᱟᱛᱮ ᱟᱫᱚᱢ ᱦᱚᱲᱟᱜ ᱦᱤᱫᱤᱡ ᱦᱮᱱᱟᱜᱼᱟ, ᱚᱠᱚᱭ ᱫᱚᱠᱚ ᱢᱮᱱᱟ 1923᱾ ᱟᱫᱚ ᱤᱧ ᱡᱟᱦᱟᱸᱧ ᱞᱟᱹᱭᱫᱟ ᱡᱮ ᱦᱚᱲ ᱥᱚᱢᱵᱟᱫ ᱨᱮᱭᱟᱜ ᱯᱟᱹᱦᱤᱞ ᱩᱛᱟᱹᱨ ᱚᱱᱚᱬᱦᱮ ᱞᱮᱠᱷᱟ ᱪᱷᱟᱯᱟ ᱞᱮᱱᱟ 1964 ᱥᱟᱞ ᱨᱮ᱾ ᱚᱱᱟ ᱫᱚ ᱮᱠᱮᱱ ᱚᱱᱚᱬᱦᱮ᱾ ᱯᱟᱥᱮᱡ ᱠᱷᱟᱱ ᱥᱟᱶᱦᱮᱫ ᱥᱟᱠᱟᱢ ᱨᱮᱭᱟᱜ ᱚᱱᱚᱬᱦᱮ ᱠᱷᱟᱥ ᱞᱮᱠᱷᱟ ᱫᱚ ᱚᱱᱟᱜᱮ ᱯᱳᱭᱞᱳ ᱛᱟᱦᱮᱸ ᱠᱟᱱᱟ᱾ ᱚᱱᱟᱨᱮ ᱚᱱᱚᱬᱦᱤᱭᱟᱹ ᱠᱚᱣᱟᱜ ᱡᱤᱭᱚᱱ ᱠᱷᱟᱴᱚ ᱢᱟᱪᱷᱟᱛᱮ ᱛᱟᱦᱮᱸ ᱠᱟᱱᱟ ᱟᱨ ᱢᱤᱫᱴᱮᱱ ᱠᱟᱛᱮ ᱪᱤᱛᱟᱹᱨ, ᱪᱷᱚᱵᱤ᱾ ᱟᱫᱚ ᱚᱸᱰᱮ ᱧᱮᱞᱚᱜ ᱠᱟᱱᱟ 1922 ᱥᱟᱞᱨᱮ ᱩᱱᱤᱭᱟᱜ ᱡᱟᱱᱟᱢ ᱩᱫᱩᱜ ᱠᱟᱱᱟ, 28 ᱚᱠᱴᱳᱵᱚᱨ᱾ ᱟᱨ ᱯᱩᱨᱩᱞᱤᱭᱟᱹ ᱨᱮ ᱥᱟᱱᱛᱟᱲᱤ ᱥᱟᱶᱦᱮᱫ ᱢᱟᱰᱮᱨ ᱢᱤᱫᱴᱮᱱ ᱛᱟᱦᱮᱸ ᱠᱟᱱᱟ, ᱥᱟᱱᱛᱟᱞᱤ ᱞᱤᱴᱟᱨᱟᱨᱤ ᱥᱳᱥᱟᱭᱴᱤ᱾ ᱟᱫᱚ ᱚᱱᱟ ᱨᱮᱱ ᱤᱧ ᱜᱮ ᱱᱟᱦᱟᱜ ᱥᱮᱠᱨᱮᱴᱟᱨᱤᱧ ᱛᱟᱦᱮᱸ ᱠᱟᱱᱟ᱾ ᱛᱮᱭᱟᱨ ᱞᱮᱱᱟ 1983 ᱥᱟᱞ ᱨᱮ᱾ ᱟᱫᱚ ᱯᱩᱨᱩᱞᱤᱭᱟᱹ ᱨᱮᱭᱟᱜ ᱡᱟᱢᱛᱩᱲᱤᱭᱟᱹ ᱨᱮ ᱩᱱᱤ ᱚᱱᱚᱬᱦᱤᱭᱟᱹ ᱱᱟᱨᱟᱭᱚᱱ ᱥᱚᱨᱮᱱ ᱛᱚᱲᱮ ᱥᱩᱛᱟᱹᱢ ᱥᱟᱶᱦᱮᱫ ᱥᱤᱨᱳᱯᱟ ᱪᱟᱞᱟᱭ ᱦᱩᱭᱩᱜ ᱠᱟᱱᱟ᱾ ᱟᱫᱚ ᱤᱧ ᱫᱚᱧ ᱚᱞ ᱟᱫᱮᱭᱟ ᱟᱭᱟᱜ ᱢᱤᱫᱴᱮᱱ ᱵᱟᱭᱳᱰᱟᱴᱟ, ᱠᱷᱟᱴᱚ ᱢᱟᱪᱷᱟ ᱢᱤᱫᱴᱮᱱ ᱡᱤᱭᱚᱱ ᱨᱮᱭᱟᱜ ᱩᱱᱩᱨᱩᱢ ᱡᱮᱱᱚ ᱮᱢᱚᱜ ᱢᱟ, ᱥᱟᱶᱛᱮ ᱢᱤᱫᱴᱮᱱ ᱯᱷᱳᱴᱳ᱾ ᱟᱫᱚᱭ ᱠᱳᱞ ᱟᱹᱫᱤᱧᱟ᱾ ᱟᱹᱞᱤᱧ ᱫᱚ ᱟᱹᱰᱤ ᱯᱟᱹᱦᱤᱞ ᱠᱷᱚᱱ ᱜᱟᱛᱮ ᱥᱟᱹᱜᱟᱹᱭ, ᱟᱹᱰᱤ ᱵᱷᱟᱜᱮ, ᱟᱹᱰᱤ ᱫᱩᱞᱟᱹᱲᱤᱧ ᱠᱟᱱ ᱛᱟᱦᱮᱸᱫ, ᱟᱹᱰᱤ ᱵᱷᱟᱜᱮ ᱥᱟᱹᱜᱟᱹᱭ ᱛᱟᱦᱮᱸ ᱠᱟᱱᱟ᱾ ᱟᱫᱚ ᱠᱳᱞ ᱟᱹᱫᱤᱧᱟᱭ, ᱚᱱᱟ ᱨᱮᱦᱚᱸ ᱚᱞ ᱟᱠᱟᱱᱟ 1922 ᱥᱟᱞ ᱨᱮᱭᱟᱜ 28 ᱚᱠᱴᱳᱵᱚᱨ ᱨᱮ ᱡᱟᱱᱟᱢ, ᱟᱨ ᱚᱱᱟ ᱫᱚ ᱪᱷᱟᱯᱟ ᱞᱮᱫᱟᱞᱮ ᱥᱟᱱᱛᱟᱞᱤ ᱥᱟᱶᱦᱮᱫ ᱢᱟᱰᱮᱨ ᱯᱟᱦᱴᱟ ᱠᱷᱚᱱ ᱢᱤᱫᱴᱟᱝ ᱦᱩᱰᱤᱧ ᱢᱟᱪᱷᱟ ᱩᱱᱩᱨᱩᱢ, ᱱᱟᱨᱟᱭᱚᱱ ᱥᱚᱨᱮᱱ ᱛᱚᱲᱮ ᱥᱩᱛᱟᱹᱢ ᱩᱱᱩᱨᱩᱢ, ᱚᱱᱟᱨᱮ ᱱᱤᱛ ᱦᱚᱸ ᱢᱮᱱᱟᱜ ᱠᱟᱫᱟ, ᱚᱱᱟ ᱪᱷᱟᱯᱟ ᱚᱸᱰᱮ ᱫᱚ 22 ᱢᱮᱱᱟᱜᱼᱟ᱾ ᱢᱮᱱᱠᱷᱟᱱ ᱛᱟᱭᱚᱢ ᱫᱟᱨᱟᱢ ᱟᱨᱚ ᱚᱠᱟ ᱠᱟᱜᱚᱡᱽ ᱠᱚᱨᱮ ᱟᱭᱢᱟ ᱴᱷᱮᱱ ᱟᱨᱚ 1923 ᱦᱚᱸ ᱚᱞ ᱟᱠᱟᱱᱟ᱾ ᱱᱚᱣᱟ ᱠᱟᱹᱴᱤᱡ ᱦᱤᱫᱤᱡ ᱫᱚ ᱢᱮᱱᱟᱜᱼᱟ, ᱡᱟᱦᱟᱸ ᱟᱠᱟᱱ ᱜᱮ, ᱩᱱᱤ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱟᱱᱟᱢ ᱫᱚ ᱥᱟᱱᱛᱟᱞ ᱯᱚᱨᱜᱚᱱᱟ ᱨᱮᱭᱟᱜ ᱪᱷᱳᱴᱳ ᱟᱥᱤᱞᱟ ᱟᱛᱳ ᱨᱮ, ᱱᱤᱛᱚᱜ ᱫᱚ ᱚᱱᱟ ᱫᱚ ᱥᱟᱦᱮᱵᱽᱜᱚᱸᱡᱽ᱾ ᱛᱚ ᱟᱡ ᱵᱟᱵᱟᱣᱟᱜ ᱧᱩᱛᱩᱢ ᱫᱚ ᱨᱚᱜᱷᱩᱵᱤᱨ ᱥᱚᱨᱮᱱ, ᱩᱱᱤ ᱫᱚ ᱚᱱᱟ ᱵᱤᱫᱟᱹᱞ ᱨᱮᱱ ᱢᱤᱫᱴᱮᱱ ᱢᱟᱥᱴᱟᱨ ᱢᱚᱥᱟᱭ ᱛᱟᱦᱮᱸ ᱠᱟᱱᱟᱭ᱾ ᱟᱨ ᱟᱭᱳ ᱧᱩᱛᱩᱢ ᱫᱚ ᱥᱤᱛᱟᱹ ᱦᱮᱢᱵᱨᱚᱢ᱾ ᱛᱚ ᱜᱤᱫᱽᱨᱟᱹ ᱠᱷᱚᱱ ᱜᱮ ᱱᱟᱨᱟᱭᱚᱱ ᱥᱚᱨᱮᱱ ᱫᱚ ᱟᱹᱰᱤ ᱞᱟᱥᱮᱨ ᱦᱟᱛᱟᱝᱟᱱ ᱯᱟᱹᱴᱷᱩᱣᱟᱹᱭ ᱛᱟᱦᱮᱸ ᱠᱟᱱᱟ᱾ ᱥᱟᱱᱛᱟᱲᱤ ᱢᱟ ᱦᱮᱸ ᱜᱮ, ᱵᱟᱝᱞᱟ, ᱦᱤᱱᱫᱤ, ᱤᱝᱨᱮᱡᱤ, ᱥᱚᱝᱥᱠᱨᱤᱛ ᱦᱚᱸ ᱟᱹᱰᱤ ᱢᱚᱡᱽ ᱮ ᱵᱟᱰᱟᱭ ᱠᱟᱱ ᱛᱟᱦᱮᱱᱟ᱾ ᱟᱨ ᱚᱱᱟ ᱞᱮᱠᱟᱨᱮ ᱵᱮᱫ, ᱩᱯᱚᱱᱤᱥᱚᱫ, ᱜᱤᱛᱟ, ᱨᱟᱢᱟᱭᱚᱱ, ᱢᱚᱦᱟᱵᱷᱟᱨᱚᱛ, ᱟᱵᱚᱣᱟᱜ ᱡᱚᱢᱥᱤᱢ ᱵᱤᱱᱛᱤ, ᱠᱟᱨᱟᱢ ᱵᱤᱱᱛᱤ ᱢᱟ ᱢᱮᱱᱟᱜ ᱜᱮ, ᱱᱚᱣᱟ ᱠᱚ ᱵᱟᱰᱟᱭ ᱞᱮᱫᱟᱭ, ᱯᱟᱲᱦᱟᱣ ᱞᱮᱫᱟᱭ, ᱟᱨ ᱚᱱᱟ ᱨᱮ ᱚᱨᱥᱚᱝ ᱦᱚᱸ ᱟᱭᱟᱜ ᱡᱤᱭᱚᱱ ᱨᱮ ᱯᱟᱲᱦᱟᱣ ᱞᱮᱱᱟ, ᱡᱟᱦᱟᱸ ᱫᱚ ᱟᱭᱟᱜ ᱚᱞ ᱵᱤᱞ ᱨᱮᱵᱚᱱ ᱧᱮᱞ ᱞᱮᱠᱷᱟᱱ ᱜᱮᱵᱚᱱ ᱵᱩᱡᱽ ᱧᱟᱢᱟ᱾ ᱛᱚ ᱱᱩᱭ ᱱᱟᱨᱟᱭᱚᱱ ᱥᱚᱨᱮᱱ ᱛᱚᱲᱮ ᱥᱩᱛᱟᱹᱢ ᱟᱠᱚ ᱥᱩᱨ ᱨᱮᱭᱟᱜ ᱯᱨᱟᱭᱢᱟᱨᱤ ᱥᱠᱩᱞ ᱯᱟᱥ ᱠᱟᱛᱮ ᱤᱱᱟᱹ ᱛᱟᱭᱚᱢᱮ ᱥᱮᱱ ᱮᱱᱟ ᱠᱚᱞᱮᱡᱽ ᱛᱮ, ᱠᱟᱞᱤᱫᱟᱥ ᱢᱮᱢᱳᱨᱤᱭᱟᱞ ᱦᱟᱭ ᱥᱠᱩᱞ, ᱦᱮᱸ, ᱦᱟᱭ ᱥᱠᱩᱞ ᱮ ᱥᱮᱱ ᱮᱱᱟ᱾ ᱚᱸᱰᱮ ᱠᱷᱚᱱ ᱯᱟᱥ ᱠᱟᱛᱮ ᱪᱟᱞᱟᱣ ᱮᱱᱟᱭ, ᱚᱱᱟ ᱢᱮᱴᱨᱤᱠ ᱫᱚᱭ ᱯᱟᱥ ᱠᱮᱫᱟ 1942 ᱨᱮ᱾ ᱤᱱᱟᱹ ᱛᱟᱭᱱᱚᱢ ᱚᱠᱚᱭ ᱫᱚᱠᱚ ᱢᱮᱱᱟ ᱜᱳᱰᱰᱟ ᱠᱚᱞᱮᱡᱽ ᱥᱮ ᱫᱩᱢᱠᱟᱹ ᱠᱚᱞᱮᱡᱽ, ᱴᱷᱤᱠ ᱵᱟᱝ ᱵᱟᱲᱟᱭ ᱠᱟᱱᱟ, ᱚᱸᱰᱮ ᱠᱷᱚᱱ ᱤᱝᱨᱮᱡᱤ ᱵᱤᱮ ᱚᱱᱟᱨᱥ ᱛᱮ ᱯᱟᱥ ᱠᱮᱫᱟᱭ 1947 ᱨᱮ᱾ ᱟᱨ ᱤᱱᱟᱹ ᱛᱟᱭᱱᱚᱢ ᱜᱮ 1948 ᱨᱮ ᱵᱤᱦᱟᱨ ᱥᱚᱨᱠᱟᱨᱟᱜ ᱥᱟᱯᱞᱟᱭ ᱤᱱᱥᱯᱮᱠᱴᱚᱨ, ᱚᱠᱟ ᱰᱤᱯᱟᱨᱴᱢᱮᱱᱴ ᱵᱟᱝ ᱦᱩᱭᱩᱜ ᱠᱟᱱᱟ, ᱚᱱᱟ ᱯᱚᱫ ᱜᱮ ᱛᱟᱦᱮᱸ ᱠᱟᱱᱟ, ᱦᱩᱫᱟᱹ ᱜᱮ ᱥᱟᱯᱞᱟᱭ ᱤᱱᱥᱯᱮᱠᱴᱚᱨ ᱞᱮᱠᱟᱛᱮ ᱠᱟᱹᱢᱤ ᱡᱚᱭᱮᱱ ᱠᱮᱫᱟᱭ᱾ ᱟᱨ 5 ᱥᱮᱨᱢᱟ ᱠᱟᱹᱢᱤ ᱛᱟᱭᱱᱚᱢ ᱢᱤᱫᱴᱮᱱ ᱵᱟᱹᱲᱤᱡ ᱜᱷᱚᱴᱚᱱᱟ ᱦᱩᱭᱱᱟ᱾ 1952 ᱥᱟᱞ ᱨᱮ ᱢᱤᱫ ᱫᱤᱱ ᱱᱚᱝᱠᱟᱱ ᱜᱷᱚᱴᱚᱱᱟ ᱡᱮ ᱠᱷᱚᱵᱚᱨᱮ ᱧᱟᱢ ᱠᱮᱫᱟ ᱛᱚᱲᱮ ᱥᱩᱛᱟᱹᱢ ᱟᱡ ᱟᱭᱳᱭ ᱨᱩᱣᱟᱹᱜ ᱠᱟᱱᱟ᱾ ᱚᱱᱠᱟᱱ ᱟᱹᱰᱤ ᱢᱚᱱᱮ ᱵᱟᱹᱲᱤᱡ ᱮ ᱟᱹᱭᱠᱟᱹᱣ ᱠᱮᱫᱟ᱾ ᱟᱨ ᱟᱡ ᱨᱮᱱ ᱩᱯᱚᱨ ᱣᱟᱞᱟ ᱡᱟᱦᱟᱸᱭ ᱫᱚ ᱚᱯᱷᱤᱥᱟᱨ, ᱩᱱᱤ ᱴᱷᱮᱱ ᱪᱷᱩᱴᱤ ᱦᱟᱛᱟᱣ ᱮ ᱥᱮᱱ ᱮᱱᱟ᱾ ᱢᱮᱱᱠᱷᱟᱱ ᱩᱱᱤ ᱱᱚᱝᱠᱟ ᱵᱮᱡᱟᱨ ᱮ ᱥᱚᱫᱚᱨ ᱠᱮᱫᱟᱭ ᱡᱮ ᱟᱢᱟᱜ ᱪᱟᱹᱠᱨᱤ ᱢᱟᱨᱟᱝᱟ ᱥᱮ ᱟᱢ ᱟᱭᱳᱭ ᱢᱟᱨᱟᱝᱟ? ᱪᱷᱩᱴᱤ ᱪᱷᱩᱴᱤᱜ ᱠᱟᱱᱟᱢ᱾ ᱱᱩᱱᱟᱹᱜ ᱵᱟᱝ ᱴᱷᱤᱠᱮ ᱟᱹᱭᱠᱟᱹᱣ ᱠᱮᱫᱟ, ᱥᱚᱸᱜᱮ ᱥᱚᱸᱜᱮ ᱛᱮ ᱨᱮᱡᱤᱜᱱᱮᱥᱚᱱ ᱞᱮᱴᱟᱨ, ᱢᱟᱱᱮ ᱟᱭᱟᱜ ᱪᱟᱹᱠᱨᱤ ᱤᱥᱛᱚᱯᱷᱟᱭ ᱮᱢ ᱠᱮᱫᱟ ᱟᱨ ᱚᱲᱟᱜ ᱮ ᱦᱮᱡ ᱮᱱᱟ᱾ ᱛᱚ ᱱᱩᱱᱟᱹᱜ ᱜᱮ ᱫᱩᱠ ᱨᱮᱭᱟᱜ ᱠᱟᱛᱷᱟ, ᱚᱲᱟᱜ ᱨᱮ ᱟᱡ ᱟᱭᱳ ᱫᱚ ᱵᱟᱭ ᱦᱮᱡ ᱧᱟᱢ ᱞᱮᱫᱮᱭᱟ᱾ ᱟᱫᱚ ᱚᱱᱟ ᱢᱤᱫᱴᱮᱱ ᱜᱷᱚᱴᱚᱱᱟ᱾ ᱤᱱᱟᱹ ᱛᱟᱭᱱᱚᱢ ᱛᱷᱤᱨ ᱛᱷᱟᱨ ᱜᱮ ᱛᱟᱦᱮᱸ ᱠᱟᱱᱟ᱾ ᱛᱟᱠ ᱫᱚ ᱥᱮᱴᱮᱨᱮᱱᱟ ᱤᱱᱟᱹ ᱥᱮᱨᱢᱟ ᱜᱮ ᱫᱤᱥᱚᱢ ᱨᱮᱭᱟᱜ ᱯᱟᱹᱦᱤᱞ ᱩᱛᱟᱹᱨ ᱵᱟᱪᱷᱱᱟᱣ ᱥᱮ ᱵᱷᱳᱴ, ᱵᱤᱫᱷᱟᱱ ᱥᱚᱵᱷᱟ ᱵᱷᱳᱴ 1952, ᱚᱱᱟᱨᱮ ᱵᱷᱳᱴ ᱨᱮᱭ ᱛᱤᱸᱜᱩ ᱞᱮᱱᱟ᱾ ᱢᱮᱱᱠᱷᱟᱱ ᱠᱚᱝᱜᱨᱮᱥ ᱯᱨᱟᱨᱛᱷᱤ, ᱢᱮᱱᱠᱷᱟᱱ ᱵᱟᱭ ᱫᱟᱲᱮ ᱞᱮᱱᱟ᱾ ᱡᱟᱦᱟᱸᱭ ᱜᱮ ᱛᱷᱤᱨ ᱛᱷᱟᱨ ᱛᱟᱦᱮᱸ ᱠᱟᱛᱮ ᱜᱮ ᱟᱪᱠᱟ ᱜᱮ 1956 ᱨᱮ ᱢᱤᱫᱴᱮᱱ ᱥᱠᱩᱞ ᱨᱮ, ᱩᱫᱷᱣᱟᱹ ᱱᱟᱞᱟ ᱥᱠᱩᱞ ᱨᱮ, ᱦᱟᱭ ᱥᱠᱩᱞ ᱨᱮ ᱢᱤᱫᱴᱮᱱ ᱠᱟᱹᱢᱤ ᱧᱟᱢ ᱠᱮᱫᱟᱭ᱾ ᱪᱮᱪᱮᱫ ᱨᱮᱭᱟᱜ ᱢᱟᱥᱴᱟᱨ ᱢᱚᱥᱟᱭ᱾ ᱚᱸᱰᱮ 6 ᱥᱮᱨᱢᱟ ᱠᱟᱹᱢᱤ ᱠᱮᱫᱟᱭ, 1962 ᱥᱟᱞ ᱦᱟᱹᱵᱤᱡ᱾ ᱪᱤᱠᱟᱹ ᱪᱚᱝ ᱚᱱᱟ ᱠᱟᱹᱢᱤ ᱦᱚᱸ ᱵᱟᱭ ᱠᱩᱥᱤᱭᱟᱫᱟ᱾ ᱛᱟᱠ ᱫᱚ ᱵᱤᱦᱟᱨ ᱥᱚᱨᱠᱟᱨ ᱩᱱᱤ ᱫᱚ MLC ᱞᱮᱠᱟᱛᱮ ᱵᱟᱪᱷᱟᱣ ᱠᱮᱫᱮᱭᱟ᱾ ᱚᱱᱟ ᱵᱤᱫᱟᱹᱞ ᱫᱚ ᱵᱤᱫᱷᱟᱱ ᱯᱚᱨᱤᱥᱚᱫ ᱛᱟᱦᱮᱸ ᱠᱟᱱᱟ᱾ ᱫᱤᱥᱚᱢ ᱨᱮ ᱦᱟᱱᱟ ᱱᱚᱣᱟ ᱨᱮᱜᱮ ᱵᱤᱦᱟᱨ ᱵᱤᱫᱷᱟᱱ ᱯᱚᱨᱤᱥᱚᱫ, ᱵᱤᱦᱟᱨ ᱢᱟᱱᱮ, ᱟᱫᱚ ᱚᱱᱟ MLC ᱱᱩᱠᱩ ᱫᱚᱠᱚ ᱢᱮᱛᱟᱜᱼᱟ ᱢᱮᱢᱵᱟᱨ ᱚᱯᱷ ᱞᱮᱡᱤᱥᱞᱮᱴᱤᱵᱷ ᱠᱟᱣᱩᱱᱥᱤᱞ ᱨᱮ ᱢᱮᱢᱵᱟᱨ ᱮ ᱦᱩᱭᱮᱱᱟ᱾ 5 ᱥᱮᱨᱢᱟᱭ ᱛᱟᱦᱮᱸᱭᱮᱱᱟ 1968 ᱦᱟᱹᱵᱤᱡ᱾ ᱤᱱᱟᱹ ᱛᱟᱭᱱᱚᱢ ᱟᱫᱚ ᱪᱮᱫ ᱠᱟᱹᱢᱤ ᱨᱮᱦᱚᱸ ᱪᱟᱹᱠᱨᱤ ᱥᱮ ᱮᱢᱟᱱ ᱠᱚ ᱵᱟᱝ ᱮ ᱯᱟᱸᱡᱟ ᱞᱟᱜᱼᱟ᱾ ᱠᱷᱟᱹᱞᱤ ᱚᱞᱚᱜ ᱵᱷᱮᱫ ᱨᱮ ᱛᱟᱦᱮᱸᱭᱮᱱᱟ᱾ ᱟᱨ ᱱᱚᱝᱠᱟ ᱠᱟᱛᱮ ᱟᱪᱠᱟ ᱜᱮ 1977 ᱨᱮ ᱩᱱᱤ ᱫᱚ ᱢᱤᱫ ᱠᱟᱬ ᱧᱩᱨᱮᱱ ᱛᱟᱭᱟ, ᱡᱟᱦᱟᱸ ᱠᱚ ᱢᱮᱱᱟ ᱯᱚᱠᱷᱟᱜᱷᱟᱛ, ᱯᱮᱨᱟᱞᱤᱥᱤᱥ᱾ ᱚᱱᱟ ᱞᱮᱠᱟᱛᱮ ᱚᱪᱚᱞ ᱞᱮᱱᱟᱭ᱾ ᱟᱨᱦᱚᱸ ᱨᱟᱱ ᱢᱩᱨᱜᱟᱹᱱ ᱠᱟᱛᱮ ᱱᱟᱯᱟᱭ ᱧᱚᱜ ᱮᱱ ᱠᱷᱟᱱ ᱟᱨᱦᱚᱸ ᱚᱞᱚᱜ ᱵᱷᱮᱫ ᱨᱮ ᱛᱟᱦᱮᱸᱭᱮᱱᱟ᱾ ᱛᱟᱠ ᱫᱚ 1983 ᱨᱮ ᱨᱟᱸᱪᱤ ᱤᱭᱩᱱᱤᱵᱷᱟᱨᱥᱤᱴᱤ ᱨᱮ ᱥᱟᱱᱛᱟᱲᱤ Regional and Tribal Language Department ᱨᱮ ᱥᱟᱱᱛᱟᱲᱤ ᱪᱟᱹᱞᱩᱭᱮᱱ ᱠᱷᱟᱱ ᱟᱭᱢᱟ ᱴᱷᱟᱶ ᱨᱮ, ᱵᱤᱦᱟᱨ ᱨᱮ ᱩᱱ ᱫᱚ ᱛᱟᱦᱮᱸ ᱠᱟᱱᱟ, ᱡᱷᱟᱲᱠᱷᱚᱸᱰ ᱦᱟᱸᱜ ᱟᱹᱣᱨᱤ ᱦᱩᱭᱩᱜᱼᱟ, ᱥᱟᱱᱛᱟᱲᱤ ᱪᱟᱹᱞᱩ ᱠᱟᱱᱟ BA ᱨᱮ, MA ᱨᱮ᱾ ᱠᱷᱟᱱ ᱚᱸᱰᱮ ᱵᱟᱨᱦᱟᱨᱣᱟ ᱨᱮ ᱵᱤᱱᱫᱩ ᱫᱷᱟᱢ ᱥᱤᱫᱩ ᱠᱟᱹᱱᱦᱩ ᱢᱚᱦᱟᱵᱤᱫᱽᱫᱟᱞᱚᱭ ᱢᱮᱱᱟᱜ, ᱚᱸᱰᱮ ᱥᱟᱱᱛᱟᱲᱤ ᱨᱮ ᱱᱩᱭ ᱫᱚ ᱜᱮᱥᱴ ᱞᱮᱠᱪᱟᱨᱟᱨ ᱛᱮᱠᱚ ᱫᱚᱦᱚ ᱠᱮᱫᱮᱭᱟ᱾ ᱟᱨ ᱱᱚᱣᱟ ᱠᱟᱹᱢᱤ ᱡᱚᱠᱷᱮᱡ ᱟᱫᱚ ᱡᱤᱣᱤ ᱦᱚᱲᱢᱚ ᱛᱚ ᱵᱮᱥ ᱵᱟᱝ ᱪᱟᱞᱟᱜ ᱠᱟᱱ ᱛᱟᱦᱮᱸᱱ ᱢᱩᱪᱟᱹᱫ ᱥᱮᱱ, ᱟᱪᱠᱟ ᱜᱮ 1989 ᱥᱟᱞ ᱨᱮᱭᱟᱜ 12 ᱟᱜᱚᱥᱴ ᱱᱚᱣᱟ ᱫᱷᱩᱲᱤ ᱫᱷᱟᱹᱨᱛᱤ ᱵᱟᱹᱜᱤ ᱮᱱᱟ᱾ ᱱᱚᱣᱟ ᱦᱩᱭᱱᱟ ᱩᱱᱤᱭᱟᱜ ᱠᱷᱟᱴᱚ ᱢᱟᱪᱷᱟ ᱩᱱᱩᱨᱩᱢ᱾ ᱮᱠᱟᱞ᱾ ᱩᱱᱤᱭᱟᱜ ᱱᱚᱣᱟ ᱠᱷᱟᱴᱚ ᱢᱟᱪᱷᱟ ᱡᱤᱭᱚᱱ ᱠᱟᱹᱦᱱᱤ ᱨᱮ ᱦᱚᱭᱛᱚ ᱟᱭᱢᱟ ᱞᱮᱠᱟᱱᱟᱜ ᱫᱩᱠ ᱨᱮᱱᱟᱜ ᱠᱟᱛᱷᱟ ᱜᱮ ᱥᱟᱢᱟᱝ ᱥᱚᱫᱚᱨ ᱮᱱᱟ᱾ ᱢᱮᱱᱫᱚ ᱡᱟᱦᱟᱸ ᱚᱠᱛᱚ ᱟᱡ ᱠᱟᱹᱢᱤ ᱠᱟᱱ ᱛᱟᱦᱮᱸᱫ, ᱚᱱᱟ ᱠᱟᱹᱢᱤ ᱨᱮ ᱟᱡ ᱥᱟᱞᱟᱜ ᱡᱟᱦᱟᱸ ᱞᱮᱠᱟ ᱵᱮᱣᱦᱟᱨ ᱦᱩᱭ ᱠᱟᱱᱟ, ᱢᱮᱱᱫᱚ ᱟᱡ ᱟᱭᱳᱣᱟᱜ ᱩᱱ ᱚᱠᱛᱚ ᱟᱡ ᱢᱟᱱᱮ ᱟᱡ ᱟᱭᱳᱣᱟᱜ ᱡᱟᱦᱟᱸ ᱯᱨᱚᱵᱞᱮᱢ ᱥᱮ ᱟᱱᱟᱴ ᱮᱴᱠᱮᱴᱚᱬᱮ ᱦᱩᱭ ᱠᱟᱱᱟ, ᱚᱱᱟ ᱵᱟᱵᱚᱫ ᱛᱮᱦᱚᱸ ᱨᱚᱲ ᱟᱸᱡᱚᱢ ᱞᱟᱜᱟᱣ ᱠᱟᱫᱮᱭᱟ, ᱩᱱᱤ ᱤᱥᱛᱚᱯᱷᱟᱭ ᱮᱢ ᱠᱟᱫᱟ᱾ ᱥᱟᱹᱨᱤᱜᱮ ᱢᱤᱫᱴᱟᱝ ᱚᱱᱚᱞᱤᱭᱟᱹ ᱛᱮᱦᱮᱧ ᱨᱟᱠᱟᱵ ᱦᱤᱡᱩᱜ ᱨᱮ ᱪᱮᱫ ᱪᱮᱫ ᱠᱚ ᱡᱮ ᱩᱱᱤ ᱥᱟᱦᱟᱣ ᱞᱟᱜᱟᱣᱮᱭᱟ, ᱱᱚᱣᱟ ᱫᱚ ᱯᱟᱞᱮᱱ ᱟᱫᱚ ᱞᱟᱹᱭ ᱨᱮᱱᱟᱜ ᱫᱚ ᱵᱟᱭ ᱛᱟᱺᱜᱤᱭᱟ, ᱵᱟᱰᱟᱭ ᱧᱟᱢᱚᱜᱚᱜ ᱠᱟᱱ ᱜᱮᱭᱟ᱾ ᱚᱱᱟ ᱠᱷᱟᱹᱛᱤᱨ ᱛᱮᱜᱮ ᱢᱤᱫᱴᱟᱝ ᱚᱱᱚᱞᱤᱭᱟᱹᱣᱟᱜ ᱚᱞ ᱨᱮ ᱩᱱᱟᱹᱜ ᱜᱟᱱ ᱜᱟᱹᱦᱤᱨ ᱛᱮᱫ ᱛᱟᱦᱮᱱᱟ, ᱚᱱᱟ ᱫᱩᱠ ᱛᱟᱦᱮᱱ ᱛᱮ, ᱚᱱᱟ ᱠᱚᱥᱴᱚ ᱛᱟᱦᱮᱱ ᱛᱮ᱾ ᱮᱱᱛᱮᱠᱷᱟᱱ ᱜᱟᱞᱢᱟᱨᱟᱣ ᱟᱵᱚᱱ ᱟᱨᱦᱚᱸ ᱟᱭᱢᱟ ᱠᱤᱪᱷᱩ, ᱢᱮᱱᱠᱷᱟᱱ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ, ᱟᱨ ᱟᱵᱚ ᱵᱚᱱ ᱜᱟᱞᱢᱟᱨᱟᱣ ᱮᱫᱟ ᱱᱟᱨᱟᱭᱚᱱ ᱥᱚᱨᱮᱱ ᱛᱚᱲᱮ ᱥᱩᱛᱟᱹᱢ ᱵᱟᱵᱚᱫ ᱛᱮ᱾ ᱮᱱᱛᱮᱠᱷᱟᱱ ᱥᱟᱱᱛᱟᱲᱤ ᱥᱟᱶᱦᱮᱫ ᱨᱮ ᱱᱚᱝᱠᱟᱱ ᱢᱤᱫᱴᱟᱝ ᱚᱱᱚᱞᱤᱭᱟᱹ, ᱡᱟᱦᱟᱸᱭ ᱚᱱᱚᱞᱤᱭᱟᱹ ᱫᱚ ᱡᱤᱭᱚᱱ ᱨᱮ ᱟᱭᱢᱟ ᱫᱩᱠ ᱮ ᱧᱟᱢ ᱟᱠᱟᱫᱟ, ᱢᱮᱱᱠᱷᱟᱱ ᱮᱱ ᱨᱮᱦᱚᱸ ᱩᱱᱤᱭᱟᱜ ᱥᱟᱶᱦᱮᱫ ᱨᱮ ᱮᱱᱮᱢ ᱫᱚ ᱵᱟᱝ ᱠᱚᱢ ᱟᱠᱟᱱ ᱛᱟᱭᱟ᱾ ᱟᱨ ᱟᱵᱚ ᱥᱟᱞᱟᱜ ᱜᱟᱞᱢᱟᱨᱟᱣ ᱞᱟᱹᱜᱤᱫ ᱛᱮ ᱡᱚᱯᱲᱟᱣ ᱠᱟᱛᱮ ᱢᱮᱱᱟᱭ ᱟᱠᱟᱫᱮᱭᱟ ᱢᱟᱱᱚᱛᱟᱱ ᱢᱚᱦᱟᱫᱮᱵ ᱦᱟᱸᱥᱫᱟ, ᱥᱟᱶ ᱨᱮ ᱢᱮᱱᱟᱭ ᱟᱠᱟᱫᱮᱭᱟ᱾ ᱱᱚᱰᱮ ᱟᱭᱢᱟ ᱠᱤᱪᱷᱩ ᱠᱟᱛᱷᱟ ᱩᱱᱤᱭᱟᱜ ᱡᱤᱭᱚᱱᱤ ᱵᱟᱵᱚᱫ ᱛᱮᱵᱚᱱ ᱵᱟᱲᱟᱭ ᱠᱮᱫᱟ, ᱥᱮ ᱩᱱᱤᱭᱟᱜ ᱡᱤᱭᱚᱱ ᱨᱮ ᱚᱠᱟ ᱞᱮᱠᱟ ᱪᱮᱫ ᱜᱷᱚᱴᱟᱣ ᱟᱠᱟᱱᱟ, ᱚᱱᱟ ᱵᱟᱵᱚᱫ ᱛᱮ ᱢᱤᱫᱴᱟᱝ ᱦᱩᱰᱤᱧ ᱢᱟᱪᱷᱟ ᱯᱟᱞᱮᱱ ᱤᱱᱯᱷᱚᱨᱢᱮᱥᱚᱱ ᱫᱚᱵᱚᱱ ᱧᱟᱢ ᱠᱮᱫ ᱜᱮᱭᱟ᱾ ᱱᱚᱣᱟᱛᱮ ᱟᱭᱢᱟ ᱠᱤᱪᱷᱩ ᱵᱟᱰᱟᱭᱮᱱᱟ ᱥᱮ ᱵᱩᱡᱽ ᱮᱱᱟ᱾ ᱢᱮᱱᱠᱷᱟᱱ ᱥᱟᱶᱦᱮᱫ ᱨᱮ ᱩᱱᱤᱭᱟᱜ ᱥᱟᱶᱦᱮᱫ ᱨᱮ ᱚᱞ ᱮᱛᱚᱦᱚᱵ ᱥᱮ ᱥᱟᱶᱦᱮᱫ ᱪᱟᱨᱪᱟᱣ ᱮᱛᱚᱦᱚᱵ, ᱥᱟᱶᱦᱮᱫ ᱨᱮ ᱩᱱᱤᱭᱟᱜ ᱮᱱᱮᱢ, ᱱᱚᱣᱟ ᱠᱚ ᱵᱟᱵᱚᱫ ᱛᱮᱦᱚᱸ ᱵᱟᱰᱟᱭ ᱨᱮᱱᱟᱜ ᱢᱮᱱᱟᱜ ᱟᱠᱟᱫᱟ᱾ ᱛᱤᱦᱤᱧ ᱥᱟᱱᱛᱟᱲᱤ ᱥᱟᱶᱦᱮᱫ ᱦᱟᱨᱟ ᱵᱩᱨᱩ ᱟᱠᱟᱱᱟ ᱥᱮ ᱦᱟᱨᱟ ᱵᱩᱨᱩ ᱤᱫᱤᱜ ᱠᱟᱱᱟ ᱱᱤᱛ ᱦᱚᱸ, ᱚᱱᱟ ᱞᱮᱠᱟᱨᱮ ᱥᱟᱱᱟᱢ ᱚᱱᱚᱞᱤᱭᱟᱹ ᱠᱚᱣᱟᱜ ᱜᱮ ᱮᱱᱮᱢ ᱢᱮᱱᱟᱜ ᱟᱠᱟᱫᱟ᱾ ᱪᱮᱫᱟᱜ ᱥᱮ ᱛᱤᱦᱤᱧ ᱡᱟᱦᱟᱸ ᱛᱤᱱᱟᱹᱜ ᱥᱠᱩᱞ ᱠᱚᱞᱮᱡᱽ ᱠᱚᱨᱮ ᱯᱟᱲᱦᱟᱣ ᱦᱩᱭᱩᱜᱚᱜ ᱠᱟᱱᱟ, ᱱᱩᱠᱩᱣᱟᱜ ᱚᱞᱵᱮᱞ ᱠᱚ ᱵᱟᱝ ᱛᱟᱦᱮᱸ ᱞᱮᱱᱠᱷᱟᱱ ᱛᱤᱦᱤᱧ ᱯᱟᱞᱮᱱ ᱥᱟᱱᱛᱟᱲᱤ ᱥᱟᱛᱟᱢ ᱟᱛᱮᱫ ᱯᱟᱲᱦᱟᱣ ᱨᱮᱱᱟᱜ ᱫᱟᱣ ᱜᱮ ᱵᱟᱝ ᱧᱟᱢ ᱠᱚᱜᱼᱟ᱾ ᱟᱨ ᱦᱚᱸᱜᱼᱚᱭ ᱱᱚᱣᱟ ᱜᱮ ᱮᱱᱟᱱ ᱢᱤᱫ ᱜᱷᱟᱹᱲᱤᱡ ᱞᱟᱦᱟ ᱢᱤᱫᱴᱟᱝ ᱠᱟᱛᱷᱟ ᱢᱮᱱ ᱦᱩᱭᱩᱜᱚᱜ ᱠᱟᱱ ᱛᱟᱦᱮᱸᱫ ᱡᱮ ᱫᱟᱨᱟᱭ ᱠᱟᱱ ᱫᱤᱱ ᱨᱮᱱ ᱯᱤᱲᱦᱤ ᱠᱚᱣᱟᱜ ᱡᱟᱦᱟᱸ ᱞᱮᱠᱟ ᱱᱤᱛ ᱡᱟᱦᱟᱸ ᱩᱱᱟᱹᱜ ᱫᱤᱱ ᱠᱷᱚᱱ ᱚᱞ ᱟᱠᱟᱱᱟ, ᱚᱱᱟ ᱯᱟᱲᱦᱟᱣ ᱨᱮᱱᱟᱜ ᱞᱟᱹᱠᱛᱤ ᱢᱮᱱᱟᱜᱼᱟ᱾ ᱴᱷᱤᱠ ᱱᱚᱝᱠᱟ ᱜᱮ ᱱᱤᱛᱚᱜ ᱡᱟᱦᱟᱸᱭ ᱱᱟᱣᱟ ᱚᱱᱚᱞᱤᱭᱟᱹ ᱠᱚᱠᱚ ᱦᱤᱡᱩᱜ ᱠᱟᱱᱟ ᱥᱮ ᱠᱚ ᱦᱤᱡᱩᱜ ᱢᱟ, ᱵᱟᱝ ᱠᱚ ᱦᱤᱡᱩᱜ ᱠᱟᱱ ᱠᱷᱟᱱ ᱩᱱᱠᱩᱣᱟᱜ ᱚᱞ ᱵᱮᱞ ᱦᱚᱸ ᱯᱟᱲᱦᱟᱣ ᱨᱮᱱᱟᱜ ᱞᱟᱹᱠᱛᱤ ᱢᱮᱱᱟᱜᱼᱟ᱾ ᱪᱮᱫᱟᱜ ᱥᱮ ᱩᱭᱦᱟᱹᱨ ᱵᱷᱟᱵᱽᱱᱟ ᱚᱠᱟ ᱞᱮᱠᱟ ᱵᱚᱫᱚᱞ ᱪᱟᱞᱟᱜ ᱠᱟᱱᱟ, ᱥᱮ ᱢᱤᱫᱴᱟᱝ ᱚᱠᱛᱚ ᱚᱠᱟ ᱞᱮᱠᱟ ᱠᱟᱱᱟ, ᱚᱱᱟ ᱚᱠᱛᱚ ᱨᱮᱱᱟᱜ ᱪᱤᱛᱟᱹᱨ, ᱩᱭᱦᱟᱹᱨ ᱵᱷᱟᱵᱽᱱᱟ, ᱥᱟᱱᱟᱢ ᱠᱤᱪᱷᱩ ᱢᱤᱫᱴᱟᱝ ᱚᱞ ᱛᱟᱞᱟᱨᱮ ᱥᱟᱢᱟᱝ ᱥᱚᱫᱚᱨᱚᱜᱼᱟ᱾ ᱛᱚ ᱚᱱᱟ ᱠᱚᱨᱮᱱᱟᱜ ᱞᱟᱹᱠᱛᱤ ᱢᱮᱱᱟᱜᱼᱟ᱾ ᱛᱤᱦᱤᱧ ᱦᱚᱸ ᱡᱩᱫᱤ ᱥᱟᱶᱦᱮᱫ ᱚᱱᱠᱟ ᱜᱮ ᱡᱟᱹᱥᱛᱤ ᱪᱟᱨᱪᱟᱣ ᱪᱟᱞᱟᱜᱼᱟ, ᱫᱟᱨᱟᱭ ᱠᱟᱱ ᱫᱤᱱ ᱨᱮ ᱥᱟᱶᱦᱮᱫ ᱢᱩᱨᱟᱹᱭ ᱟᱨᱦᱚᱸ ᱦᱟᱨᱟ ᱵᱩᱨᱩᱜᱼᱟ, ᱥᱟᱶᱦᱮᱫ ᱫᱟᱨᱮ ᱟᱨᱦᱚᱸ ᱠᱮᱴᱮᱡ ᱥᱟᱺᱦᱤᱡ ᱦᱟᱨᱟ ᱵᱩᱨᱩ ᱠᱚᱜᱼᱟ᱾ ᱟᱨ ᱱᱚᱣᱟ ᱠᱚ ᱵᱟᱵᱚᱫ ᱛᱮᱜᱮ ᱛᱤᱦᱤᱧ ᱪᱟᱨᱪᱟ ᱨᱮᱱᱟᱜ ᱢᱟ ᱢᱮᱱᱟᱜ ᱜᱮ᱾ ᱛᱤᱦᱤᱧ ᱡᱩᱫᱤ ᱵᱚᱱ ᱧᱮᱞᱟ, ᱛᱤᱦᱤᱧ ᱚᱞᱵᱮᱞ ᱛᱤᱱᱟᱹᱜ ᱜᱟᱱ ᱦᱩᱭᱩᱜᱚᱜ ᱠᱟᱱᱟ? ᱱᱚᱣᱟ ᱫᱩᱠ ᱨᱮᱱᱟᱜ ᱢᱤᱫᱴᱟᱝ ᱠᱟᱛᱷᱟ ᱠᱟᱱ ᱜᱮᱭᱟ ᱡᱮ ᱚᱞᱵᱮᱞ ᱦᱚᱭᱛᱳ ᱦᱩᱭᱩᱜᱚᱜ ᱠᱟᱱᱟ, ᱢᱮᱱᱠᱷᱟᱱ ᱛᱤᱱᱟᱹᱜ ᱞᱟᱹᱠᱛᱤ ᱠᱟᱱᱟ ᱩᱱᱟᱹᱜ ᱫᱚ ᱵᱟᱝ ᱦᱩᱭᱩᱜᱚᱜ ᱠᱟᱱᱟ᱾ ᱥᱟᱶᱦᱮᱫ ᱨᱮᱱᱟᱜ ᱦᱚᱭᱛᱳ ᱟᱭᱢᱟ ᱜᱚᱴᱟᱝ ᱦᱤᱸᱥ ᱛᱤᱦᱤᱧ ᱵᱟᱝ ᱪᱟᱨᱪᱟᱜ ᱠᱟᱱᱟ᱾ ᱱᱚᱣᱟ ᱫᱚ ᱥᱟᱱᱛᱟᱲᱤ ᱥᱟᱶᱦᱮᱫ ᱨᱮᱱᱟᱜ ᱢᱤᱫᱴᱟᱝ ᱞᱮᱝᱲᱚᱡ ᱫᱤᱠ ᱠᱟᱱ ᱜᱮᱭᱟ᱾ ᱴᱷᱤᱠ ᱱᱚᱝᱠᱟ ᱜᱮ ᱛᱤᱦᱤᱧ ᱡᱩᱫᱤ ᱥᱟᱶᱦᱮᱫ ᱪᱟᱨᱪᱟᱣ ᱨᱮ ᱥᱮ ᱟᱨ ᱵᱟᱝ ᱥᱟᱶᱦᱮᱫ ᱡᱟᱦᱟᱸᱭ ᱠᱚᱠᱚ ᱪᱟᱨᱪᱟᱣ ᱮᱫᱟ, ᱚᱱᱟ ᱠᱚᱦᱚᱸ ᱟᱵᱚ ᱡᱩᱫᱤ ᱵᱚᱱ ᱧᱮᱞᱟ ᱡᱮ ᱥᱮᱨᱢᱟ ᱯᱤᱪᱷᱤ ᱛᱤᱱᱟᱹᱜ ᱜᱟᱱ ᱠᱟᱛᱮᱫ ᱯᱩᱛᱷᱤ ᱯᱟᱛᱷᱟᱢ ᱠᱚ ᱩᱰᱩᱠᱚᱜ ᱠᱟᱱᱟ, ᱚᱱᱟᱨᱮ ᱦᱤᱥᱟᱹᱵ ᱞᱮᱠᱷᱟᱱ ᱥᱮ ᱞᱮᱠᱷᱟ ᱞᱮᱠᱷᱟᱱ ᱧᱮᱞᱚᱜᱚᱜᱼᱟ, ᱯᱩᱛᱷᱤ ᱠᱚ ᱨᱮᱱᱟᱜ ᱞᱮᱠᱷᱟ ᱥᱟᱹᱨᱤᱜᱮ ᱠᱚᱢ ᱜᱮᱭᱟ, ᱛᱩᱞᱚᱱᱟᱢᱩᱞᱚᱠ ᱠᱚᱢ ᱜᱮᱭᱟ, ᱵᱟᱝ ᱩᱰᱩᱝᱚᱜ ᱠᱟᱱᱟ᱾ ᱥᱮ ᱛᱤᱦᱤᱧ ᱠᱚ ᱪᱟᱨᱪᱟᱣᱮᱫ ᱨᱮᱦᱚᱸ ᱟᱹᱰᱤ ᱦᱚᱲ ᱜᱮ ᱯᱟᱞᱮᱱ ᱟᱱᱟᱴ ᱛᱮ ᱵᱟᱝ ᱠᱚ ᱩᱰᱩᱠ ᱥᱚᱫᱚᱨ ᱫᱟᱲᱮᱭᱟᱜ ᱠᱟᱱᱟ᱾ ᱱᱚᱰᱮ ᱦᱚᱸ ᱜᱚᱲᱚ ᱥᱚᱯᱚᱦᱚᱫ ᱨᱮᱱᱟᱜ ᱞᱟᱹᱠᱛᱤ ᱢᱮᱱᱟᱜ ᱟᱠᱟᱫᱟ᱾ ᱛᱤᱦᱤᱧ ᱯᱟᱛᱷᱟᱢ ᱥᱟᱶᱦᱮᱫ ᱡᱩᱫᱤ ᱵᱚᱱ ᱧᱮᱞᱟ, ᱥᱟᱶᱦᱮᱫ ᱦᱟᱨᱟ ᱵᱩᱨᱩᱭ ᱨᱮ ᱯᱟᱛᱷᱟᱢ ᱥᱟᱶᱦᱮᱫ ᱨᱮᱱᱟᱜ ᱟᱹᱰᱤ ᱢᱟᱨᱟᱝ ᱢᱤᱫᱴᱟᱝ ᱮᱱᱮᱢ ᱢᱮᱱᱟᱜ ᱟᱠᱟᱫᱟ᱾ ᱛᱤᱦᱤᱧ ᱱᱚᱣᱟ ᱯᱟᱛᱷᱟᱢ ᱥᱟᱶᱦᱮᱫ ᱨᱮᱱᱟᱜ ᱞᱟᱦᱟᱱᱛᱤ ᱰᱟᱦᱟᱨ ᱦᱚᱸ ᱦᱟᱹᱯᱤᱫ ᱟᱠᱟᱱᱟ᱾ ᱱᱚᱣᱟ ᱯᱟᱛᱷᱟᱢ ᱥᱟᱶᱦᱮᱫ ᱥᱟᱹᱨᱤᱜᱮ ᱡᱩᱫᱤ ᱵᱚᱱ ᱧᱮᱞᱟ, ᱱᱚᱣᱟ ᱯᱟᱛᱷᱟᱢ ᱛᱟᱞᱟ ᱛᱮᱜᱮ ᱥᱟᱶᱦᱮᱫ ᱪᱟᱨᱪᱟᱣ ᱮᱛᱚᱦᱚᱵ ᱞᱮᱱᱟ, ᱢᱮᱱᱠᱷᱟᱱ ᱱᱚᱣᱟ ᱯᱟᱛᱷᱟᱢ ᱛᱤᱦᱤᱧ ᱰᱟᱢ ᱰᱟᱦᱮ ᱠᱟᱛᱮᱫ ᱢᱮᱱᱟᱜ ᱟᱠᱟᱫᱟ, ᱛᱟᱞᱟ ᱦᱚᱨ ᱨᱮ ᱢᱮᱱᱟᱜ ᱟᱠᱟᱫᱟ᱾ ᱪᱮᱫᱟᱜ ᱥᱮ ᱛᱟᱞᱟ ᱰᱟᱦᱟᱨ ᱨᱮ ᱢᱮᱱᱟᱜ ᱟᱠᱟᱫᱟ᱾ ᱪᱮᱫᱟᱜ ᱥᱮ ᱛᱤᱦᱤᱧ ᱯᱟᱛᱷᱟᱢ ᱨᱮᱱ ᱡᱟᱦᱟᱸᱭ ᱚᱱᱚᱞᱤᱭᱟᱹ ᱠᱚ ᱠᱟᱱᱟ ᱠᱚ, ᱛᱤᱦᱤᱧ ᱚᱱᱟ ᱯᱟᱛᱷᱟᱢ ᱨᱮ ᱚᱱᱚᱞᱤᱭᱟᱹ ᱠᱚ ᱠᱚᱢ ᱟᱠᱟᱱ ᱞᱮᱠᱟᱜᱮ, ᱚᱱᱠᱟ ᱞᱮᱠᱟ ᱫᱚ ᱵᱟᱝᱟ᱾ ᱥᱮ ᱚᱞ ᱨᱮᱱᱟᱜ ᱡᱟᱦᱟᱸ ᱥᱴᱮᱱᱰᱟᱨᱰ ᱠᱟᱱᱟ, ᱫᱟᱲᱢᱟᱠᱟᱲ ᱚᱱᱚᱞ ᱡᱟᱦᱟᱸ ᱠᱚᱵᱚᱱ ᱢᱮᱱᱫᱟ, ᱚᱱᱟ ᱨᱮᱱᱟᱜ ᱞᱮᱠᱷᱟ ᱡᱚᱠᱷᱟ ᱦᱚᱸ ᱠᱚᱢ ᱟᱠᱟᱱᱟ᱾ ᱛᱤᱦᱤᱧ ᱡᱩᱫᱤ ᱚᱱᱟ ᱥᱟᱶ ᱥᱟᱶ ᱛᱮᱵᱚᱱ ᱧᱮᱞᱟ ᱡᱮ ᱚᱱᱟ ᱯᱟᱛᱷᱟᱢ ᱡᱟᱦᱟᱸᱭ ᱠᱚ ᱯᱟᱲᱦᱟᱣᱟ, ᱩᱱᱠᱩ ᱯᱟᱹᱴᱷᱩᱣᱟᱹ ᱦᱚᱸᱠᱚ ᱠᱚᱢ ᱟᱠᱟᱱᱟ᱾ ᱡᱟᱦᱟᱸ ᱠᱷᱟᱹᱛᱤᱨ ᱛᱮ ᱛᱤᱦᱤᱧ ᱯᱟᱞᱮᱱ ᱥᱟᱶᱦᱮᱫ ᱨᱮᱱᱟᱜ ᱱᱟᱥᱮᱱᱟᱜ ᱞᱟᱦᱟᱱᱛᱤ ᱫᱚ ᱠᱷᱟᱴᱚ ᱟᱠᱟᱱ ᱜᱮᱭᱟ᱾ ᱛᱤᱦᱤᱧ ᱯᱟᱛᱷᱟᱢ ᱥᱟᱶᱦᱮᱫ ᱦᱚᱸ ᱡᱟᱦᱟᱸ ᱞᱮᱠᱟ ᱛᱟᱞᱟ ᱰᱟᱦᱟᱨ ᱨᱮ ᱢᱮᱱᱟᱜ ᱟᱠᱟᱫᱟ ᱯᱟᱹᱴᱷᱩᱣᱟᱹ ᱵᱟᱝᱛᱮ, ᱛᱤᱦᱤᱧ ᱚᱱᱚᱞᱤᱭᱟᱹ ᱦᱚᱭᱛᱳ ᱡᱟᱦᱟᱸ ᱯᱩᱛᱷᱤᱭ ᱚᱞ ᱮᱫᱟ, ᱚᱱᱟ ᱨᱮᱱ ᱯᱟᱹᱴᱷᱩᱣᱟᱹ ᱦᱚᱸ ᱵᱟᱝ ᱠᱚ ᱧᱟᱢᱚᱜᱚᱜ ᱠᱟᱱᱟ᱾ ᱱᱚᱣᱟ ᱟᱹᱰᱤ ᱢᱟᱨᱟᱝ ᱢᱤᱫᱴᱟᱝ ᱟᱱᱟᱴ ᱠᱟᱱᱟ ᱥᱟᱱᱛᱟᱲᱤ ᱥᱟᱶᱦᱮᱫ ᱞᱟᱹᱜᱤᱫ ᱛᱮ᱾ ᱜᱟᱞᱢᱟᱨᱟᱣ ᱟᱵᱚᱱ, ᱟᱨ ᱟᱵᱚ ᱥᱟᱞᱟᱜ ᱢᱮᱱᱟᱭ ᱠᱟᱫᱮᱭᱟ, ᱢᱚᱦᱟᱫᱮᱵ ᱜᱚᱢᱠᱮ ᱢᱮᱱᱟᱭ ᱠᱟᱫᱮᱭᱟ᱾ ᱱᱚᱰᱮ ᱢᱤᱫᱴᱟᱝ ᱠᱩᱠᱞᱤ ᱡᱟᱦᱟᱸᱧ ᱞᱟᱹᱭᱮᱫ ᱛᱟᱦᱮᱸᱫ, ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱢᱟ ᱩᱱᱤᱭᱟᱜ ᱡᱤᱭᱚᱱ ᱵᱟᱵᱚᱫ ᱛᱮᱵᱚᱱ ᱵᱟᱲᱟᱭ ᱠᱮᱫᱟ, ᱢᱮᱱᱠᱷᱟᱱ ᱥᱟᱶᱦᱮᱫ ᱨᱮ ᱩᱱᱤᱭᱟᱜ ᱮᱱᱮᱢ ᱚᱠᱟ ᱞᱮᱠᱟ, ᱚᱱᱟ ᱵᱟᱵᱚᱫ ᱛᱮᱦᱚᱸ ᱢᱚᱦᱟᱫᱮᱵ ᱵᱟᱹᱵᱩ ᱴᱷᱮᱱ ᱠᱷᱚᱱᱟᱜ ᱵᱚᱱ ᱵᱟᱲᱟᱭᱟ᱾ ᱦᱮᱸ ᱵᱟᱹᱵᱩ, ᱟᱹᱰᱤ ᱢᱟᱨᱟᱝ ᱠᱟᱛᱷᱟ ᱱᱚᱣᱟ ᱫᱚ᱾ ᱮᱱᱦᱚᱸ ᱠᱟᱹᱴᱤᱡ ᱤᱧ ᱞᱟᱹᱭᱟ ᱡᱮ ᱩᱱᱤ ᱡᱟᱦᱟᱸ ᱡᱚᱠᱷᱮᱡ ᱠᱚᱞᱮᱡᱽ ᱨᱮ ᱯᱟᱲᱦᱟᱜ ᱠᱟᱱ ᱛᱟᱦᱮᱱᱟᱭ, ᱚᱸᱰᱮ ᱟᱡ ᱨᱮᱱ ᱢᱤᱫᱴᱮᱱ ᱜᱟᱛᱮᱭ ᱛᱟᱦᱮᱸ ᱠᱟᱱᱟ, ᱥᱟᱱᱛᱟᱲᱤ ᱯᱟᱹᱨᱥᱤ ᱨᱮᱱ ᱥᱟᱶᱦᱮᱫ ᱨᱮᱱ ᱯᱟᱹᱦᱤᱞ ᱩᱛᱟᱹᱨ ᱚᱱᱚᱬᱦᱤᱭᱟᱹ, ᱟᱹᱜᱤᱞ ᱚᱱᱚᱬᱦᱤᱭᱟᱹ ᱡᱮᱞᱮᱠᱟ ᱥᱟᱹᱫᱷᱩ ᱨᱟᱢᱪᱟᱸᱫᱽ ᱢᱩᱨᱢᱩ ᱵᱚᱱ ᱞᱟᱹᱭᱟ᱾ ᱡᱟᱦᱟᱸ ᱱᱟᱥᱮᱱᱟᱜ ᱦᱚᱭᱛᱳ ᱱᱮᱴᱣᱟᱨᱠ ᱮᱴᱠᱮᱴᱚᱬᱮ ᱦᱩᱭᱩᱜᱚᱜ ᱠᱟᱱᱟ ᱢᱚᱦᱟᱫᱮᱵ ᱜᱚᱢᱠᱮᱭᱟᱜ, ᱡᱟᱦᱟᱸ ᱠᱷᱟᱹᱛᱤᱨ ᱛᱮ ᱩᱱᱤᱭᱟᱜ ᱨᱚᱲ ᱯᱩᱨᱟᱹᱯᱩᱨᱤ ᱵᱟᱝ ᱵᱚᱱ ᱟᱸᱡᱚᱢ ᱛᱤᱭᱳᱜ ᱮᱫᱟ᱾ ᱢᱮᱱᱠᱷᱟᱱ ᱟᱹᱰᱤ ᱞᱚᱜᱚᱱ ᱜᱮ ᱦᱚᱭᱛᱳ ᱱᱚᱣᱟ ᱮᱴᱠᱮᱴᱚᱬᱮ ᱦᱚᱸ ᱪᱟᱵᱟᱜᱼᱟ᱾ ᱚᱱᱟ ᱛᱟᱭᱚᱢ ᱦᱟᱸᱜ ᱢᱚᱦᱟᱫᱮᱵ ᱜᱚᱢᱠᱮᱭᱟᱜ ᱨᱚᱲ ᱦᱟᱸᱜ ᱵᱚᱱ ᱟᱸᱡᱚᱢᱟ᱾ ᱱᱚᱰᱮ ᱢᱤᱫᱴᱟᱝ ᱵᱟᱨᱭᱟ ᱠᱟᱛᱷᱟ ᱡᱟᱦᱟᱸ ᱫᱚ ᱵᱟᱝ ᱢᱮᱱ ᱞᱮᱠᱷᱟᱱ ᱜᱮ ᱵᱟᱝ ᱜᱟᱱᱚᱜᱚᱜᱼᱟ᱾ ᱛᱤᱦᱤᱧ ᱱᱟᱨᱟᱭᱚᱱ ᱥᱚᱨᱮᱱ ᱛᱚᱲᱮ ᱥᱩᱛᱟᱹᱢᱟᱜ 100 ᱥᱮᱨᱢᱟ ᱯᱩᱨᱟᱹᱣ ᱨᱮ ᱱᱚᱣᱟ ᱡᱟᱱᱟᱢ ᱢᱟᱦᱟ ᱥᱟᱱᱛᱟᱲ ᱴᱷᱮᱱ, ᱥᱟᱱᱛᱟᱲᱤ ᱛᱮ ᱯᱟᱲᱦᱟᱜ ᱠᱟᱱ ᱯᱟᱹᱴᱷᱩᱣᱟᱹ ᱴᱷᱮᱱ, ᱥᱟᱱᱛᱟᱲᱤ ᱛᱮ ᱚᱞᱮᱫ ᱠᱷᱟᱱ ᱚᱱᱚᱞᱤᱭᱟᱹ ᱠᱚ ᱴᱷᱮᱱ, ᱚᱠᱚᱭ ᱛᱤᱱᱟᱹᱜ ᱴᱷᱟᱶ ᱨᱮᱠᱚ ᱢᱟᱱᱟᱣ ᱵᱟᱛᱟᱣ ᱠᱮᱫᱟ, ᱦᱚᱸᱜᱼᱚᱭ ᱱᱚᱣᱟ ᱢᱟᱹᱱ ᱡᱟᱦᱟᱸᱭ ᱠᱚ ᱮᱢ ᱥᱚᱫᱚᱨ ᱮᱫᱟ, ᱡᱟᱦᱟᱸᱭ ᱠᱚ ᱢᱟᱱᱟᱣ ᱵᱟᱛᱟᱣ ᱮᱫᱟ, ᱱᱚᱣᱟ ᱫᱚ ᱢᱤᱫᱴᱟᱝ ᱠᱟᱞᱪᱟᱨ ᱨᱮ ᱛᱮᱭᱟᱨ ᱨᱮᱱᱟᱜ ᱠᱟᱛᱷᱟ, ᱴᱨᱮᱰᱤᱥᱚᱱ ᱦᱩᱭᱩᱜ ᱞᱟᱹᱠᱛᱤ᱾ ᱢᱮᱱᱠᱷᱟᱱ ᱛᱤᱦᱤᱧ ᱱᱚᱣᱟ ᱠᱟᱞᱪᱟᱨ ᱴᱨᱮᱰᱤᱥᱚᱱ ᱠᱚᱢ ᱜᱮ ᱧᱮᱞᱚᱜᱚᱜ ᱠᱟᱱᱟ ᱦᱚᱲ ᱦᱚᱯᱚᱱ ᱠᱚᱴᱷᱮᱱ᱾ ᱪᱮᱫᱟᱜ? ᱛᱤᱦᱤᱧ ᱱᱟᱨᱟᱭᱚᱱ ᱥᱚᱨᱮᱱ ᱛᱚᱲᱮ ᱥᱩᱛᱟᱹᱢᱟᱜ, ᱢᱮᱱᱫᱚ 28ᱥᱮ ᱚᱠᱴᱳᱵᱚᱨ ᱯᱟᱨᱚᱢ ᱟᱠᱟᱱᱟ, ᱛᱤᱦᱤᱧ ᱢᱤᱫ ᱪᱟᱸᱫᱚ ᱦᱩᱭᱱᱟ ᱯᱟᱨᱚᱢ ᱠᱟᱛᱮ᱾ ᱱᱚᱣᱟ 100 ᱥᱮᱨᱢᱟ ᱯᱩᱨᱟᱹᱣ ᱨᱮ ᱟᱭᱢᱟ ᱞᱮᱠᱟᱱᱟᱜ ᱠᱟᱹᱢᱤ ᱦᱚᱨᱟ ᱥᱟᱵ ᱨᱮᱱᱟᱜ ᱞᱟᱹᱠᱛᱤ ᱛᱟᱦᱮᱸ ᱠᱟᱱᱟ᱾ ᱢᱮᱱᱠᱷᱟᱱ ᱚᱱᱟ ᱠᱟᱹᱢᱤ ᱦᱚᱨᱟ ᱠᱚ ᱛᱤᱱᱟᱹᱜ ᱥᱟᱵ ᱟᱠᱟᱱᱟ, ᱛᱤᱱᱟᱹᱜ ᱴᱷᱟᱶ ᱨᱮ ᱥᱟᱵ ᱟᱠᱟᱱᱟ, ᱮᱠᱫᱚᱢ ᱞᱮᱠᱷᱟ ᱴᱷᱚᱜ ᱜᱮ ᱥᱟᱵ ᱟᱠᱟᱱᱟ᱾ ᱡᱟᱦᱟᱸ ᱨᱮ ᱡᱟᱹᱥᱛᱤ ᱠᱷᱚᱱ ᱡᱟᱹᱥᱛᱤ ᱠᱟᱭᱛᱮ ᱥᱟᱵ ᱨᱮᱱᱟᱜ ᱞᱟᱹᱠᱛᱤ ᱠᱟᱱᱟ᱾ ᱦᱚᱭᱛᱚ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱚᱱᱚᱬᱦᱮ ᱠᱚ ᱵᱟᱵᱚᱫ ᱛᱮ, ᱦᱚᱭᱛᱚ ᱩᱱᱤᱭᱟᱜ ᱡᱟᱦᱟᱸ ᱚᱱᱚᱞ ᱠᱚ ᱢᱮᱱᱟᱜ ᱟᱠᱟᱫ ᱛᱟᱭᱟ, ᱜᱟᱢᱟᱢ ᱢᱮᱱᱟᱜ ᱟᱠᱟᱫ ᱛᱟᱭᱟ, ᱚᱱᱟ ᱠᱚ ᱵᱟᱵᱚᱫ ᱛᱮ, ᱥᱮ ᱩᱱᱤᱭᱟᱜ ᱡᱟᱦᱟᱸ ᱠᱚ ᱵᱟᱝ ᱩᱪᱷᱟᱹᱱ ᱟᱠᱟᱱ ᱚᱞ, ᱚᱱᱟ ᱠᱚ ᱯᱟᱸᱡᱟ ᱩᱰᱩᱠ ᱵᱟᱵᱚᱫ ᱛᱮ, ᱛᱚ ᱱᱚᱝᱠᱟ ᱠᱤᱪᱷᱩ ᱥᱮᱢᱤᱱᱟᱨ ᱦᱚᱸ ᱠᱚᱨᱟᱣ ᱜᱟᱱᱚᱜᱼᱟ᱾ ᱢᱤᱫ ᱵᱟᱨ ᱜᱮ ᱦᱚᱭᱛᱚ ᱱᱚᱣᱟ ᱵᱟᱵᱚᱫ ᱛᱮ ᱥᱟᱹᱛ ᱥᱟᱯᱲᱟᱣ ᱟᱠᱟᱱᱟ, ᱥᱮ ᱱᱚᱣᱟ ᱡᱟᱱᱟᱢ ᱢᱟᱦᱟ ᱞᱮᱥᱟᱲᱦᱮᱫ ᱛᱮ ᱡᱮ ᱢᱤᱫᱴᱟᱝ ᱜᱟᱞᱚᱪ ᱟᱠᱷᱲᱟ ᱫᱚᱦᱚ ᱟᱠᱟᱱᱟ, ᱜᱟᱯᱟᱞᱢᱟᱨᱟᱣ ᱦᱩᱭᱩᱜᱚᱜ ᱠᱟᱱᱟ, ᱱᱚᱝᱠᱟᱱᱟᱜ ᱪᱤᱛᱟᱹᱨ ᱦᱚᱸ ᱮᱠᱫᱚᱢ ᱞᱮᱠᱷᱟ ᱴᱷᱚᱜ ᱜᱮ ᱡᱟᱹᱥᱛᱤ ᱠᱟᱭᱛᱮ ᱵᱟᱹᱱᱩᱜᱼᱟ, ᱵᱟᱝ ᱧᱮᱞᱚᱜᱚᱜᱼᱟ᱾ ᱱᱚᱰᱮ ᱢᱚᱦᱟᱫᱮᱵ ᱜᱚᱢᱠᱮ ᱢᱤᱫᱴᱟᱝ ᱠᱟᱛᱷᱟᱭ ᱢᱮᱱᱮᱫ ᱛᱟᱦᱮᱸᱫ, ᱥᱟᱹᱫᱷᱩ ᱨᱟᱢᱪᱟᱸᱫᱽ ᱢᱩᱨᱢᱩᱣᱟᱜ ᱠᱟᱛᱷᱟᱭ ᱢᱮᱱ ᱞᱮᱫᱟ, ᱡᱟᱦᱟᱸᱭ ᱫᱚ ᱥᱟᱱᱛᱟᱲᱤ ᱥᱟᱶᱦᱮᱫ ᱨᱮᱱ ᱠᱚᱵᱤ ᱜᱩᱨᱩ ᱵᱚᱱ ᱢᱮᱛᱟᱣᱟᱭ ᱠᱟᱱᱟ, ᱥᱟᱹᱫᱷᱩ ᱨᱟᱢᱪᱟᱸᱫᱽ ᱢᱩᱨᱢᱩ᱾ ᱛᱤᱦᱤᱧ ᱱᱩᱭ ᱥᱟᱹᱫᱷᱩ ᱨᱟᱢᱪᱟᱸᱫᱽ ᱢᱩᱨᱢᱩ ᱵᱟᱵᱚᱫ ᱛᱮ, ᱩᱱᱤ ᱵᱟᱵᱚᱫ ᱛᱮᱦᱚᱸ ᱡᱩᱫᱤ ᱞᱟᱹᱭ ᱦᱩᱭᱩᱜᱚᱜᱼᱟ, ᱥᱟᱹᱫᱷᱩ ᱨᱟᱢᱪᱟᱸᱫᱽ ᱢᱩᱨᱢᱩ ᱵᱟᱵᱚᱫ ᱛᱮ ᱳᱭᱮᱥᱴ ᱵᱮᱝᱜᱚᱞ ᱵᱟᱫ ᱠᱟᱛᱮ ᱩᱲᱤᱥᱥᱟ, ᱡᱷᱟᱲᱠᱷᱚᱸᱰ ᱨᱮ ᱟᱹᱰᱤ ᱠᱚᱢ ᱦᱚᱲ ᱜᱮᱠᱚ ᱵᱟᱲᱟᱭᱟ᱾ ᱟᱹᱰᱤ ᱠᱚᱢ ᱦᱚᱲ ᱜᱮᱠᱚ ᱟᱸᱡᱚᱢ ᱟᱠᱟᱫᱟ ᱥᱮᱠᱚ ᱵᱟᱰᱟᱭᱟ ᱥᱟᱹᱫᱷᱩ ᱨᱟᱢᱪᱟᱸᱫᱽ ᱢᱩᱨᱢᱩ, ᱡᱟᱦᱟᱸᱭ ᱫᱚ ᱠᱚᱵᱤ ᱜᱩᱨᱩ ᱵᱚᱱ ᱢᱮᱛᱟᱣᱟᱭ ᱠᱟᱱᱟ ᱥᱮ ᱵᱚᱱ ᱧᱩᱢᱮ ᱠᱟᱱᱟ᱾ ᱱᱚᱣᱟ ᱟᱹᱰᱤ ᱵᱮᱥᱤᱵᱤᱞᱟᱱ ᱢᱤᱫᱴᱟᱝ ᱥᱟᱹᱨᱤ ᱠᱟᱛᱷᱟ ᱠᱟᱱᱟ ᱡᱮ ᱥᱟᱹᱫᱷᱩ ᱨᱟᱢᱪᱟᱸᱫᱽ ᱢᱩᱨᱢᱩᱣᱟᱜ ᱧᱩᱛᱩᱢ ᱩᱱᱟᱹᱜ ᱵᱷᱟᱵᱽᱛᱮ ᱵᱟᱝ ᱨᱟᱲᱟᱝ ᱟᱠᱟᱱᱟ, ᱩᱱᱟᱹᱜ ᱵᱷᱟᱵᱽᱛᱮ ᱵᱟᱝ ᱯᱟᱥᱱᱟᱣ ᱟᱠᱟᱱᱟ, ᱡᱟᱦᱟᱸ ᱯᱟᱥᱱᱟᱣ ᱨᱮᱱᱟᱜ ᱞᱟᱹᱠᱛᱤ ᱛᱟᱦᱮᱸ ᱠᱟᱱᱟ᱾ ᱦᱮᱸ, ᱱᱚᱰᱮ ᱢᱤᱫᱴᱟᱝ ᱟᱱᱟᱴ ᱩᱱ ᱥᱚᱢᱚᱭ ᱡᱟᱦᱟᱸ ᱛᱟᱦᱮᱸ ᱠᱟᱱᱟ, ᱪᱤᱠᱤ ᱨᱮᱱᱟᱜ ᱟᱱᱟᱴ ᱛᱟᱦᱮᱸ ᱠᱟᱱᱟ᱾ ᱱᱚᱰᱮ ᱥᱟᱹᱫᱷᱩ ᱨᱟᱢᱪᱟᱸᱫᱽ ᱢᱩᱨᱢᱩ ᱡᱟᱦᱟᱸ ᱛᱤᱱᱟᱹᱜ ᱜᱮ ᱚᱞ ᱟᱠᱟᱫ, ᱵᱟᱝᱞᱟ ᱪᱤᱠᱤ ᱛᱮ ᱚᱞ ᱟᱠᱟᱱ ᱛᱟᱭᱟ, ᱥᱮ ᱱᱟᱨᱟᱭᱚᱱ ᱥᱚᱨᱮᱱ ᱛᱚᱲᱮ ᱥᱩᱛᱟᱹᱢ ᱡᱟᱦᱟᱸ ᱛᱤᱱᱟᱹᱜ ᱚᱞ ᱟᱠᱟᱫ, ᱩᱱᱤᱭᱟᱜ ᱡᱟᱦᱟᱸ ᱞᱮᱠᱟ ᱫᱮᱵᱽᱱᱟᱜᱚᱨᱤ ᱛᱮ ᱪᱷᱟᱯᱟᱣ ᱟᱠᱟᱱ ᱛᱟᱭᱟ, ᱦᱚᱭᱛᱳ ᱠᱤᱪᱷᱩ ᱚᱱᱚᱞᱤᱭᱟᱹ ᱠᱚ ᱛᱟᱦᱮᱸ ᱠᱟᱱᱟ ᱡᱟᱦᱟᱸᱭ ᱫᱚ ᱨᱳᱢᱟᱱ ᱛᱮ ᱪᱷᱟᱯᱟᱣ ᱟᱠᱟᱱ ᱛᱟᱠᱚᱣᱟ᱾ ᱢᱮᱱᱠᱷᱟᱱ ᱱᱤᱛᱚᱜ ᱚᱠᱛᱚ ᱨᱮ ᱡᱟᱦᱟᱸᱭ ᱚᱱᱚᱞᱤᱭᱟᱹ ᱠᱚ, ᱜᱟᱶᱛᱟ ᱠᱚ ᱢᱮᱱᱟᱜ ᱟᱠᱟᱫ ᱠᱚᱣᱟ, ᱟᱨ ᱵᱟᱝ ᱱᱚᱣᱟ ᱠᱚ ᱵᱟᱵᱚᱫ ᱛᱮ ᱡᱟᱦᱟᱸᱭ ᱠᱚᱠᱚ ᱪᱟᱨᱪᱟᱭᱮᱫᱟ, ᱢᱤᱫᱴᱟᱝ ᱞᱟᱹᱠᱛᱤ ᱢᱮᱱᱟᱜ ᱟᱠᱟᱫᱟ ᱡᱮ ᱢᱤᱫᱴᱟᱝ ᱚᱞ ᱡᱚᱛᱚ ᱦᱚᱲ ᱴᱷᱮᱱ ᱯᱟᱥᱱᱟᱣ ᱞᱟᱹᱜᱤᱫ ᱛᱮ ᱡᱟᱦᱟᱸᱴᱟᱜ ᱪᱤᱠᱤ ᱨᱮᱱᱟᱜ ᱞᱟᱹᱠᱛᱤ ᱢᱮᱱᱟᱜ ᱟᱠᱟᱫᱟ, ᱢᱮᱱᱫᱚ ᱛᱮᱦᱮᱧ ᱚᱞ ᱪᱤᱠᱤ ᱡᱚᱛᱚ ᱦᱚᱲ ᱠᱚ ᱟᱯᱱᱟᱨ ᱟᱠᱟᱫᱟ ᱡᱟᱦᱟᱸ ᱞᱮᱠᱟ, ᱱᱚᱣᱟ ᱚᱞ ᱪᱤᱠᱤ ᱛᱮ ᱚᱞ ᱩᱪᱟᱹᱲ ᱨᱮᱱᱟᱜ, ᱯᱟᱥᱱᱟᱣ ᱨᱮᱱᱟᱜ ᱞᱟᱹᱠᱛᱤ ᱢᱮᱱᱟᱜ ᱟᱠᱟᱫᱟ᱾ ᱛᱮᱦᱮᱧ ᱦᱚᱸᱜᱼᱚᱭ ᱱᱚᱣᱟ ᱯᱨᱚᱪᱟᱨ ᱜᱮ ᱵᱟᱝ ᱧᱮᱞᱚᱜᱚᱜ ᱠᱟᱱᱟ᱾ ᱛᱤᱦᱤᱧ ᱥᱟᱱᱛᱟᱲ ᱠᱚ ᱞᱟᱹᱜᱤᱫ ᱡᱟᱦᱟᱸ ᱡᱟᱹᱛᱤᱭᱟᱹᱨᱤ ᱥᱮᱨᱮᱧ ᱮ ᱚᱞ ᱟᱠᱟᱫᱟ ᱥᱟᱹᱫᱷᱩ ᱨᱟᱢᱪᱟᱸᱫᱽ ᱢᱩᱨᱢᱩ, ᱩᱱᱤᱭᱟᱜ ᱧᱩᱛᱩᱢ ᱦᱚᱸ ᱛᱤᱦᱤᱧ ᱪᱟᱹᱲᱤᱭᱟᱹ ᱠᱷᱚᱱ ᱵᱟᱠᱚ ᱵᱟᱲᱟᱭᱟ᱾ ᱦᱚᱲ ᱦᱚᱯᱚᱱ ᱜᱮ ᱵᱟᱭ ᱵᱟᱲᱟᱭᱟ, ᱮᱴᱟᱜ ᱦᱚᱲ ᱛᱚ ᱥᱟᱺᱜᱤᱧ ᱨᱮᱱᱟᱜ ᱠᱟᱛᱷᱟ᱾ ᱴᱷᱤᱠ ᱱᱚᱝᱠᱟ ᱜᱮ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱦᱚᱸ ᱚᱞ ᱡᱟᱦᱟᱸ ᱠᱚ ᱠᱟᱱ ᱛᱟᱭᱟ, ᱦᱚᱭᱛᱳ ᱠᱤᱪᱷᱩ ᱚᱞ ᱩᱱᱤᱭᱟᱜ ᱫᱮᱵᱽᱱᱟᱜᱚᱨᱤ ᱛᱮ ᱢᱮᱱᱟᱜ ᱟᱠᱟᱫ ᱛᱟᱭᱟ, ᱢᱮᱱᱠᱷᱟᱱ ᱦᱚᱸᱜᱼᱚᱭ ᱱᱚᱣᱟ ᱚᱞ ᱩᱱᱤᱭᱟᱜ ᱡᱟᱛᱮ ᱪᱤᱠᱤᱛᱮ ᱟᱹᱨᱩ ᱯᱷᱮᱨᱟᱣ ᱠᱟᱛᱮ ᱯᱟᱥᱱᱟᱜ ᱢᱟ, ᱱᱚᱣᱟ ᱨᱮᱱᱟᱜ ᱢᱤᱫᱴᱟᱝ ᱠᱩᱨᱩᱢᱩᱴᱩ ᱨᱮᱱᱟᱜ ᱦᱚᱸ ᱞᱟᱹᱠᱛᱤ ᱢᱮᱱᱟᱜᱼᱟ᱾ ᱢᱮᱱᱠᱷᱟᱱ ᱛᱤᱦᱤᱧ ᱱᱚᱝᱠᱟᱱᱟᱜ ᱯᱟᱹᱣᱲᱤ ᱡᱮ ᱡᱟᱦᱟᱸᱭ ᱠᱚ ᱞᱟᱦᱟᱣ ᱟᱠᱟᱫᱟ, ᱚᱱᱠᱟᱱᱟᱜ ᱢᱤᱫᱴᱟᱝ ᱪᱤᱛᱟᱹᱨ ᱫᱚ ᱵᱟᱝ ᱧᱮᱞᱚᱜᱚᱜ ᱠᱟᱱᱟ᱾ ᱟᱨ ᱚᱱᱟ ᱠᱷᱟᱹᱛᱤᱨ ᱛᱮᱜᱮ ᱥᱟᱶᱦᱮᱫ ᱡᱚᱛᱚ ᱦᱚᱲ ᱴᱷᱮᱱ ᱵᱟᱭ ᱥᱮᱴᱮᱨᱚᱜ ᱠᱟᱱᱟ᱾ ᱢᱤᱫᱴᱟᱝ ᱚᱱᱚᱞᱤᱭᱟᱹᱣᱟᱜ ᱡᱟᱦᱟᱸ ᱩᱭᱦᱟᱹᱨ ᱵᱷᱟᱵᱽᱱᱟ ᱠᱟᱱ ᱛᱟᱭᱟ, ᱡᱟᱦᱟᱸ ᱩᱭᱦᱟᱹᱨ ᱵᱷᱟᱵᱽᱱᱟ ᱩᱱᱤ ᱥᱚᱫᱚᱨ ᱟᱠᱟᱫᱟᱭ, ᱚᱱᱟ ᱡᱚᱛᱚ ᱦᱚᱲ ᱴᱷᱮᱱ ᱵᱟᱝ ᱯᱟᱥᱱᱟᱜ ᱠᱟᱱᱟ᱾ ᱮᱸᱰᱮᱠᱷᱟᱱ ᱟᱵᱚ ᱥᱟᱞᱟᱜ ᱢᱚᱦᱟᱫᱮᱵ ᱜᱚᱢᱠᱮ ᱟᱨᱦᱚᱸᱭ ᱡᱚᱲᱟᱣ ᱟᱠᱟᱱᱟ, ᱡᱚᱯᱲᱟᱣ ᱟᱠᱟᱱᱟᱭ᱾ ᱢᱚᱦᱟᱫᱮᱵ ᱜᱚᱢᱠᱮ ᱴᱷᱮᱱ ᱡᱟᱦᱟᱸ ᱠᱩᱠᱞᱤ ᱛᱟᱦᱮᱸ ᱠᱟᱱ ᱛᱟᱦᱮᱸᱫ ᱡᱮ ᱥᱟᱶᱦᱮᱫ ᱨᱮ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱮᱱᱮᱢ ᱚᱠᱟ ᱞᱮᱠᱟ, ᱥᱮ ᱩᱱᱤᱭᱟᱜ ᱚᱞ ᱨᱮᱱᱟᱜ ᱮᱛᱚᱦᱚᱵ ᱜᱮ ᱵᱟᱝ ᱚᱠᱟ ᱞᱮᱠᱟ ᱠᱟᱛᱮ ᱛᱟᱦᱮᱸ ᱠᱟᱱᱟ, ᱥᱟᱶᱦᱮᱫ ᱪᱟᱨᱪᱟᱣ ᱨᱮᱱᱟᱜ ᱮᱛᱚᱦᱚᱵ ᱜᱮ᱾ ᱥᱟᱱᱟᱢ ᱠᱚ ᱡᱚᱦᱟᱨ᱾ ᱟᱵᱟᱨ ᱫᱚᱦᱲᱟ ᱛᱤᱧ ᱮᱦᱚᱵ ᱮᱫᱟ᱾ ᱱᱟᱨᱟᱭᱚᱱ ᱥᱚᱨᱮᱱ ᱛᱚᱲᱮ ᱥᱩᱛᱟᱹᱢ ᱫᱚ ᱯᱟᱲᱦᱟᱜ ᱵᱤᱫᱟᱹᱞ ᱠᱷᱚᱱ ᱜᱮ ᱥᱟᱶᱦᱮᱫ ᱪᱟᱨᱪᱟ ᱨᱮ ᱟᱬᱜᱚ ᱞᱮᱱᱟ᱾ ᱚᱱᱟ ᱵᱤᱫᱟᱹᱞ ᱠᱚᱞᱮᱡᱽ ᱨᱮᱱ ᱟᱡ ᱨᱮᱱ ᱜᱟᱛᱮ ᱛᱟᱦᱮᱸ ᱠᱟᱱᱟ ᱟᱵᱚ ᱟᱹᱰᱤ ᱧᱩᱛᱩᱢᱟᱱ ᱚᱱᱚᱬᱦᱤᱭᱟᱹ ᱯᱟᱣᱩᱞ ᱡᱩᱡᱷᱟᱨ ᱥᱚᱨᱮᱱ ᱨᱮᱱ ᱛᱟᱞᱟ ᱠᱚᱲᱟ ᱥᱩᱥᱤᱞ ᱡᱟᱨᱡᱮᱥ ᱥᱚᱨᱮᱱ, ᱩᱱᱠᱤᱱ ᱵᱟᱱᱟ ᱦᱚᱲ ᱛᱮ ᱢᱤᱫᱴᱮᱱ ᱢᱩᱞᱩᱜ ᱢᱮᱱᱛᱮ ᱢᱤᱫᱴᱮᱱ ᱥᱟᱶᱦᱮᱫ ᱥᱟᱠᱟᱢ ᱩᱪᱷᱟᱹᱱ ᱠᱤᱱ ᱮᱦᱚᱵ ᱞᱮᱱᱟ᱾ ᱢᱮᱱᱠᱷᱟᱱ ᱠᱚᱞᱮᱡᱽ ᱠᱷᱚᱱ ᱠᱤᱱ ᱩᱰᱩᱝ ᱮᱱ ᱠᱷᱟᱱ ᱟᱯᱟᱱ ᱟᱹᱯᱤᱱ ᱠᱟᱹᱢᱤ ᱨᱮᱠᱤᱱ ᱥᱮᱱ ᱮᱱᱟ᱾ ᱟᱫᱚ ᱚᱱᱟ ᱠᱟᱜᱚᱡᱽ ᱫᱚ ᱚᱸᱰᱮ ᱜᱮ ᱛᱷᱩᱠᱩᱢ ᱮᱱᱟ᱾ ᱤᱱᱟᱹ ᱛᱟᱭᱱᱚᱢ ᱟᱫᱚ ᱱᱚᱜᱼᱚᱭ ᱡᱟᱦᱟᱸ ᱟᱭᱟᱜ ᱯᱟᱹᱦᱤᱞ ᱩᱛᱟᱹᱨ ᱢᱤᱫᱴᱮᱱ ᱚᱱᱚᱬᱦᱮ ᱦᱚᱲ ᱥᱚᱝᱵᱟᱫ ᱨᱮ ᱠᱩᱞ ᱞᱮᱫ, ᱚᱱᱟᱜᱮ ᱠᱩᱯᱩᱞᱤ ᱧᱩᱛᱩᱢ ᱛᱮ ᱪᱷᱟᱯᱟ ᱥᱚᱫᱚᱨ ᱞᱮᱱᱟ᱾ ᱚᱱᱟ ᱫᱚ ᱦᱩᱭᱩᱜ ᱠᱟᱱᱟ 1948 ᱥᱟᱞ ᱨᱮᱭᱟᱜ 19 ᱢᱟᱨᱪ᱾ ᱚᱱᱟ ᱨᱮᱭᱟᱜ ᱮᱦᱚᱵ ᱛᱷᱟᱨ ᱫᱚ ᱱᱟᱥᱮᱱᱟᱜ ᱤᱧ ᱞᱟᱹᱭᱟ᱾ ᱯᱚᱨᱟᱭᱱᱤ, ᱥᱟᱡᱚᱜ ᱠᱟᱱᱮᱢ ᱨᱟᱹᱥᱠᱟᱹᱛᱮ ᱥᱚᱱᱟ ᱥᱟᱡᱽᱛᱮ, ᱞᱮᱣᱮᱨ ᱠᱚᱫᱚ ᱨᱟᱹᱥᱠᱟᱹᱛᱮ ᱥᱚᱫᱚᱨᱚᱜ ᱠᱟᱱ ᱢᱮᱫ ᱠᱚᱛᱮ, ᱥᱟᱡᱚᱜ ᱠᱟᱱᱮᱢ, ᱥᱟᱯᱲᱟᱜ ᱠᱟᱱᱮᱢ, ᱫᱟᱨᱟᱢᱮ ᱞᱟᱹᱜᱤᱫ ᱚᱠᱚᱭ ᱠᱚ? ᱤᱯᱤᱞ, ᱫᱮᱡ ᱟᱠᱟᱱᱮᱢ ᱥᱮᱨᱢᱟ ᱛᱮ, ᱪᱮᱫ ᱟᱥᱛᱮ, ᱚᱠᱚᱭᱴᱟᱜ ᱮᱢ ᱠᱚᱭᱚᱜ ᱟᱫᱮ, ᱫᱟᱨᱟᱭ ᱠᱟᱱᱮᱢ ᱠᱩᱥᱤᱭᱟᱫᱮ, ᱱᱤᱢᱟᱹᱭ ᱞᱮᱜᱮᱡ ᱢᱩᱞᱩᱡ ᱢᱩᱞᱩᱡ ᱞᱟᱸᱫᱟ ᱢᱮᱱᱮᱡ ᱞᱩᱴᱤ ᱨᱮᱛᱟᱢ᱾ ᱱᱚᱝᱠᱟ ᱞᱮᱠᱟ ᱯᱤᱭᱳ ᱪᱮᱬᱮ, ᱡᱷᱟᱨᱱᱟ ᱪᱮᱬᱮ, ᱡᱷᱟᱨᱱᱟ ᱫᱟᱜ ᱴᱷᱮᱱ ᱦᱚᱸ ᱠᱩᱠᱞᱤ ᱫᱚᱦᱚ ᱟᱠᱟᱫᱟᱭ, ᱪᱮᱫᱟᱜ? ᱪᱮᱫ ᱦᱚᱛᱮᱡ ᱛᱮ ᱱᱚᱝᱠᱟ ᱵᱮᱣᱦᱟᱨ ᱡᱷᱟᱨᱱᱟ ᱫᱟᱜ ᱞᱤᱸᱜᱤᱱ ᱠᱟᱱᱟ? ᱪᱮᱫ ᱦᱚᱛᱮᱡ ᱯᱤᱭᱳ ᱫᱚ ᱱᱚᱜᱼᱚᱭ ᱯᱤᱭᱳ ᱯᱤᱭᱳᱭᱮᱫᱟᱭ? ᱤᱯᱤᱞ ᱜᱮ ᱵᱟᱝ ᱪᱮᱫᱟᱜ ᱡᱩᱞᱩᱜ ᱠᱟᱱᱟᱭ? ᱯᱚᱨᱟᱭᱱᱤ ᱜᱮ ᱵᱟᱝ ᱪᱮᱫᱟᱜ ᱞᱟᱸᱫᱟᱭ ᱞᱮᱠᱟ? ᱱᱚᱝᱠᱟᱱ ᱢᱚᱡᱽ ᱢᱤᱫᱴᱮᱱ ᱩᱱᱠᱩᱣᱟᱜ ᱵᱮᱣᱦᱟᱨ ᱪᱮᱫ ᱥᱤᱨᱡᱚᱱ ᱨᱮᱭᱟᱜ ᱱᱚᱣᱟ ᱪᱤᱛᱟᱹᱨ ᱮ ᱚᱞ ᱞᱟᱜᱼᱟ᱾ ᱚᱱᱟᱛᱮ ᱯᱟᱹᱦᱤᱞ ᱩᱛᱟᱹᱨ ᱚᱱᱚᱬᱦᱮ᱾ ᱟᱨ ᱜᱚᱴᱟ ᱚᱱᱚᱬᱦᱮ ᱫᱚ ᱵᱟᱹᱧ ᱯᱟᱲᱦᱟᱣ ᱮᱫᱟ᱾ ᱚᱱᱟ ᱛᱟᱭᱚᱢ ᱦᱚᱲ ᱥᱚᱢᱵᱟᱫ ᱨᱮ ᱩᱱᱤᱭᱟᱜ ᱡᱮ ᱢᱤᱫ ᱛᱚᱸᱜᱮ ᱚᱱᱚᱞ, ᱚᱱᱚᱬᱦᱮ, ᱠᱟᱹᱦᱱᱤ ᱪᱷᱟᱯᱟ ᱤᱫᱤᱭᱮᱱᱟ᱾ ᱛᱚ ᱚᱱᱟ ᱠᱚ ᱠᱷᱚᱱ ᱜᱮ ᱜᱤᱨᱟᱹ ᱧᱩᱛᱩᱢᱟᱱ ᱚᱱᱚᱬᱦᱮ ᱯᱩᱛᱷᱤ 1954 ᱥᱟᱞ ᱨᱮ ᱪᱷᱟᱯᱟᱭᱮᱱ ᱛᱟᱭᱟ᱾ ᱟᱨ ᱤᱱᱟᱹ ᱛᱟᱭᱱᱚᱢ ᱠᱤᱨᱛᱚᱱ ᱠᱟᱞᱤ᱾ ᱟᱫᱚ ᱚᱱᱟ ᱜᱤᱨᱟᱹ ᱨᱮᱫᱚ ᱫᱤᱥᱚᱢ ᱫᱩᱞᱟᱹᱲ, ᱥᱤᱨᱡᱚᱱ ᱨᱮᱭᱟᱜ ᱞᱤᱞᱤ ᱵᱤᱪᱷᱤ ᱨᱩᱯ ᱟᱨ ᱱᱟᱣᱟ ᱡᱩᱜᱽ ᱨᱮᱭᱟᱜ ᱱᱟᱣᱟ ᱥᱟᱸᱫᱮᱥ ᱟᱹᱰᱤ ᱢᱚᱡᱽ ᱡᱷᱟᱞᱠᱟᱣ ᱠᱟᱱᱟ᱾ ᱚᱱᱠᱟᱜᱮ ᱠᱤᱨᱛᱚᱱ ᱠᱟᱞᱤ ᱫᱚ ᱪᱷᱟᱯᱟ ᱥᱚᱫᱚᱨ ᱮᱱᱟ, ᱡᱟᱦᱟᱸ ᱫᱚᱧ ᱞᱟᱹᱭ ᱠᱮᱫ 1973 ᱥᱟᱞ ᱨᱮ᱾ ᱱᱚᱣᱟ ᱢᱤᱫᱴᱮᱱ ᱟᱹᱰᱤ ᱫᱟᱢᱟᱱ ᱯᱩᱛᱷᱤ, ᱱᱚᱣᱟ ᱨᱮ ᱡᱚᱛᱚ ᱠᱚᱛᱮ 111 ᱜᱚᱴᱮᱡ ᱚᱱᱚᱬᱦᱮ ᱢᱮᱱᱟᱜ ᱟᱠᱟᱫᱟ, ᱡᱟᱦᱟᱸ ᱫᱚ ᱵᱚᱱ ᱢᱮᱱᱟ 111᱾ ᱚᱱᱟ ᱯᱟᱹᱦᱤᱞ ᱦᱟᱹᱴᱤᱧ ᱫᱚ 1973 ᱨᱮ ᱪᱷᱟᱯᱟ ᱞᱮᱱ ᱨᱮᱫᱚ 68 ᱜᱚᱴᱮᱡ, ᱢᱟᱱᱮ 68 ᱜᱚᱴᱮᱡ ᱚᱱᱚᱬᱦᱮ᱾ ᱟᱨ ᱫᱚᱥᱟᱨ ᱦᱟᱹᱴᱤᱧ ᱡᱟᱦᱟᱸ ᱯᱟᱨᱴ 2 ᱪᱷᱟᱯᱟᱭᱮᱱᱟ, ᱚᱱᱟ ᱫᱚ 2003 ᱥᱟᱞ ᱨᱮ᱾ ᱱᱚᱣᱟ ᱠᱤᱱ ᱵᱟᱨᱭᱟ ᱦᱟᱹᱴᱤᱧ ᱛᱮ ᱧᱮᱞᱚᱜ ᱠᱟᱱᱟ 111 ᱜᱚᱴᱮᱱ ᱚᱱᱚᱬᱦᱮ᱾ ᱱᱚᱣᱟ ᱨᱮ ᱢᱮᱱᱟᱜᱼᱟ ᱫᱩᱞᱟᱹᱲᱤᱭᱟᱹ ᱜᱚᱜᱚ, ᱪᱟᱦᱮ ᱱᱤᱭᱟᱹ ᱡᱚᱱᱚᱢ ᱨᱮᱱ ᱜᱚᱜᱚ ᱠᱟᱱᱮᱢ, ᱪᱟᱦᱮ ᱡᱚᱱᱚᱢ ᱡᱚᱱᱚᱢ ᱨᱮᱱ ᱜᱚᱜᱚ, ᱥᱮ ᱫᱷᱟᱹᱨᱛᱤ ᱡᱟᱠᱟᱛ ᱨᱮᱱ ᱜᱚᱜᱚ, ᱩᱱᱤᱭᱟᱜ ᱢᱟᱹᱱ, ᱢᱚᱦᱚᱛ, ᱫᱟᱭᱟ ᱫᱩᱞᱟᱹᱲ ᱟᱨ ᱢᱟᱦᱤᱢᱟ ᱮᱦᱚᱵ ᱠᱷᱚᱱ ᱢᱩᱪᱟᱹᱫ ᱦᱟᱹᱵᱤᱡ ᱧᱩᱢ ᱦᱟᱞᱟᱝ ᱠᱟᱱᱟ᱾ ᱩᱱᱤᱜᱮ ᱠᱤᱨᱛᱟᱹᱱ ᱠᱟᱞᱤ ᱫᱚ ᱦᱩᱭᱩᱜ ᱠᱟᱱᱟᱭ ᱢᱤᱫᱴᱮᱱ ᱟᱭᱳ ᱛᱚᱣᱟ ᱫᱟᱨᱮ ᱧᱩᱢ ᱠᱟᱛᱮ ᱜᱮ ᱡᱚᱛᱚ ᱚᱱᱚᱬᱦᱮ ᱜᱟᱜ ᱠᱟᱫᱟ᱾ ᱟᱡ ᱟᱭᱳ ᱛᱚᱣᱟ ᱫᱟᱨᱮ ᱪᱮᱫ ᱞᱮᱠᱟ ᱟᱠᱟᱫᱮᱭᱟᱭ, ᱚᱱᱟ ᱫᱤᱥᱟᱹ ᱠᱟᱛᱮ ᱜᱮ ᱡᱮ ᱫᱷᱟᱹᱨᱛᱤ ᱟᱭᱳ ᱦᱚᱸᱵᱚᱱ ᱢᱮᱱ ᱫᱟᱲᱮᱭᱟᱜᱼᱟ, ᱫᱤᱥᱚᱢ ᱟᱭᱳ ᱦᱚᱸᱵᱚᱱ ᱢᱮᱱ ᱫᱟᱲᱮᱭᱟᱜᱼᱟ, ᱡᱚᱛᱚ ᱦᱚᱲ ᱨᱮᱱ ᱟᱭᱳ ᱵᱚᱱ ᱢᱮᱱᱫᱟ, ᱟᱡ ᱨᱮᱱ ᱦᱚᱸ ᱟᱭᱳ᱾ ᱱᱚᱣᱟ ᱧᱩᱢ ᱠᱟᱛᱮ ᱜᱮ ᱚᱱᱟ ᱯᱩᱛᱷᱤ ᱫᱚ ᱠᱟᱱᱟ᱾ ᱟᱨ ᱤᱱᱟᱹ ᱛᱟᱭᱚᱢ ᱩᱱᱤᱭᱟᱜ ᱛᱮᱥᱟᱨ ᱯᱩᱛᱷᱤ ᱫᱚ ᱟᱥᱟᱲ ᱵᱤᱱᱛᱤ, ᱚᱱᱟ ᱫᱚ 1977 ᱨᱮ ᱪᱷᱟᱯᱟ ᱥᱚᱫᱚᱨ ᱠᱟᱱᱟ᱾ ᱱᱚᱣᱟ ᱨᱮ 57 ᱜᱚᱴᱮᱱ ᱱᱟᱱᱟ ᱦᱩᱱᱟᱹᱨ ᱵᱷᱟᱵᱽ ᱨᱮᱭᱟᱜ ᱚᱱᱚᱬᱦᱮ ᱢᱮᱱᱟᱜ ᱟᱠᱟᱫᱟ᱾ ᱟᱥᱟᱲ ᱪᱟᱸᱫᱚ ᱨᱮᱭᱟᱜ ᱯᱟᱹᱦᱤᱞ ᱦᱤᱞᱳᱜ ᱵᱩᱨᱩ ᱪᱚᱴ ᱛᱮ ᱨᱟᱠᱟᱵ ᱠᱟᱱᱟ ᱨᱤᱢᱤᱞ ᱧᱮᱞ ᱧᱮᱞᱛᱮ ᱚᱱᱚᱬᱦᱤᱭᱟᱹ ᱠᱟᱞᱤᱫᱟᱥ ᱡᱮᱞᱮᱠᱟ ᱢᱮᱜᱷᱫᱩᱛ ᱞᱮᱠᱟᱱᱟᱜ ᱚᱱᱚᱬᱦᱮᱭ ᱚᱞ ᱞᱮᱫᱟ, ᱛᱚᱲᱮ ᱥᱩᱛᱟᱹᱢ ᱦᱚᱸ ᱚᱱᱠᱟᱜᱮ ᱟᱥᱟᱲ ᱥᱟᱱ ᱨᱮᱭᱟᱜ ᱱᱤᱨᱟᱹᱞᱟ ᱥᱤᱨᱡᱚᱱ ᱢᱟᱦᱤᱢᱟ ᱜᱮ ᱰᱷᱮᱨ ᱠᱟᱛᱮ ᱱᱚᱣᱟ ᱨᱮᱭ ᱨᱟᱹᱲ ᱟᱠᱟᱫᱟ, ᱱᱚᱣᱟᱭ ᱜᱟᱵᱟᱱ ᱟᱠᱟᱫᱟᱭ᱾ ᱟᱨ ᱟᱵᱚ ᱵᱚᱱ ᱵᱟᱰᱟᱭᱟ, ᱫᱷᱟᱹᱨᱛᱤ ᱴᱩᱰᱟᱹᱝ ᱡᱚᱦᱚᱜ ᱡᱟᱦᱟᱸ ᱠᱚ ᱟᱹᱱᱟᱹᱭᱠᱟᱹᱣ ᱟᱵᱚᱣᱟᱜ ᱢᱚᱱᱮ ᱡᱤᱣᱤ ᱨᱮ ᱡᱟᱫᱜᱚᱜᱼᱟ, ᱚᱱᱟ ᱠᱚ ᱵᱮᱥ ᱚᱠᱚᱡ ᱛᱮ ᱞᱟᱹᱭ ᱥᱚᱫᱚᱨ ᱜᱮ ᱦᱩᱭᱩᱜ ᱠᱟᱱᱟ ᱚᱱᱚᱬᱦᱮ ᱫᱚ᱾ ᱱᱚᱣᱟ ᱤᱭᱟᱹᱛᱮ ᱚᱱᱚᱬᱦᱮ ᱫᱚ ᱡᱤᱭᱚᱱ ᱨᱮᱭᱟᱜ ᱩᱢᱩᱞ ᱦᱚᱸᱠᱚ ᱢᱮᱛᱟᱜᱼᱟ᱾ ᱛᱚ ᱚᱱᱚᱬᱦᱮ ᱨᱮᱭᱟᱜ ᱜᱚᱲᱦᱚᱱ, ᱠᱟᱛᱷᱟ ᱜᱟᱵᱟᱱ ᱟᱨ ᱥᱚᱱᱚᱫᱚᱨ ᱦᱚᱨᱟ ᱨᱮ ᱢᱤᱫ ᱞᱮᱠᱟᱱ ᱠᱟᱹᱨᱤ ᱥᱮ ᱥᱤᱞᱯᱚ ᱢᱮᱱᱟᱜᱼᱟ᱾ ᱚᱠᱚᱭ ᱚᱱᱟ ᱠᱟᱹᱨᱤ ᱨᱮ ᱛᱤᱱᱟᱹᱜ ᱮ ᱜᱟᱹᱠᱷᱩᱲᱟ, ᱩᱱᱤ ᱫᱚ ᱩᱱᱟᱹᱜ ᱜᱮ ᱢᱟᱨᱟᱝ ᱚᱱᱚᱬᱦᱤᱭᱟᱹ ᱥᱮ ᱥᱟᱶᱦᱮᱫ ᱠᱟᱹᱨᱤᱜᱚᱞ ᱞᱮᱠᱟᱛᱮ ᱞᱮᱠᱷᱟᱜᱼᱟ᱾ ᱚᱱᱟ ᱞᱮᱠᱟᱨᱮ ᱛᱚᱲᱮ ᱥᱩᱛᱟᱹᱢ ᱫᱚ ᱪᱚᱴ ᱠᱷᱚᱱ ᱯᱷᱮᱰ ᱦᱟᱹᱵᱤᱡ ᱥᱚᱨᱮᱥ ᱚᱱᱚᱬᱦᱤᱭᱟᱹ ᱠᱟᱱᱟᱭ᱾ ᱡᱩᱜᱽ ᱥᱟᱸᱫᱮᱥ, ᱫᱤᱥᱚᱢ ᱥᱟᱸᱫᱮᱥ ᱟᱨ ᱡᱤᱭᱚᱱ ᱥᱟᱸᱫᱮᱥ ᱛᱮ ᱯᱮᱨᱮᱡ ᱢᱮᱱᱟᱜ ᱟᱠᱟᱫ ᱛᱟᱭᱟ ᱱᱚᱣᱟ ᱠᱚ ᱚᱱᱚᱬᱦᱮ᱾ ᱛᱚ ᱱᱟᱥᱮᱱᱟᱜ ᱯᱟᱨᱛᱩᱞ ᱞᱮᱠᱟᱛᱮ ᱞᱟᱹᱭ ᱞᱮᱠᱷᱟᱱ, ᱩᱱᱤᱭᱟᱜ ᱢᱤᱫᱴᱮᱱ ᱚᱱᱚᱬᱦᱮ ᱞᱟᱹᱭᱟ ᱢᱩᱨᱩᱠ᱾ ᱱᱚᱰᱮ ᱫᱚ ᱱᱚᱝᱠᱟ ᱡᱤᱭᱚᱱ ᱨᱮᱭᱟᱜ ᱥᱟᱸᱫᱮᱥᱮ ᱥᱚᱫᱚᱨ ᱠᱟᱫᱟ, ᱯᱤᱸᱡᱽᱨᱟᱹ ᱨᱮᱫᱚ ᱵᱟᱹᱧ ᱛᱟᱦᱮᱱᱟ, ᱵᱟᱝᱜᱤᱧ ᱛᱟᱦᱮᱱᱟ, ᱨᱤᱢᱤᱞ ᱥᱟᱶᱤᱧ ᱦᱟᱯᱨᱟᱣᱟ, ᱦᱚᱭᱟᱜ ᱫᱟᱲᱮᱧ ᱟᱴᱠᱟᱨᱟ, ᱩᱰᱟᱹᱣ ᱛᱮᱦᱚᱧ ᱩᱰᱟᱹᱣ ᱟᱵᱚᱜᱼᱟ, ᱞᱩᱢᱟᱹᱝ ᱯᱟᱹᱥᱤᱧ ᱨᱟᱲᱟᱭ ᱜᱮᱭᱟ, ᱛᱚᱯᱟᱜ ᱜᱮᱭᱟᱹᱧ ᱛᱚᱞ, ᱤᱯᱤᱞ ᱨᱟᱡᱟᱜ ᱨᱟᱡᱚᱥᱴᱤ ᱨᱮ ᱪᱮᱫ ᱠᱚ ᱢᱮᱱᱟᱜ ᱜᱚᱞᱟ ᱠᱚᱨᱮ, ᱦᱟᱢᱮᱴ ᱛᱮᱦᱚᱧ ᱦᱟᱢᱮᱴ ᱜᱮᱭᱟ ᱵᱚᱞ᱾ ᱱᱚᱝᱠᱟ ᱩᱱᱤᱭᱟᱜ ᱢᱤᱢᱤᱫᱴᱮᱱ ᱚᱱᱚᱬᱦᱮ ᱨᱮ ᱢᱤᱢᱤᱫᱴᱟᱝ ᱪᱤᱛᱟᱹᱨ ᱥᱚᱫᱚᱨ ᱠᱟᱱᱟ ᱡᱮ ᱡᱚᱛᱚ ᱠᱷᱚᱱ ᱰᱷᱮᱨ ᱫᱚ ᱟᱭᱳ ᱫᱩᱞᱟᱹᱲ᱾ ᱟᱭᱳ ᱫᱩᱞᱟᱹᱲ ᱫᱚ ᱟᱹᱰᱤ ᱜᱮ ᱥᱚᱨᱮᱥᱟ᱾ ᱟᱨ ᱟᱭᱳ ᱫᱚ ᱡᱟᱱᱟᱢ ᱫᱤᱥᱚᱢ ᱛᱚᱣᱟ ᱫᱟᱨᱮ ᱡᱚᱛᱚ ᱠᱷᱚᱱᱮ ᱢᱟᱨᱟᱝᱟ᱾ ᱩᱱᱤ ᱟᱭᱳ ᱫᱚ ᱡᱮᱞᱮᱠᱟ ᱟᱡᱤᱡ ᱛᱚᱣᱟ ᱫᱟᱨᱮ ᱠᱟᱱᱟᱭ, ᱫᱷᱟᱹᱨᱛᱤ ᱡᱟᱠᱟᱛ ᱨᱮᱱ ᱦᱚᱸ ᱟᱭᱳ ᱠᱟᱱᱟᱭ, ᱩᱱᱤ ᱴᱷᱮᱱ ᱟᱭᱟᱜ ᱡᱤᱣᱤ ᱦᱚᱲᱢᱚ ᱡᱚᱛᱚᱭ ᱥᱩᱯᱩᱨ ᱟᱠᱟᱫᱟ᱾ ᱡᱮᱞᱮᱠᱟ ᱩᱯᱟᱹᱭ ᱦᱟᱨᱟ ᱛᱟᱦᱮᱱ ᱛᱮᱜᱮ, ᱩᱯᱟᱹᱭ ᱮᱠᱮᱱ ᱟᱢ ᱨᱮᱜᱮ, ᱡᱤᱢᱟᱹᱫᱤᱭᱟᱹᱢ ᱱᱚᱣᱟ ᱡᱩᱢᱤ, ᱱᱚᱣᱟ ᱡᱩᱢᱤ ᱱᱟᱢ ᱛᱤᱨᱮ᱾ ᱪᱤᱠᱟᱹᱭᱟᱢ ᱜᱚ ᱱᱟᱢᱮᱢ ᱵᱟᱰᱟᱭ, ᱵᱩᱜᱤ ᱵᱟᱹᱲᱤᱡ ᱟᱢ ᱡᱤᱢᱟᱹ ᱜᱮ᱾ ᱤᱱᱟᱹ ᱛᱟᱭᱱᱚᱢ ᱟᱨᱦᱚᱸᱭ ᱢᱮᱱᱫᱟ, ᱚᱠᱟ ᱡᱚᱠᱷᱚᱱ ᱫᱚ ᱜᱚᱣᱟᱜ ᱦᱚᱵᱚᱨ ᱨᱮ ᱛᱟᱦᱮᱱ ᱞᱟᱹᱜᱤᱫ ᱱᱚᱝᱠᱟᱭ ᱟᱹᱲᱤ ᱠᱟᱫᱟ, ᱨᱚᱯᱷᱟ ᱠᱟᱹᱧ ᱢᱮ ᱟᱢ ᱜᱮ ᱜᱚ, ᱟᱞᱚ ᱜᱮᱢ ᱟᱲᱟᱜᱤᱧᱟᱹ, ᱦᱚᱵᱚᱨ ᱪᱷᱟᱰᱟ ᱟᱞᱚ ᱜᱮ ᱜᱚ, ᱟᱧᱪᱟᱨ ᱠᱟᱹᱧ ᱢᱮ ᱟᱭᱳ ᱜᱚ᱾ ᱱᱚᱜᱼᱚᱭ ᱱᱚᱣᱟ ᱚᱱᱚᱬᱦᱮ ᱨᱮᱭᱟᱜ ᱟᱨ ᱱᱚᱣᱟ ᱠᱚ ᱢᱤᱫ ᱞᱮᱠᱟᱱ ᱪᱤᱛᱟᱹᱨ ᱥᱟᱶᱛᱮ ᱚᱱᱟ ᱡᱟᱦᱟᱸᱧ ᱞᱟᱹᱭ ᱠᱮᱫ, ᱥᱤᱨᱡᱚᱱ ᱨᱮᱭᱟᱜ ᱞᱤᱞᱤ᱾ ᱮᱱᱛᱮᱠᱷᱟᱱ ᱟᱵᱚ ᱱᱚᱣᱟ ᱠᱚ ᱵᱟᱵᱚᱫ ᱛᱮ ᱟᱭᱢᱟ ᱠᱤᱪᱷᱩ ᱜᱮᱵᱚᱱ ᱜᱟᱞᱢᱟᱨᱟᱣ ᱮᱫᱟ, ᱱᱟᱥᱮᱱᱟᱜ ᱟᱨᱦᱚᱸ ᱱᱮᱴᱣᱟᱨᱠ ᱰᱤᱥᱴᱟᱵ ᱠᱷᱟᱹᱛᱤᱨ ᱛᱮ ᱟᱵᱚ ᱵᱟᱵᱚᱱ ᱨᱚᱲ ᱫᱟᱲᱮᱭᱟᱫᱟ ᱥᱮ ᱨᱚᱲ ᱵᱟᱵᱚᱱ ᱟᱸᱡᱚᱢ ᱫᱟᱲᱮᱭᱟᱫᱟ᱾ ᱢᱮᱱᱠᱷᱟᱱ ᱚᱱᱟ ᱠᱚ ᱵᱟᱵᱚᱫ ᱛᱮ ᱟᱵᱚ ᱵᱚᱱ ᱪᱟᱨᱪᱟᱣ ᱤᱫᱤᱭᱟ, ᱢᱮᱱᱠᱷᱟᱱ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱛᱤᱦᱤᱧ ᱱᱟᱨᱟᱭᱚᱱ ᱥᱚᱨᱮᱱ ᱛᱚᱲᱮ ᱥᱩᱛᱟᱹᱢ ᱵᱟᱵᱚᱫ ᱛᱮ, ᱥᱮ ᱩᱱᱤᱭᱟᱜ 100 ᱥᱮᱨᱢᱟ ᱯᱩᱨᱟᱹᱣ ᱡᱟᱱᱟᱢ ᱢᱟᱦᱟ ᱨᱮ ᱡᱟᱦᱟᱸ ᱠᱚ ᱠᱟᱹᱢᱤ ᱦᱚᱨᱟ ᱥᱟᱵᱚᱜᱚᱜ ᱠᱟᱱᱟ, ᱚᱱᱟ ᱥᱟᱶ ᱥᱟᱶᱛᱮ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱤᱭᱚᱱ ᱠᱟᱹᱦᱱᱤ ᱥᱮ ᱩᱱᱤᱭᱟᱜ ᱥᱟᱶᱦᱮᱫ ᱨᱮ ᱮᱱᱮᱢ, ᱩᱱᱤᱭᱟᱜ ᱩᱭᱦᱟᱹᱨ ᱵᱷᱟᱵᱽᱱᱟ, ᱱᱚᱣᱟ ᱠᱚ ᱵᱟᱵᱚᱫ ᱛᱮ ᱛᱤᱦᱤᱧ ᱵᱚᱱ ᱜᱟᱞᱢᱟᱨᱟᱣ ᱮᱫᱟ᱾ ᱟᱨ ᱟᱵᱚ ᱥᱟᱞᱟᱜ ᱜᱟᱞᱢᱟᱨᱟᱣ ᱞᱟᱹᱜᱤᱫ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱭ ᱠᱟᱫᱮᱭᱟ ᱢᱚᱦᱟᱫᱮᱵ ᱦᱟᱸᱥᱫᱟ ᱢᱮᱱᱟᱭ ᱠᱟᱫᱮᱭᱟ ᱢᱟᱱᱚᱛᱟᱱ᱾ ᱮᱸᱰᱮᱠᱷᱟᱱ ᱨᱚᱯᱚᱲ ᱠᱟᱱ ᱛᱟᱦᱮᱸᱫ ᱵᱚᱱ ᱥᱮ ᱢᱤᱫᱴᱟᱝ ᱠᱩᱠᱞᱤ ᱱᱚᱰᱮ ᱛᱟᱦᱮᱸ ᱠᱟᱱ ᱛᱟᱦᱮᱸᱫ ᱡᱮ ᱥᱟᱶᱦᱮᱫ ᱨᱮ ᱚᱠᱟ ᱞᱮᱠᱟ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱮᱱᱮᱢ ᱢᱮᱱᱟᱜ ᱟᱠᱟᱫ ᱛᱟᱭᱟ, ᱱᱚᱣᱟ ᱠᱚ ᱵᱟᱵᱚᱫ ᱛᱮ᱾ ᱱᱟᱨᱟᱭᱚᱱ ᱥᱚᱨᱮᱱ ᱛᱚᱲᱮ ᱥᱩᱛᱟᱹᱢ ᱡᱟᱦᱟᱸ ᱞᱮᱠᱟ ᱩᱱᱤᱭᱟᱜ ᱥᱟᱶᱦᱮᱫ ᱨᱮ ᱵᱟᱨᱭᱟ ᱚᱞ ᱠᱷᱟᱹᱛᱤᱨ ᱩᱱᱤ ᱡᱟᱭᱡᱩᱜᱽ ᱩᱱᱤᱭᱟᱜ ᱧᱩᱛᱩᱢ ᱥᱚᱱᱟ ᱟᱠᱷᱚᱨ ᱛᱮ ᱠᱷᱚᱫᱟ ᱛᱟᱦᱮᱱᱟ ᱥᱮ ᱫᱤᱥᱟᱹ ᱫᱚᱦᱚᱭᱮᱭᱟ ᱠᱚ᱾ ᱢᱤᱫ ᱦᱩᱭᱩᱜ ᱠᱟᱱᱟ ᱠᱤᱨᱛᱚᱱ ᱠᱟᱞᱤ ᱟᱨ ᱫᱚᱥᱟᱨ ᱦᱩᱭᱩᱜ ᱠᱟᱱᱟ ᱟᱥᱟᱲ ᱵᱤᱱᱛᱤ᱾ ᱱᱚᱣᱟ ᱠᱤᱱ ᱵᱟᱨᱭᱟ ᱚᱞ ᱩᱱᱤᱭᱟᱜ ᱡᱟᱦᱟᱸ ᱠᱷᱟᱹᱛᱤᱨ ᱛᱮ ᱩᱱᱤ ᱫᱚ ᱡᱟᱣᱜᱮ ᱫᱤᱥᱟᱹᱭ ᱛᱟᱦᱮᱱᱟ ᱥᱟᱶᱦᱮᱫ ᱨᱮ᱾ ᱟᱹᱰᱤ ᱫᱟᱢᱟᱱ ᱚᱞ ᱠᱟᱱ ᱛᱟᱭᱟ ᱮᱵᱚᱝ ᱱᱚᱣᱟ ᱚᱞ ᱠᱷᱟᱹᱛᱤᱨ ᱛᱮᱜᱮ ᱟᱥᱚᱠᱟᱭᱛᱮ ᱞᱟᱹᱭ ᱜᱟᱱᱚᱜᱚᱜᱼᱟ ᱡᱮ ᱩᱱᱤᱭᱟᱜ ᱚᱞ ᱛᱤᱦᱤᱧ ᱱᱚᱣᱟ ᱟᱥᱟᱲ ᱵᱤᱱᱛᱤ, ᱠᱤᱨᱛᱚᱱ ᱠᱟᱞᱤ, ᱱᱚᱣᱟ ᱚᱞ ᱦᱚᱸ ᱩᱱᱤᱭᱟᱜ ᱥᱤᱞᱮᱵᱟᱥ ᱨᱮ ᱥᱮᱞᱮᱫ ᱟᱠᱟᱱᱟ ᱛᱤᱦᱤᱧ ᱤᱭᱩᱱᱤᱵᱷᱟᱨᱥᱤᱴᱤ ᱠᱚᱨᱮ, ᱟᱨ ᱯᱟᱲᱦᱟᱣ ᱦᱚᱸ ᱪᱟᱞᱟᱜ ᱠᱟᱱᱟ᱾ ᱢᱚᱦᱟᱫᱮᱵ ᱜᱚᱢᱠᱮ ᱴᱷᱮᱱ ᱱᱚᱰᱮ ᱢᱤᱫᱴᱟᱝ ᱠᱩᱠᱞᱤ ᱛᱟᱦᱮᱸ ᱠᱟᱱ ᱛᱟᱦᱮᱸᱫ, ᱡᱟᱦᱟᱸ ᱨᱮᱱᱟᱜ ᱛᱮᱞᱟ ᱦᱚᱭᱛᱳ ᱛᱟᱨᱟ ᱛᱟᱯᱨᱟ ᱜᱮ ᱛᱟᱦᱮᱸᱭᱮᱱᱟ, ᱥᱟᱶᱦᱮᱫ ᱨᱮ ᱚᱠᱟ ᱞᱮᱠᱟ ᱮᱱᱮᱢ ᱛᱟᱦᱮᱸ ᱠᱟᱱ ᱛᱟᱭᱟ ᱱᱟᱨᱟᱭᱚᱱ ᱥᱚᱨᱮᱱ ᱛᱚᱲᱮ ᱥᱩᱛᱟᱹᱢᱟᱜ᱾ ᱱᱟᱥᱮᱱᱟᱜ ᱛᱟᱨᱟ ᱛᱟᱯᱨᱟ ᱛᱟᱦᱮᱸᱭᱮᱱᱟ, ᱢᱩᱪᱟᱹᱫ ᱥᱮᱫ ᱨᱮ ᱵᱟᱭ ᱞᱟᱹᱭ ᱯᱩᱨᱟᱹᱣ ᱫᱟᱲᱮᱭᱟᱫᱟ᱾ ᱟᱨᱦᱚᱸ ᱢᱤᱫ ᱫᱷᱟᱣ ᱚᱱᱟ ᱨᱮᱱᱟᱜ ᱛᱮᱞᱟ ᱢᱩᱪᱟᱹᱫ ᱥᱮᱫ ᱨᱮ ᱵᱟᱲᱟᱭ ᱥᱟᱱᱟᱧᱟ᱾ ᱥᱟᱱᱟᱢ ᱠᱚ ᱜᱩᱱᱢᱟᱱᱟ ᱡᱚᱦᱟᱨ᱾ ᱤᱠᱟᱹᱧ ᱠᱚᱭ ᱠᱟᱱᱟ, ᱱᱮᱴ ᱨᱮᱭᱟᱜ ᱚᱥᱩᱵᱤᱫᱷᱟ ᱦᱚᱛᱮᱡ ᱛᱮ ᱯᱟᱪᱮᱫ ᱠᱷᱟᱱ ᱛᱚᱯᱟᱜ ᱜᱚᱫᱚᱜ ᱠᱟᱱᱟ ᱡᱳᱜᱟᱡᱳᱜᱽ᱾ ᱛᱚ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱟᱨ ᱠᱟᱹᱴᱤᱡ ᱤᱧ ᱞᱟᱹᱭᱟ, ᱩᱱᱤ ᱫᱚ ᱮᱠᱮᱱ ᱚᱱᱚᱬᱦᱮ ᱚᱞ ᱞᱮᱫᱟ ᱚᱱᱠᱟ ᱫᱚ ᱵᱟᱝ, ᱥᱮ ᱤᱱᱟᱹ ᱯᱮᱭᱟ ᱜᱟᱱ ᱯᱩᱛᱷᱤ ᱚᱞ ᱟᱠᱟᱫᱟ ᱚᱱᱠᱟ ᱫᱚ ᱵᱟᱝ᱾ ᱩᱱᱤᱭᱟᱜ ᱟᱭᱢᱟ ᱯᱩᱛᱷᱤ, ᱡᱮᱞᱮᱠᱟ ᱜᱤᱨᱟᱹ, ᱠᱤᱨᱛᱚᱱ ᱠᱟᱞᱤ, ᱟᱥᱟᱲ ᱵᱤᱱᱛᱤ ᱨᱮᱭᱟᱜ ᱠᱟᱛᱷᱟᱧ ᱞᱟᱹᱭ ᱠᱮᱫᱟ, ᱚᱱᱠᱟᱜᱮ ᱩᱯᱟᱹᱫᱤᱭᱟᱹ, ᱩᱨᱢᱤ ᱥᱮᱸᱜᱮᱞ, ᱫᱷᱟᱹᱨᱛᱤ ᱫᱩᱨᱟᱹᱝ, ᱠᱟᱭᱛᱤ ᱤᱞ, ᱱᱚᱣᱟ ᱠᱚᱫᱚ ᱚᱱᱚᱬᱦᱮ ᱯᱩᱛᱷᱤ ᱠᱟᱱ ᱛᱟᱭᱟ᱾ ᱰᱟᱦᱟᱨ ᱫᱷᱩᱲᱤ, ᱪᱩᱨᱩᱡ ᱪᱟᱣᱞᱮ ᱫᱚ ᱠᱟᱹᱦᱱᱤ ᱯᱩᱛᱷᱤ, ᱟᱨ ᱵᱷᱤᱱᱥᱮᱨ ᱢᱟᱭᱟᱢ, ᱪᱟᱢᱯᱟ ᱵᱟᱦᱟ ᱫᱚ ᱜᱟᱭᱟᱱ, ᱚᱱᱟ ᱵᱮᱜᱚᱨ ᱢᱟᱴᱷᱟ ᱥᱩᱲᱟᱹ, ᱠᱤᱢᱤᱱᱤᱧ ᱫᱚ ᱜᱟᱢᱟᱢ ᱥᱮ ᱩᱯᱚᱱᱭᱟᱥ, ᱟᱨ ᱦᱟᱯᱲᱟᱢ ᱯᱟᱸᱡᱟ, ᱥᱟᱶᱦᱮᱫ 3 ᱮᱢᱟᱱ ᱫᱚ ᱚᱱᱚᱞ ᱯᱩᱛᱷᱤ᱾ ᱟᱡ ᱜᱮ ᱧᱩᱢ ᱦᱚᱴᱚ ᱠᱟᱫᱟᱭ, ᱱᱚᱣᱟ ᱠᱚ ᱟᱭᱟᱜ ᱡᱤᱭᱚᱱ ᱠᱟᱹᱦᱱᱤ ᱨᱮ, ᱵᱟᱭᱳᱰᱟᱴᱟ ᱨᱮ ᱚᱞ ᱟᱠᱟᱫᱟ᱾ ᱚᱱᱟ ᱠᱚ ᱯᱩᱛᱷᱤ ᱫᱚ ᱵᱟᱝ ᱪᱷᱟᱯᱟ ᱥᱚᱫᱚᱨ ᱟᱠᱟᱱᱟ᱾ ᱢᱮᱱᱫᱚ ᱢᱟᱴᱷᱟ ᱥᱩᱲᱟᱹ, ᱵᱷᱤᱱᱥᱮᱨ ᱢᱟᱭᱟᱢ, ᱱᱚᱣᱟ ᱠᱚ ᱜᱟᱢᱟᱢ ᱫᱚ ᱦᱚᱲ ᱥᱚᱢᱟᱡᱽ ᱨᱮ ᱪᱷᱟᱯᱟ ᱞᱮᱱᱟ᱾ ᱟᱭᱢᱟ ᱚᱱᱚᱬᱦᱮ ᱟᱨ ᱚᱱᱚᱞ ᱛᱮᱛᱨᱮ ᱨᱮᱦᱚᱸ ᱪᱷᱟᱯᱟ ᱟᱠᱟᱱᱟ᱾ ᱛᱚ ᱩᱱᱤᱭᱟᱜ ᱡᱟᱦᱟᱸ ᱠᱚ ᱞᱟᱹᱭᱮᱫ ᱛᱟᱦᱮᱸᱫ ᱚᱱᱚᱬᱦᱮ ᱨᱮᱭᱟᱜ ᱟᱨ ᱠᱟᱹᱴᱤᱡ ᱤᱧ ᱞᱟᱹᱭ ᱞᱮᱜᱮ, ᱡᱮ ᱡᱮᱞᱮᱠᱟ ᱢᱮᱱ ᱠᱮᱫᱟ ᱵᱚᱱ, ᱟᱥᱟᱲ ᱥᱟᱱ ᱫᱟᱜ ᱫᱤᱱ ᱥᱤᱨᱡᱚᱱ ᱨᱮᱭᱟᱜ ᱪᱤᱛᱟᱹᱨ ᱡᱟᱦᱟᱸ ᱟᱥᱟᱲ ᱵᱤᱱᱛᱤ ᱨᱮᱭ ᱥᱚᱫᱚᱨ ᱟᱠᱟᱫ, ᱚᱱᱟᱨᱮ ᱢᱤᱫᱴᱮᱱ ᱛᱷᱟᱨ ᱫᱚ ᱱᱚᱝᱠᱟ, ᱫᱟᱜ ᱨᱤᱢᱤᱞ ᱨᱩᱜᱩᱢᱮ ᱨᱩᱜᱩᱢ, ᱯᱟᱥᱱᱟᱣ ᱨᱟᱠᱟᱵ ᱠᱟᱱᱟ ᱥᱮᱨᱢᱟ ᱠᱟᱝᱠᱷᱟ ᱪᱟᱯᱮ, ᱪᱷᱟᱞᱮ ᱪᱷᱟᱞᱮ ᱫᱚᱞᱚᱵ ᱞᱩᱵᱩᱫ, ᱵᱷᱟᱶᱟᱨ ᱪᱷᱟᱛᱟ ᱫᱩᱢᱩᱨ ᱞᱟᱹᱵᱤᱫ, ᱴᱚᱥ, ᱴᱚᱥ, ᱴᱚᱥ᱾ ᱟᱨᱚ ᱠᱷᱟᱴᱚ ᱢᱟᱪᱷᱟᱧ ᱞᱟᱹᱭᱟ, ᱚᱠᱛᱚ ᱵᱟᱹᱱᱩᱜᱼᱟ ᱯᱟᱥᱮᱡ, ᱡᱮ ᱟᱵᱚᱣᱟᱜ ᱱᱚᱣᱟ ᱫᱤᱥᱚᱢ ᱯᱷᱩᱨᱜᱟᱹᱞ ᱞᱟᱹᱜᱤᱫ ᱟᱭᱢᱟ ᱵᱤᱨ ᱵᱟᱱᱴᱟ ᱟᱠᱚᱣᱟᱜ ᱡᱤᱣᱤ ᱦᱚᱲᱢᱚ ᱠᱚ ᱟᱞᱟᱭᱮᱫ ᱠᱟᱫᱼᱟ᱾ ᱚᱱᱟ ᱵᱷᱤᱛᱤᱨ ᱨᱮ ᱛᱤᱞᱠᱟᱹ ᱢᱩᱨᱢᱩ ᱡᱮᱞᱮᱠᱟ ᱢᱮᱱᱟᱭᱟ, ᱚᱱᱠᱟᱜᱮ 1855 ᱥᱟᱞ ᱨᱮᱭᱟᱜ ᱥᱟᱱᱛᱟᱲ ᱦᱩᱞ, ᱵᱷᱟᱨᱚᱛ ᱨᱮᱭᱟᱜ ᱯᱟᱹᱦᱤᱞ ᱩᱛᱟᱹᱨ ᱯᱷᱩᱨᱜᱟᱹᱞ ᱞᱟᱹᱲᱦᱟᱹᱭ᱾ ᱚᱱᱟ ᱯᱷᱩᱨᱜᱟᱹᱞ ᱫᱚᱵᱮᱱ ᱞᱟᱹᱲᱦᱟᱹᱭ ᱨᱮᱱᱟᱜ ᱟᱹᱭᱩᱨ ᱠᱚᱫᱚ ᱥᱤᱫᱩ ᱠᱟᱹᱱᱦᱩ ᱪᱟᱸᱫᱽ ᱵᱷᱟᱭᱨᱳ, ᱡᱟᱦᱟᱸ ᱫᱚ ᱥᱤᱫᱩ ᱠᱟᱹᱱᱦᱩ ᱵᱷᱚᱜᱽᱱᱟᱰᱤ ᱨᱮ 1855 ᱨᱮᱭᱟᱜ 30 ᱡᱩᱱ ᱡᱟᱦᱟᱸ ᱢᱟᱨᱟᱝ ᱫᱚᱨᱵᱟᱨ ᱠᱤᱱ ᱦᱚᱦᱚ ᱞᱮᱫ ᱛᱮ 10,000 ᱠᱷᱚᱱ ᱦᱚᱸ ᱵᱟᱹᱲᱛᱤ ᱦᱚᱲ ᱚᱸᱰᱮ ᱠᱚ ᱥᱮᱴᱮᱨ ᱞᱮᱱ᱾ ᱚᱱᱟ ᱵᱷᱚᱜᱽᱱᱟᱰᱤ ᱧᱩᱢ ᱠᱟᱛᱮ ᱚᱱᱚᱬᱦᱤᱭᱟᱹ ᱛᱚᱲᱮ ᱥᱩᱛᱟᱹᱢ ᱫᱤᱥᱚᱢ ᱫᱩᱞᱟᱹᱲ ᱚᱱᱚᱬᱦᱮ ᱨᱮ ᱱᱚᱝᱠᱟᱭ ᱜᱟᱜ ᱠᱟᱫᱟ᱾ ᱵᱷᱚᱜᱽᱱᱟᱰᱤ, ᱡᱚᱦᱟᱨ ᱡᱚᱦᱟᱨ ᱛᱚᱣᱟ ᱫᱟᱨᱮ ᱟᱢ, ᱵᱤᱨ ᱵᱟᱱᱴᱟ ᱯᱩᱛᱟᱹ ᱦᱚᱵᱚᱨᱤᱡ, ᱵᱷᱟᱹᱜᱟᱱ ᱡᱤᱭᱚᱱ ᱛᱟᱢ, ᱵᱷᱟᱹᱜᱟᱱ ᱜᱮᱭᱟᱢ ᱵᱷᱚᱜᱽᱱᱟᱰᱤ, ᱥᱚᱱᱚᱛ ᱦᱚᱯᱚᱱ ᱛᱷᱟᱱ, ᱧᱟᱢᱟᱱᱟᱢ ᱛᱟᱦᱮᱸ ᱥᱟᱹᱛᱤ, ᱜᱩᱱᱟᱱ ᱦᱚᱯᱚᱱ ᱫᱮᱥ ᱵᱷᱟᱹᱠᱛᱤᱭᱟᱱ᱾ ᱚᱱᱠᱟᱜᱮ ᱥᱤᱫᱩ ᱧᱩᱢ ᱠᱟᱛᱮ ᱦᱚᱸ ᱚᱱᱚᱬᱦᱮ ᱢᱮᱱᱟᱜ ᱠᱟᱫᱟ᱾ ᱟᱨ ᱫᱤᱥᱚᱢ ᱯᱷᱩᱨᱜᱟᱹᱞ ᱛᱟᱭᱱᱚᱢ ᱡᱮᱞᱮᱠᱟ ᱜᱚᱴᱟ ᱫᱤᱥᱚᱢ ᱡᱮ ᱯᱮᱨᱚᱝ ᱡᱷᱟᱱᱰᱤ, ᱯᱮᱨᱚᱝ ᱪᱤᱨ ᱦᱤᱯᱤᱲ ᱦᱤᱯᱤᱲ ᱮᱱᱟᱱᱟ, ᱚᱱᱟ ᱨᱟᱹᱥᱠᱟᱹ ᱨᱮᱭᱟᱜ ᱫᱤᱱ ᱨᱮ ᱩᱱᱤᱭᱟᱜ ᱢᱤᱫᱴᱮᱱ ᱚᱱᱚᱬᱦᱮ ᱫᱚ ᱱᱚᱝᱠᱟ, ᱯᱮᱨᱚᱝ ᱯᱮᱨᱚᱝ ᱯᱚᱛᱟᱠᱟ ᱯᱚᱛᱟᱢ ᱦᱚᱭ ᱨᱮ ᱩᱰᱟᱹᱜ ᱠᱟᱱᱟ, ᱥᱩᱠ ᱥᱟᱱᱛᱤ ᱥᱟᱯᱟᱧᱡᱟ ᱥᱚᱦᱟᱱ, ᱥᱟᱨᱮᱲ ᱥᱟᱨᱮᱲ ᱥᱚᱲᱚᱜ ᱥᱟᱨᱮᱲ ᱦᱚᱲ ᱨᱟᱹᱥᱠᱟᱹ ᱟᱹᱛᱩ, ᱢᱮᱴᱟᱣᱮᱱ ᱫᱟᱜ ᱯᱚᱨᱟᱫᱷᱤᱱ, ᱱᱤᱯᱷᱩᱴᱮᱱ ᱱᱟᱭᱚ ᱢᱮᱫᱦᱟ, ᱱᱟᱣᱟ ᱪᱟᱸᱫᱚ ᱨᱤᱞᱟᱹᱢᱟᱞᱟ, ᱠᱩᱦᱲᱟᱹ ᱥᱟᱦᱟᱭᱮᱱ ᱱᱚᱣᱟ ᱫᱤᱱ, ᱥᱟᱱᱟ ᱫᱤᱱ, ᱥᱟᱱᱟ ᱫᱤᱱ ᱫᱤᱱ᱾ ᱟᱫᱚ ᱱᱚᱣᱟ ᱠᱚ ᱢᱤᱫ ᱞᱮᱠᱟᱱ ᱚᱱᱚᱬᱦᱮ᱾ ᱟᱨ ᱩᱱᱤᱭᱟᱜ ᱨᱮ ᱦᱩᱞᱜᱟᱹᱨᱤᱭᱟᱹ ᱦᱚᱸ ᱯᱨᱚᱛᱤᱵᱟᱫᱤ ᱦᱚᱸᱭ ᱛᱟᱦᱮᱸ ᱠᱟᱱᱟ᱾ ᱡᱤᱭᱚᱱ ᱨᱮ ᱡᱟᱦᱟᱸ ᱞᱮᱠᱟᱛᱮ ᱟᱹᱰᱤ ᱴᱷᱮᱱ ᱩᱱᱤ ᱦᱚᱲ ᱥᱟᱶ ᱵᱟᱭ ᱜᱟᱯᱟᱱ ᱫᱟᱲᱮᱭᱟᱭ ᱠᱷᱟᱱ, ᱚᱱᱟ ᱨᱮᱭᱟᱜ ᱪᱤᱛᱟᱹᱨ ᱫᱚ ᱱᱚᱝᱠᱟ, ᱩᱯᱟᱹᱫᱤᱭᱟᱹ ᱢᱟᱱᱮ ᱡᱟᱦᱟᱸᱭ ᱫᱚ ᱟᱥᱟᱢᱤ, ᱯᱨᱚᱞᱚᱭ ᱥᱨᱤᱥᱴᱤᱠᱟᱨᱤ᱾ ᱩᱯᱟᱹᱫᱤᱭᱟᱹ ᱤᱧ ᱥᱮᱴᱮᱨ ᱟᱠᱟᱱᱟᱹᱧ ᱪᱮᱴᱮᱨ ᱴᱮᱸᱜᱚᱡ, ᱢᱟᱨᱟᱣ ᱞᱟᱹᱜᱤᱫ ᱢᱟᱨᱮᱭᱟᱜ ᱢᱩᱱᱜᱟᱹ ᱯᱚᱫᱚᱨ ᱢᱩᱰᱟᱹᱦᱟᱱ ᱞᱟᱹᱜᱤᱫ, ᱟᱭᱛᱟᱱ ᱢᱤᱪᱷᱟᱹ ᱩᱡᱟᱹᱲ ᱚᱠᱟ, ᱵᱚᱨᱚᱛᱚᱱ ᱵᱟᱹᱲᱤᱡᱼᱟ, ᱨᱟᱹᱯᱩᱫ ᱞᱟᱹᱜᱤᱫ ᱟᱜᱟᱨ ᱛᱤ ᱨᱟᱜ ᱠᱟᱜᱼᱟ᱾ ᱞᱟᱦᱟ ᱥᱮᱱᱚᱜ ᱟᱹᱧ ᱱᱟᱣᱟ ᱡᱤᱭᱚᱱ ᱥᱮᱨᱮᱧ ᱟᱛᱮ, ᱱᱟᱣᱟ ᱥᱤᱨᱡᱚᱱ ᱥᱮᱨᱮᱧ ᱟᱛᱮ, ᱥᱤᱢᱟᱹ ᱠᱷᱚᱱ ᱥᱤᱢᱟᱹ ᱵᱮᱜᱚᱨ ᱥᱮᱱ, ᱚᱠᱛᱮ ᱫᱷᱟᱨᱟᱛᱮ ᱟᱹᱛᱩ ᱥᱮᱱᱚᱜ ᱟᱹᱧ ᱡᱷᱟᱨᱱᱟ᱾ ᱱᱚᱜᱼᱚᱭ ᱡᱮ ᱢᱟᱨᱮᱭᱟᱜ ᱟᱨ ᱱᱟᱣᱟ ᱨᱮᱭᱟᱜ ᱨᱟᱯᱟᱪᱟᱜ ᱚᱱᱚᱬᱦᱮ ᱨᱮ ᱟᱭᱢᱟ ᱢᱮᱱᱟᱜ ᱠᱟᱫᱟ᱾ ᱚᱱᱚᱬᱦᱮ ᱚᱱᱟ ᱯᱟᱦᱴᱟ ᱵᱟᱝ ᱠᱟᱛᱮ ᱟᱨ ᱢᱤᱫᱴᱮᱱ, ᱟᱫᱚ ᱮᱴᱟᱜ ᱯᱟᱦᱴᱟᱧ ᱞᱟᱹᱭᱟ ᱡᱮ ᱩᱱᱤᱭᱟᱜ ᱜᱟᱢᱟᱢ᱾ ᱦᱮᱸ, ᱠᱟᱹᱦᱱᱤ ᱨᱮ ᱫᱩᱞᱟᱹᱲ ᱨᱮᱭᱟᱜ ᱪᱤᱛᱟᱹᱨ ᱦᱚᱸ ᱢᱮᱱᱟᱜᱼᱟ᱾ ᱟᱵᱚ ᱢᱟᱭᱟᱡᱟᱞ ᱠᱟᱹᱦᱱᱤ ᱵᱚᱱ ᱵᱟᱲᱟᱭᱟ ᱩᱱᱤᱭᱟᱜ᱾ ᱛᱚ ᱚᱱᱟ ᱥᱟᱶᱛᱮ ᱟᱨ ᱞᱮᱠᱟᱱᱟᱜ ᱚᱱᱚᱬᱦᱮ ᱵᱟᱫ ᱠᱟᱛᱮ ᱦᱚᱸ ᱡᱟᱦᱟᱸ ᱨᱮ ᱛᱚᱲᱮ ᱥᱩᱛᱟᱹᱢᱟᱜ ᱩᱱᱩᱨᱩᱢ ᱟᱵᱚ ᱵᱚᱱ ᱵᱟᱰᱟᱭ ᱫᱟᱲᱮᱭᱟᱜᱼᱟ, ᱚᱱᱟ ᱫᱚ ᱞᱟᱹᱭᱟᱹᱧ, ᱢᱤᱫᱴᱮᱱ ᱜᱟᱢᱟᱢ ᱫᱚ ᱢᱟᱴᱷᱟ ᱥᱩᱲᱟᱹ, ᱫᱚᱥᱟᱨᱟᱜ ᱠᱤᱢᱤᱱᱤ᱾ ᱛᱚ ᱠᱤᱢᱤᱱᱤ ᱨᱮᱭᱟᱜ ᱠᱷᱟᱴᱚ ᱢᱟᱪᱷᱟ ᱪᱤᱛᱟᱹᱨ ᱫᱚ ᱱᱚᱝᱠᱟ ᱡᱮ ᱱᱚᱣᱟ ᱢᱤᱫᱴᱮᱱ ᱦᱟᱲᱟᱢ ᱦᱟᱦᱟᱲᱟ ᱢᱤᱫᱴᱮᱱ ᱥᱤᱨᱡᱚᱱ᱾ ᱮᱱᱛᱮᱠᱷᱟᱱ ᱱᱮᱴᱣᱟᱨᱠ ᱡᱟᱹᱱᱤᱡ ᱠᱷᱟᱱ ᱟᱨᱦᱚᱸᱭ ᱯᱨᱚᱵᱞᱮᱢ ᱟᱠᱟᱫᱟ, ᱡᱟᱦᱟᱸ ᱠᱷᱟᱹᱛᱤᱨ ᱨᱚᱲ ᱵᱟᱝ ᱟᱸᱡᱚᱢᱚᱜ ᱠᱟᱱᱟ ᱢᱚᱦᱟᱫᱮᱵ ᱜᱚᱢᱠᱮᱭᱟᱜ᱾ ᱱᱮᱴᱣᱟᱨᱠ ᱨᱮᱱᱟᱜ ᱮᱴᱠᱮᱴᱚᱬᱮ ᱠᱷᱟᱹᱛᱤᱨ ᱛᱮ ᱦᱚᱭᱛᱳ ᱚᱱᱟ ᱨᱚᱲ ᱟᱨᱠᱤ ᱵᱟᱝ ᱯᱩᱨᱟᱹᱣ ᱞᱮᱱ ᱛᱟᱭᱟ᱾ ᱢᱮᱱᱠᱷᱟᱱ ᱮᱱ ᱨᱮᱦᱚᱸ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱟᱦᱟᱸ ᱚᱞ ᱨᱮᱱᱟᱜ ᱡᱟᱦᱟᱸ ᱵᱷᱟᱵᱽᱫᱷᱟᱨᱟ ᱛᱟᱦᱮᱸ ᱠᱟᱱᱟ, ᱩᱱᱤᱭᱟᱜ ᱚᱞ ᱨᱮᱱᱟᱜ ᱡᱟᱦᱟᱸ ᱜᱟᱹᱦᱤᱨ ᱛᱮᱫ ᱛᱟᱦᱮᱸ ᱠᱟᱱᱟ, ᱚᱱᱟ ᱜᱟᱹᱦᱤᱨ ᱛᱮᱫ ᱡᱩᱫᱤ ᱛᱤᱦᱤᱧ ᱯᱟᱸᱡᱟᱭ ᱦᱩᱭᱩᱜᱚᱜᱼᱟ, ᱯᱟᱞᱮᱱ ᱠᱚᱢ ᱜᱮ ᱧᱮᱞᱚᱜᱚᱜᱼᱟ᱾ ᱱᱚᱰᱮ ᱮᱠᱫᱚᱢ ᱦᱩᱰᱤᱧ ᱢᱟᱪᱷᱟᱛᱮ ᱢᱤᱫᱴᱟᱝ ᱛᱮᱞᱟᱧ ᱟᱥᱚᱜᱼᱟ ᱢᱚᱦᱟᱫᱮᱵ ᱜᱚᱢᱠᱮ ᱴᱷᱮᱱ, ᱱᱮᱴᱣᱟᱨᱠ ᱱᱤᱛ ᱨᱮ ᱡᱩᱛ ᱟᱠᱟᱱᱟ᱾ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱚᱞ ᱨᱮ ᱡᱟᱦᱟᱸ ᱠᱚ ᱵᱷᱟᱵᱽᱫᱷᱟᱨᱟ ᱧᱮᱞ ᱟᱠᱟᱱᱟ, ᱩᱱᱤᱭᱟᱜ ᱚᱞ ᱨᱮ ᱡᱟᱦᱟᱸ ᱜᱟᱹᱦᱤᱨ ᱛᱮᱫ ᱧᱮᱞ ᱟᱠᱟᱱᱟ, ᱱᱮᱛᱟᱨ ᱨᱮᱱ ᱚᱱᱚᱬᱦᱤᱭᱟᱹ ᱠᱚᱣᱟᱜ ᱚᱞ ᱨᱮᱠᱤ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱩᱢᱩᱞ ᱧᱮᱞ ᱧᱟᱢ ᱟᱠᱟᱱᱟ? ᱧᱮᱞ ᱧᱟᱢᱚᱜᱼᱟ? ᱨᱚᱲ ᱟᱸᱡᱚᱢᱚᱜ ᱠᱟᱱᱟ? ᱵᱟᱹᱵᱩ, ᱤᱧᱟᱹᱜ ᱨᱚᱲ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱤᱧᱟᱹᱜ ᱨᱚᱲ ᱟᱸᱡᱚᱢᱚᱜ ᱠᱟᱱᱟ? ᱟᱸᱡᱚᱢᱚᱜ ᱠᱟᱱᱟ᱾ ᱟᱪᱪᱷᱟ, ᱟᱫᱚ ᱢᱤᱫᱴᱮᱱ ᱦᱩᱰᱤᱧ ᱧᱚᱜ ᱤᱧ ᱵᱟᱰᱟᱭᱟ, ᱠᱤᱢᱤᱱᱤ ᱠᱟᱹᱦᱱᱤ ᱢᱟᱨᱮ ᱟᱨ ᱱᱟᱣᱟ᱾ ᱥᱚᱢᱚᱭ ᱦᱩᱭᱩᱜᱼᱟ, ᱚᱠᱛᱚ ᱦᱩᱭᱩᱜᱼᱟ? ᱦᱩᱰᱤᱧ ᱢᱟᱪᱷᱟᱛᱮ᱾ ᱦᱩᱰᱤᱧ ᱢᱟᱪᱷᱟᱛᱮ᱾ ᱟᱭᱳ ᱵᱟᱵᱟ ᱨᱮᱱ ᱢᱤᱫᱴᱮᱱ ᱥᱩᱢᱩᱝ ᱦᱚᱯᱚᱱ ᱨᱚᱢᱮᱥ ᱚᱞᱚᱜ ᱯᱟᱲᱦᱟᱣ ᱥᱮᱬᱟ ᱟᱠᱟᱫᱟ, ᱵᱟᱡᱟᱨ ᱨᱮ ᱪᱟᱹᱠᱨᱤ ᱠᱟᱱᱟ᱾ ᱟᱭᱳ ᱵᱟᱵᱟ ᱫᱚ ᱠᱤᱱ ᱢᱤᱫ ᱫᱤᱱ ᱠᱤᱱ ᱢᱮᱛᱟ ᱫᱮᱭᱟ ᱡᱮ, "ᱵᱟᱹᱵᱩ, ᱟᱹᱞᱤᱧ ᱫᱚ ᱟᱨ ᱛᱤᱱ ᱫᱤᱱ, ᱱᱤᱛ ᱢᱮᱱᱟᱜ ᱞᱤᱧ ᱫᱤᱱ ᱵᱟᱝ, ᱛᱚ ᱵᱟᱹᱦᱩ ᱵᱚᱱ ᱟᱹᱜᱩ ᱠᱚᱣᱟ᱾" ᱨᱚᱢᱮᱥ ᱨᱮᱵᱮᱱ ᱮᱱᱟᱭ, ᱢᱮᱱᱠᱷᱟᱱ ᱢᱤᱫᱴᱮᱱ ᱵᱟᱹᱦᱩᱣᱟᱜ ᱧᱩᱛᱩᱢᱮ ᱞᱟᱹᱭ ᱠᱮᱫᱟ, ᱩᱱᱤ ᱫᱚ ᱚᱱᱤᱛᱟ᱾ ᱚᱱᱤᱛᱟ ᱢᱟ ᱮᱴᱟᱜ ᱡᱟᱹᱛ ᱨᱮᱱ, ᱚᱱᱟ ᱫᱚ ᱪᱤᱠᱟᱹᱛᱮ ᱦᱩᱭ ᱫᱟᱲᱮᱭᱟᱜᱼᱟ? ᱠᱷᱟᱱ ᱟᱭᱳ ᱵᱟᱵᱟ ᱵᱟᱹᱠᱤᱱ ᱠᱩᱥᱤ ᱞᱮᱱᱟ᱾ ᱵᱟᱵᱟ ᱨᱟᱹᱜᱤ ᱛᱮᱭ ᱢᱮᱱ ᱠᱮᱫᱟ, "ᱩᱰᱩᱝ ᱥᱮᱱᱚᱜ ᱢᱮ ᱱᱚᱣᱟ ᱚᱲᱟᱜ ᱠᱷᱚᱱ᱾" ᱚᱱᱟ ᱚᱲᱟᱜ ᱵᱟᱹᱜᱤ ᱠᱟᱛᱮ ᱨᱚᱢᱮᱥ ᱮ ᱪᱟᱞᱟᱣ ᱮᱱᱟ᱾ ᱟᱭᱢᱟ ᱫᱤᱱ, ᱟᱭᱢᱟ ᱫᱤᱱ ᱯᱟᱨᱚᱢᱮᱱᱟ, ᱩᱱᱫᱚ ᱡᱤᱣᱤ ᱞᱚᱜ ᱛᱟᱹᱠᱤᱱᱟ ᱡᱮ ᱚᱠᱚᱭ ᱟᱛᱮ ᱞᱟᱝ ᱛᱟᱦᱮᱱᱟ, ᱱᱚᱣᱟ ᱫᱷᱚᱱ ᱫᱩᱨᱤᱵᱽ, ᱱᱚᱣᱟ ᱚᱲᱟᱜ ᱫᱩᱣᱟᱹᱨ ᱪᱤᱞᱤᱭ ᱧᱮᱞᱟ, ᱚᱠᱚᱭᱮ ᱡᱚᱢᱟ? ᱛᱮ ᱡᱟᱦᱟᱸ ᱜᱮ ᱵᱟᱹᱵᱩ ᱫᱚ ᱡᱟᱦᱟᱸᱭ ᱟᱛᱮ ᱜᱮ ᱛᱟᱦᱮᱱᱟ, ᱛᱟᱦᱮᱱᱟᱭ᱾ ᱢᱮᱱᱠᱷᱟᱱ ᱟᱨᱦᱚᱸ ᱫᱤᱥᱟᱹ ᱜᱚᱫᱟᱭ ᱨᱚᱢᱮᱥ ᱟᱡ ᱵᱟᱵᱟ, "ᱤᱧ ᱫᱚ ᱢᱟᱹᱡᱷᱤ ᱠᱟᱹᱱᱟᱹᱧ, ᱤᱧ ᱫᱚ ᱥᱚᱢᱟᱡᱽ ᱨᱮᱱ ᱵᱚᱦᱚᱜ ᱠᱟᱹᱱᱟᱹᱧ, ᱤᱧ ᱫᱚ ᱱᱚᱣᱟ ᱫᱚ ᱛᱤᱱᱟᱹᱜ ᱦᱚᱲᱤᱧ ᱟᱪᱟᱨ ᱟᱠᱟᱫᱟ, ᱵᱤᱪᱟᱹᱨ ᱟᱠᱟᱫᱟᱹᱧ, ᱤᱧ ᱨᱮᱱ ᱦᱚᱯᱚᱱ ᱜᱮ ᱵᱟᱭ ᱦᱩᱭᱟ, ᱯᱚᱨ ᱡᱟᱹᱛ, ᱮᱴᱟᱜ ᱡᱟᱹᱛ ᱨᱮᱱ ᱵᱟᱹᱦᱩ, ᱱᱚᱣᱟ ᱫᱚ ᱵᱟᱝ ᱦᱩᱭ ᱫᱟᱲᱮᱭᱟᱜᱼᱟ᱾" ᱱᱚᱜᱼᱚ ᱱᱟ ᱡᱤᱣᱤ ᱨᱮ ᱡᱮᱞᱮᱠᱟ ᱩᱱᱤ ᱢᱤᱫ ᱥᱮᱱ ᱫᱚ ᱟᱡ ᱨᱮᱱ ᱦᱚᱯᱚᱱ ᱫᱩᱞᱟᱹᱲ, ᱢᱤᱫ ᱥᱮᱱ ᱫᱚ ᱥᱚᱢᱟᱡᱽ ᱫᱩᱞᱟᱹᱲ, ᱱᱚᱝᱠᱟ ᱠᱟᱛᱮ ᱦᱮᱡ ᱠᱟᱱᱟ, ᱱᱚᱝᱠᱟ ᱨᱟᱯᱟᱪᱟᱜ ᱦᱟᱦᱟᱲᱟ ᱢᱤᱫᱴᱟᱝ ᱥᱤᱨᱡᱚᱱ᱾ ᱢᱩᱪᱟᱹᱫ ᱨᱮ ᱟᱭᱳ ᱟᱨ ᱵᱟᱵᱟ ᱩᱱ ᱱᱚᱣᱟ ᱨᱮ ᱱᱟᱣᱟ ᱟᱨ ᱢᱟᱨᱮ ᱠᱟᱱ, ᱚᱱᱠᱟᱜᱮ ᱵᱷᱤᱢᱥᱟᱹᱨ ᱢᱟᱭᱟᱢ, ᱱᱚᱣᱟ ᱜᱟᱭᱟᱱ ᱨᱮᱫᱚ ᱥᱟᱱᱛᱟᱞ ᱦᱩᱞ ᱨᱮᱭᱟᱜ ᱪᱤᱛᱟᱹᱨ ᱢᱮᱱᱟᱜ ᱟᱠᱟᱫᱟ, ᱡᱮ ᱪᱮᱫ ᱞᱮᱠᱟ ᱠᱟᱛᱮ ᱥᱤᱫᱩ ᱠᱟᱹᱱᱦᱩ ᱠᱚ ᱟᱹᱭᱩᱨ ᱞᱮᱫᱟ ᱚᱱᱟ ᱵᱤᱫᱟᱹᱞ ᱨᱮ ᱦᱩᱞ, ᱚᱱᱟ ᱱᱟᱜᱟᱢᱤᱭᱟᱹ ᱜᱟᱭᱟᱱ᱾ ᱮᱠᱟᱞ᱾ ᱦᱮᱸ, ᱱᱤᱭᱟᱹ ᱯᱟᱦᱴᱟᱧ ᱞᱟᱹᱭ ᱠᱮᱫ ᱛᱟᱵᱚᱱᱟ᱾ ᱦᱮᱸ᱾ ᱟᱨ ᱪᱮᱫ ᱮᱢ ᱠᱩᱞᱤᱧ ᱠᱟᱱ ᱛᱟᱦᱮᱸᱫ? ᱦᱮᱸ, ᱤᱧ ᱦᱩᱰᱤᱧ ᱢᱟᱪᱷᱟᱛᱮ ᱟᱨᱠᱤ ᱢᱤᱫᱴᱟᱝ ᱛᱮᱞᱟᱧ ᱦᱟᱛᱟᱣᱟ, ᱦᱮᱸ ᱵᱟᱝ ᱛᱮ ᱟᱨᱠᱤ᱾ ᱢᱮᱱᱫᱚ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱚᱞ ᱨᱮ ᱡᱟᱦᱟᱸ ᱵᱷᱟᱵᱽᱫᱷᱟᱨᱟ ᱧᱮᱞ ᱟᱠᱟᱱᱟ, ᱡᱟᱦᱟᱸ ᱫᱟᱲᱮ ᱧᱮᱞ ᱟᱠᱟᱱᱟ, ᱡᱟᱦᱟᱸ ᱜᱟᱹᱦᱤᱨ ᱛᱮᱫ ᱧᱮᱞ ᱟᱠᱟᱱᱟ, ᱛᱤᱦᱤᱧ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱚᱱᱮ ᱚᱱᱟ ᱵᱷᱟᱵᱽᱫᱷᱟᱨᱟ ᱥᱮ ᱛᱤᱦᱤᱧ ᱡᱟᱦᱟᱸᱭ ᱚᱱᱚᱬᱦᱤᱭᱟᱹ ᱠᱚᱠᱚ ᱚᱞ ᱮᱫᱟ, ᱩᱱᱠᱩᱣᱟᱜ ᱚᱞ ᱨᱮᱠᱤ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱩᱢᱩᱞ ᱧᱮᱞ ᱧᱟᱢᱚᱜ ᱠᱟᱱᱟ, ᱡᱷᱟᱞᱠᱟᱜ ᱠᱟᱱᱟ ᱠᱤ ᱟᱢᱟᱜ ᱧᱮᱞᱛᱮ? ᱦᱮᱸ ᱵᱟᱹᱵᱩ, ᱢᱤᱫ ᱥᱮᱱᱛᱮ ᱡᱩᱫᱤ ᱵᱚᱱ ᱢᱮᱱᱟ, ᱚᱱᱚᱬᱦᱮ ᱨᱮᱭᱟᱜ ᱡᱟᱦᱟᱸ ᱵᱷᱟᱵᱽᱱᱟ, ᱡᱮ ᱥᱤᱨᱡᱚᱱ ᱫᱩᱞᱟᱹᱲ, ᱯᱟᱹᱦᱤᱞ ᱫᱚ ᱪᱮᱫ ᱵᱚᱱ ᱢᱮᱱᱟ, ᱡᱮ ᱟᱫᱷᱭᱟᱛᱢᱤᱠ, ᱡᱟᱦᱟᱸ ᱫᱚ ᱚᱱᱠᱟᱱᱟᱜ ᱫᱚᱨᱥᱚᱱ, ᱡᱤᱭᱚᱱ ᱫᱚᱨᱥᱚᱱ ᱨᱮᱭᱟᱜ ᱚᱱᱚᱬᱦᱮ, ᱚᱱᱟ ᱠᱚᱫᱚ ᱢᱮᱱᱟᱜᱼᱟ, ᱫᱤᱥᱚᱢ ᱫᱩᱞᱟᱹᱲ ᱠᱚᱦᱚᱸ ᱢᱮᱱᱟᱜᱼᱟ᱾ ᱢᱮᱱᱠᱷᱟᱱ ᱱᱚᱜᱼᱚᱭ ᱡᱮ ᱱᱤᱛᱟᱜ ᱱᱟᱣᱟ ᱵᱷᱟᱵᱽᱱᱟ ᱠᱚ, ᱯᱨᱚᱛᱤᱵᱟᱫᱤ ᱚᱞ ᱠᱚ ᱢᱮᱛᱟᱜ, ᱟᱨ ᱟᱭᱢᱟ ᱞᱮᱠᱟᱱᱟᱜ, ᱥᱮ ᱱᱚᱣᱟ ᱠᱚᱫᱚ ᱦᱮᱸᱜᱮ ᱢᱤᱢᱤᱫ ᱡᱚᱠᱷᱮᱱ ᱢᱤᱢᱤᱫ ᱚᱱᱚᱬᱦᱤᱭᱟᱹ ᱢᱤᱢᱤᱫ ᱞᱮᱠᱟ ᱠᱚ ᱥᱚᱫᱚᱨᱟ᱾ ᱛᱚ ᱱᱟᱨᱟᱭᱚᱱ ᱥᱚᱨᱮᱱ ᱡᱟᱦᱟᱸ ᱞᱮᱠᱟ ᱠᱟᱛᱷᱟ ᱠᱩᱸᱫᱟᱹᱣ ᱛᱟᱭ, ᱨᱚᱲ ᱜᱟᱵᱟᱱ, ᱪᱷᱚᱱᱫᱚ, ᱢᱟᱛᱨᱟ, ᱚᱞᱚᱝᱠᱟᱨ ᱡᱮ ᱞᱮᱠᱟᱭ ᱵᱮᱣᱦᱟᱨ ᱟᱠᱟᱫᱟ, ᱩᱱᱤᱭᱟᱜ ᱨᱟᱫᱟ ᱫᱚ ᱮᱠᱟᱞ ᱡᱩᱫᱟᱹ ᱜᱮᱭᱟ᱾ ᱟᱨ ᱚᱱᱮ ᱚᱱᱟ ᱠᱚᱫᱚ ᱟᱹᱰᱤ ᱦᱚᱲ ᱵᱟᱝ ᱦᱚᱸᱠᱚ ᱠᱩᱥᱤ ᱫᱟᱲᱮᱭᱟᱜᱼᱟ᱾ ᱚᱱᱟ ᱡᱮᱞᱮᱠᱟ ᱟᱭᱟᱜ ᱠᱟᱛᱷᱟ ᱜᱟᱢᱟᱢ ᱨᱮ ᱢᱤᱫ ᱵᱟᱨ ᱱᱚᱝᱠᱟᱭ ᱢᱮᱥᱟ ᱟᱠᱟᱫᱟ ᱡᱮ ᱢᱤᱫ ᱯᱟᱹᱨᱥᱤ ᱟᱨ ᱢᱤᱫ ᱯᱟᱹᱨᱥᱤ ᱥᱟᱶ ᱮᱯᱮᱢ ᱪᱟᱯᱟᱞ ᱟᱹᱜᱩ ᱠᱟᱫᱟᱭ, ᱡᱮ ᱜᱟᱹᱭ ᱠᱮᱨᱟ ᱜᱚᱵᱚᱨᱟ, ᱨᱟᱛᱤ ᱠᱮᱨᱟ ᱚᱱᱫᱷᱚᱠᱟᱨ, ᱡᱮ ᱫᱷᱩᱵᱤ ᱠᱮᱨᱟ ᱜᱷᱟᱥ, ᱥᱤᱢᱩᱞ ᱠᱟ ᱜᱟᱪᱷᱟ, ᱚᱱᱫᱷᱚᱠᱟᱨ, ᱱᱚᱜᱼᱚ ᱱᱚᱝᱠᱟ ᱚᱢᱨᱤᱛ, ᱱᱚᱜᱼᱚᱭ ᱡᱮ ᱠᱟᱛᱷᱟ ᱠᱚ, ᱡᱤᱣᱤ ᱡᱩᱜᱟᱹᱜ, ᱱᱚᱣᱟ ᱠᱚᱫᱚ ᱟᱹᱰᱤ ᱦᱚᱲ ᱵᱟᱠᱚ ᱵᱟᱛᱟᱣ ᱫᱟᱲᱮ ᱟᱠᱟᱫ ᱛᱟᱵᱚᱱᱟ᱾ ᱩᱱᱤᱭᱟᱜ ᱚᱱᱟ ᱠᱚᱫᱚ ᱟᱡ ᱞᱮᱠᱟᱜᱮ ᱚᱱᱟ ᱛᱟᱦᱮᱸᱭᱮᱱᱟ, ᱩᱱᱤᱭᱟᱜ ᱜᱟᱵᱟᱱ ᱫᱚ᱾ ᱢᱮᱱᱠᱷᱟᱱ ᱛᱷᱤᱢ ᱡᱟᱦᱟᱸ, ᱚᱱᱟ ᱨᱮᱭᱟᱜ ᱫᱚ ᱦᱩᱭ ᱫᱟᱲᱮᱭᱟᱜᱼᱟ ᱛᱚᱲᱮ ᱥᱩᱛᱟᱹᱢ ᱫᱚ ᱛᱚᱲᱮ ᱥᱩᱛᱟᱹᱢ ᱜᱮ, ᱩᱱᱤ ᱚᱠᱚᱭ ᱥᱟᱞᱟᱜ ᱵᱟᱭ ᱡᱚᱲᱚᱜᱼᱟ, ᱩᱱᱤ ᱡᱟᱦᱟᱸ ᱞᱮᱠᱟᱭ ᱜᱟᱵᱟᱱ ᱟᱠᱟᱫᱟ, ᱚᱱᱟ ᱫᱚ ᱱᱤᱛᱚᱜ ᱚᱞᱚᱜ ᱠᱟᱱ ᱜᱮᱭᱟ ᱚᱱᱚᱬᱦᱮ, ᱢᱮᱱᱠᱷᱟᱱ ᱛᱚᱲᱮ ᱥᱩᱛᱟᱹᱢ ᱫᱚ ᱮᱱᱦᱚᱸ ᱡᱩᱫᱟᱹ ᱜᱮ ᱴᱷᱟᱶ ᱮ ᱧᱟᱢ᱾ ᱮᱠᱟᱞ, ᱮᱠᱟᱞ᱾ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱟᱦᱟᱸ ᱴᱷᱟᱶ ᱠᱟᱱᱟ, ᱚᱱᱟ ᱫᱚ ᱡᱩᱫᱟᱹ ᱜᱮᱭᱟ, ᱵᱷᱮᱜᱟᱨ ᱜᱮᱭᱟ, ᱟᱨ ᱚᱱᱟ ᱫᱚ ᱟᱭᱟᱜ ᱥᱚᱨᱮᱥ ᱢᱤᱫᱴᱟᱝ ᱴᱷᱟᱶ ᱠᱟᱱᱟ᱾ ᱥᱟᱱᱛᱟᱲᱤ ᱥᱟᱶᱦᱮᱫ ᱪᱟᱨᱪᱟᱣ ᱥᱮ ᱫᱚᱨᱚᱫᱤᱭᱟᱹ, ᱫᱩᱞᱟᱹᱲᱤᱭᱟᱹ ᱥᱟᱱᱟᱢ ᱠᱚᱴᱷᱮᱱ ᱜᱮ, ᱟᱨ ᱥᱟᱶᱦᱮᱫ ᱨᱮᱦᱚᱸ ᱩᱱᱤᱭᱟᱜ ᱧᱩᱛᱩᱢ ᱫᱚ ᱡᱟᱣᱜᱮ ᱥᱚᱱᱟ ᱟᱠᱷᱚᱨ ᱛᱮ ᱠᱷᱚᱫᱟ ᱛᱟᱦᱮᱱᱟ᱾ ᱟᱨ ᱛᱮᱦᱮᱧᱟᱜ ᱜᱟᱞᱢᱟᱨᱟᱣ ᱟᱵᱚᱣᱟᱜ ᱱᱚᱰᱮ ᱜᱮ ᱢᱩᱪᱟᱹᱫ ᱦᱩᱭᱩᱜᱼᱟ᱾ ᱚᱠᱛᱚ ᱮᱠᱟᱞ ᱵᱟᱹᱱᱩᱜ ᱟᱠᱟᱫᱟ᱾ ᱥᱟᱶᱨᱮ ᱛᱟᱦᱮᱸ ᱠᱟᱱ ᱛᱟᱦᱮᱸᱫ ᱢᱟᱱᱚᱛᱟᱱ ᱢᱚᱦᱟᱫᱮᱵ ᱦᱟᱸᱥᱫᱟ᱾ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ ᱪᱟᱞ ᱦᱩᱭᱩᱜᱚᱜ ᱠᱟᱱᱟ᱾ ᱮᱱᱛᱮᱠᱷᱟᱱ ᱟᱵᱚ ᱛᱮᱦᱮᱧ ᱵᱚᱱ ᱜᱟᱞᱢᱟᱨᱟᱣᱮᱫ ᱛᱟᱦᱮᱸᱫ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱤᱭᱚᱱ ᱵᱟᱵᱚᱫ ᱛᱮ, ᱩᱱᱤᱭᱟᱜ ᱥᱟᱶᱦᱮᱫ ᱵᱟᱵᱚᱫ ᱛᱮ, ᱥᱟᱶᱦᱮᱫ ᱨᱮ ᱮᱱᱮᱢ ᱵᱟᱵᱚᱫ ᱛᱮ, ᱥᱟᱶᱦᱮᱫ ᱦᱟᱨᱟ ᱵᱩᱨᱩ ᱵᱟᱵᱚᱫ ᱛᱮ᱾ ᱥᱟᱱᱟᱢ ᱜᱮᱵᱚᱱ ᱜᱟᱞᱢᱟᱨᱟᱣ ᱠᱮᱫᱟ᱾ ᱦᱚᱭᱛᱳ ᱢᱤᱫ ᱵᱟᱨ ᱱᱟᱥᱮᱱᱟᱜ ᱛᱟᱦᱮᱸᱭᱮᱱ ᱜᱮᱭᱟ ᱵᱟᱝ ᱜᱟᱞᱢᱟᱨᱟᱣ ᱨᱮᱱᱟᱜ ᱛᱟᱭᱚᱢ ᱫᱟᱨᱟᱢ, ᱚᱱᱟ ᱫᱚ ᱟᱨᱦᱚᱸ ᱚᱠᱛᱚ ᱧᱟᱢ ᱠᱟᱛᱮ ᱜᱟᱞᱢᱟᱨᱟᱣ ᱦᱩᱭᱩᱜᱼᱟ᱾ ᱢᱮᱱᱠᱷᱟᱱ ᱛᱤᱦᱤᱧ ᱞᱮᱠᱟ ᱫᱚ ᱱᱚᱸᱰᱮ ᱜᱮᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾